ᱥᱟᱱᱛᱟᱲ ᱯᱟᱹᱨᱥᱤ ᱞᱟᱹᱜᱤᱫ ᱜᱩᱜᱩᱞ ᱴᱨᱟᱱᱥᱞᱮᱥᱚᱱ ᱟᱹᱰᱤ ᱜᱮ ᱞᱟᱹᱠᱛᱤ ᱠᱟᱱᱟ᱾ ᱱᱚᱣᱟ ᱞᱮᱱᱠᱷᱟᱱ ᱢᱟᱱᱮ ᱟᱹᱰᱤ ᱜᱟᱱ ᱢᱟᱱᱮ ᱥᱚᱨᱠᱟᱨᱤ ᱟᱹᱢᱟᱹᱞᱤᱭᱟᱹ ᱠᱚᱨᱮ ᱟᱨ ᱠᱚᱨᱮ ᱦᱚᱸ ᱥᱟᱱᱛᱟᱲᱤ ᱛᱮᱫᱚ ᱱᱤᱛᱚᱜ ᱫᱚ ᱵᱷᱚᱭᱮᱥ ᱴᱟᱭᱯᱤᱝ ᱫᱚ ᱱᱟᱦᱟᱜ ᱥᱟᱯᱳᱨᱴ ᱵᱟᱹᱱᱩᱜᱼᱟ᱾ ᱚᱱᱟ ᱪᱮᱛᱟᱱ ᱨᱮ ᱠᱟᱹᱢᱤ ᱱᱟᱦᱟᱜ ᱪᱟᱹᱞᱩ ᱟᱠᱟᱱᱟ᱾ ᱦᱚᱸ ᱟᱹᱰᱤ ᱜᱟᱱ ᱠᱟᱹᱢᱤ ᱜᱮ ᱵᱟᱹᱠᱤ ᱟᱠᱟᱱᱟ, ᱜᱩᱜᱩᱞ ᱠᱨᱟᱣᱩᱰ ᱥᱳᱨᱥ ᱠᱷᱚᱱᱟᱜ ᱵᱚᱱ ᱠᱟᱹᱢᱤ ᱫᱟᱲᱮᱭᱟᱜᱼᱟ, ᱡᱮ ᱜᱩᱜᱩᱞ ᱴᱨᱟᱱᱥᱞᱮᱴ ᱵᱟᱵᱚᱫ ᱛᱮᱜᱮ᱾ ᱱᱤᱛᱚᱜ ᱢᱟ ᱠᱷᱟᱹᱞᱤ ᱠᱟᱹᱢᱤ ᱵᱚᱱ ᱮᱛᱚᱦᱚᱵ᱾ ᱡᱟᱦᱟᱸᱭ ᱜᱮ ᱢᱟᱱᱮ ᱥᱠᱚᱞᱟᱨ ᱢᱮᱱᱟᱜ ᱠᱚᱣᱟ, ᱥᱟᱱᱛᱟᱲ ᱥᱠᱚᱞᱟᱨ ᱢᱮᱱᱟᱜ ᱠᱚᱣᱟ, ᱥᱟᱱᱛᱟᱲ ᱯᱟᱹᱨᱥᱤ ᱞᱟᱹᱜᱤᱫ ᱡᱟᱦᱟᱸᱭ ᱢᱟᱱᱮ ᱮᱠᱪᱩᱭᱮᱞᱤ ᱠᱚ ᱚᱞᱚᱜ ᱯᱟᱲᱦᱟᱣ ᱠᱟᱱᱟ, ᱩᱱᱠᱩ ᱡᱟᱹᱥᱛᱤ ᱵᱟᱹᱲᱛᱤ ᱠᱷᱚᱱ ᱵᱟᱹᱲᱛᱤ ᱱᱚᱣᱟ ᱨᱮ ᱟᱬᱜᱚ᱾ ᱢᱩᱪᱟᱹᱫ ᱨᱮᱜᱮ ᱱᱚᱣᱟ ᱫᱟᱣ ᱧᱟᱢ ᱮᱱᱟ, ᱟᱨ 25 ᱦᱚᱸ ᱟᱨ ᱠᱤᱪᱷᱩ ᱫᱤᱱ ᱯᱚᱨ ᱜᱮ ᱦᱟᱸᱜ ᱵᱚᱱ ᱥᱮᱴᱮᱨᱟ᱾ ᱛᱚ ᱠᱩᱠᱢᱩ ᱫᱚ ᱦᱟᱸᱜ ᱯᱩᱨᱟᱹᱣ ᱠᱟᱱ ᱜᱮᱭᱟ, ᱢᱤᱫ ᱠᱟᱛᱷᱟ ᱛᱮ ᱞᱟᱹᱭ ᱜᱟᱱᱚᱜᱼᱟ, ᱰᱤᱡᱤᱴᱟᱞ ᱯᱞᱟᱴᱯᱷᱚᱨᱢ ᱨᱮ ᱱᱚᱣᱟ ᱫᱚ ᱜᱩᱜᱩᱞ ᱴᱨᱟᱱᱥᱞᱮᱴ᱾ ᱯᱳᱭᱞᱳ ᱛᱮ ᱥᱟᱱᱟᱢ ᱠᱚ ᱡᱚᱦᱟᱨ ᱜᱮ, ᱟᱥᱚᱜ ᱠᱟᱹᱱᱟᱹᱧ ᱥᱟᱱᱟᱢ ᱠᱚᱜᱮ ᱱᱟᱯᱟᱭ ᱜᱮ ᱢᱮᱱᱟᱜ ᱵᱚᱱᱟ᱾ ᱟᱨ ᱛᱮᱦᱮᱧ ᱦᱚᱸ ᱢᱤᱫ ᱱᱟᱣᱟ ᱜᱟᱯᱟᱞᱢᱟᱨᱟᱣ ᱵᱷᱤᱰᱤᱭᱳ ᱛᱟᱞᱟᱛᱮ ᱟᱵᱚ ᱵᱚᱱ ᱦᱮᱡ ᱥᱮᱴᱮᱨ ᱟᱠᱟᱱᱟ ᱵᱚᱱ᱾ ᱪᱮᱫᱟᱜ ᱥᱮ ᱠᱟᱛᱷᱟ ᱨᱮᱠᱚ ᱞᱟᱹᱭᱟ, ᱱᱚᱣᱟ ᱞᱟᱭ ᱞᱟᱝᱜᱮ ᱫᱷᱩᱲᱤ ᱫᱷᱟᱹᱨᱛᱤ ᱯᱩᱨᱤ ᱨᱮ ᱦᱟᱦᱟᱲᱟ ᱜᱮ ᱢᱟᱹᱱᱢᱤ ᱥᱤᱨᱡᱚᱱ᱾ ᱢᱤᱢᱤᱫ ᱚᱠᱛᱚ ᱨᱮ ᱢᱤᱢᱤᱫ ᱞᱮᱠᱟᱱ ᱢᱟᱹᱱᱢᱤ ᱥᱤᱨᱡᱚᱱ ᱠᱚᱣᱟᱭ, ᱡᱟᱦᱟᱸᱭ ᱠᱚᱣᱟᱜ ᱛᱷᱩᱢ ᱫᱟᱲᱮ ᱟᱨ ᱵᱟᱝ ᱫᱤᱞ ᱫᱟᱲᱮ ᱛᱮ ᱢᱤᱢᱤᱫ ᱚᱠᱛᱚ ᱨᱮ ᱢᱤᱢᱤᱫ ᱞᱮᱠᱟᱱ ᱱᱟᱜᱟᱢ ᱠᱚ ᱛᱮᱭᱟᱨ ᱦᱚᱴᱚ ᱠᱟᱜᱼᱟ᱾ ᱟᱨ ᱡᱟᱦᱟᱸ ᱱᱟᱜᱟᱢ ᱛᱟᱞᱟᱛᱮ ᱡᱮᱣᱮᱫ ᱡᱤᱭᱟᱹᱲ ᱟᱵᱚ ᱠᱚ ᱛᱟᱞᱟᱨᱮ ᱵᱟᱧᱪᱟᱣ ᱠᱟᱛᱮ ᱠᱚ ᱛᱟᱦᱮᱱᱟ ᱟᱨ ᱥᱟᱢᱟᱱᱚᱢ ᱟᱠᱷᱚᱨ ᱛᱮ ᱟᱠᱚᱣᱟᱜ ᱧᱩᱛᱩᱢ ᱟᱵᱚᱣᱟᱜ ᱱᱟᱜᱟᱢ ᱥᱟᱠᱟᱢ ᱨᱮ ᱡᱷᱟᱠ ᱡᱷᱟᱠ ᱡᱷᱟᱞᱠᱟᱣᱟ ᱥᱟᱨᱟ ᱡᱤᱵᱚᱱ ᱞᱟᱹᱜᱤᱫ᱾ ᱟᱨ ᱚᱱᱟ ᱛᱮᱜᱮ ᱩᱱᱠᱩ ᱵᱚᱱ ᱩᱭᱦᱟᱹᱨ ᱠᱚᱣᱟ ᱥᱟᱨᱟ ᱡᱤᱭᱚᱱ ᱜᱮ᱾ ᱢᱮᱱᱠᱷᱟᱱ ᱛᱮᱦᱮᱧ ᱡᱟᱦᱟᱸᱭ ᱜᱚᱢᱠᱮ ᱵᱚᱱ ᱧᱟᱢ ᱟᱠᱟᱫ ᱠᱚᱣᱟ ᱟᱵᱚ ᱠᱚ ᱛᱟᱞᱟᱨᱮ, ᱱᱩᱠᱩᱣᱟᱜ ᱧᱩᱛᱩᱢ ᱥᱟᱢᱟᱱᱚᱢ ᱟᱠᱷᱚᱨ ᱛᱮ ᱟᱵᱚᱣᱟᱜ ᱱᱟᱜᱟᱢ ᱥᱟᱠᱟᱢ ᱨᱮ ᱵᱟᱝ ᱚᱞ ᱟᱠᱟᱱᱟ, ᱢᱮᱱᱠᱷᱟᱱ ᱛᱮᱦᱮᱧ ᱱᱟᱜᱟᱢ ᱨᱮ ᱚᱞᱚᱜ ᱞᱮᱠᱟᱱᱟᱜ ᱜᱮᱠᱚ ᱠᱟᱹᱢᱤ ᱠᱟᱫᱟ ᱠᱚ, ᱡᱟᱦᱟᱸ ᱫᱚ ᱦᱩᱭᱩᱜ ᱠᱟᱱᱟ ᱜᱩᱜᱩᱞ ᱴᱨᱟᱱᱥᱞᱮᱴ᱾ ᱱᱚᱣᱟ ᱜᱩᱜᱩᱞ ᱴᱨᱟᱱᱥᱞᱮᱴ ᱱᱤᱛᱚᱜ ᱟᱵᱚ ᱵᱚᱱ ᱧᱮᱞ ᱞᱮᱠᱷᱟᱱ ᱡᱮ ᱟᱢ ᱡᱟᱦᱟᱱᱟᱜ ᱛᱮᱜᱮ ᱦᱤᱱᱫᱤ, ᱵᱟᱝᱞᱟ, ᱤᱝᱞᱤᱥ, ᱩᱲᱤᱭᱟᱹ ᱡᱟᱦᱟᱱᱟᱜ ᱛᱮᱜᱮᱢ ᱚᱞᱟ, ᱢᱮᱱᱠᱷᱟᱱ ᱥᱚᱸᱜᱮ ᱥᱚᱸᱜᱮ ᱚᱱᱟ ᱥᱟᱱᱛᱟᱲᱤ ᱯᱟᱹᱨᱥᱤ ᱚᱞᱪᱤᱠᱤ ᱟᱠᱷᱚᱨ ᱛᱮ ᱴᱨᱟᱱᱥᱞᱮᱴ ᱫᱟᱭ᱾ ᱟᱨ ᱱᱚᱣᱟ ᱨᱮ ᱡᱟᱦᱟᱸᱭ ᱠᱚ ᱠᱟᱹᱢᱤ ᱠᱟᱫᱟ, ᱱᱩᱠᱩ ᱜᱚᱢᱠᱮ ᱠᱚ ᱛᱮᱦᱮᱧ ᱵᱚᱱ ᱧᱟᱢ ᱟᱠᱟᱫ ᱠᱚᱣᱟ᱾ ᱟᱨ ᱚᱱᱟ ᱞᱮᱠᱟᱛᱮ ᱢᱤᱫ ᱢᱤᱫ ᱛᱮ ᱜᱚᱢᱠᱮ ᱠᱚᱣᱟᱜ ᱩᱯᱨᱩᱢ ᱵᱚᱱ ᱦᱟᱛᱟᱣᱟ᱾ ᱯᱳᱭᱞᱳ ᱨᱮ ᱠᱟᱨᱭᱟ ᱵᱟᱥᱠᱮ ᱜᱚᱢᱠᱮ, ᱟᱹᱵᱤᱱᱟᱜ ᱩᱯᱨᱩᱢ ᱟᱨ ᱚᱠᱟ ᱠᱷᱚᱱᱟᱜ ᱵᱤᱱ ᱦᱮᱱᱟᱜ ᱵᱤᱱᱟ, ᱱᱚᱣᱟᱴᱟᱜ ᱠᱟᱹᱴᱤᱡ ᱞᱟᱹᱭ ᱵᱤᱱ ᱢᱟ᱾ ᱡᱚᱦᱟᱨ ᱜᱮ, ᱟᱹᱞᱤᱧ ᱫᱚ ᱠᱟᱨᱭᱟ ᱵᱟᱥᱠᱮ ᱱᱟᱦᱟᱜ᱾ ᱟᱹᱞᱤᱧ ᱫᱚ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱱᱟᱜ ᱨᱟᱭᱨᱚᱝᱯᱩᱨ ᱠᱷᱚᱱᱟᱜ ᱱᱟᱦᱟᱜ ᱟᱹᱞᱤᱧ ᱫᱚ ᱢᱮᱱᱟᱜ ᱞᱤᱧᱟ᱾ ᱟᱨ ᱟᱹᱞᱤᱧ ᱫᱚ ᱱᱟᱦᱟᱜ ᱱᱚᱣᱟ ᱥᱟᱞᱟᱜ ᱡᱚᱲᱟᱣ ᱜᱮ ᱢᱮᱱᱟᱜ ᱞᱤᱧᱟ, ᱯᱟᱹᱦᱤᱞ ᱠᱷᱚᱱᱟᱜ ᱜᱮᱞᱤᱧ ᱠᱟᱹᱢᱤ ᱠᱟᱱᱟ᱾ ᱟᱨ ᱱᱤᱛᱚᱜ ᱟᱹᱰᱤ ᱨᱟᱹᱥᱠᱟᱹ ᱟᱹᱭᱠᱟᱹᱣ ᱮᱱᱟ ᱡᱮ ᱡᱟᱦᱟᱸ ᱱᱟᱦᱟᱜ ᱟᱵᱚ ᱵᱚᱱ ᱧᱟᱢ ᱠᱮᱜᱼᱟ ᱱᱚᱣᱟ 17 ᱛᱟᱹᱨᱤᱠᱷ ᱨᱮ ᱱᱟᱦᱟᱜ, ᱦᱮᱸ, ᱚᱱᱟ ᱛᱟᱭᱚᱢ ᱠᱷᱚᱱᱟᱜ ᱟᱹᱰᱤ ᱨᱟᱹᱥᱠᱟᱹ ᱜᱮ ᱟᱹᱞᱤᱧ ᱦᱚᱸ ᱢᱮᱱᱟᱜ ᱞᱤᱧᱟ᱾ ᱟᱨ ᱚᱱᱟ ᱛᱟᱭᱱᱚᱢ ᱥᱩᱠᱩ ᱜᱚᱢᱠᱮ, ᱟᱨ ᱦᱳᱭ, ᱟᱹᱵᱤᱱ ᱚᱠᱟ ᱠᱷᱚᱱᱟᱜ ᱦᱮᱱᱟᱜ ᱵᱤᱱᱟ ᱟᱨ ᱟᱹᱵᱤᱱᱟᱜ ᱠᱟᱹᱴᱤᱡ ᱩᱯᱨᱩᱢ ᱴᱟᱜ ᱞᱟᱹᱭ ᱵᱤᱱ ᱢᱮ᱾ ᱥᱟᱱᱟᱢ ᱠᱚᱜᱮ ᱥᱤᱸᱜᱟᱹᱲ ᱚᱠᱛᱚ ᱨᱮᱱᱟᱜ ᱥᱤᱸᱜᱟᱹᱲ ᱡᱚᱦᱟᱨ᱾ ᱤᱧᱟᱹᱜ ᱧᱩᱛᱩᱢ ᱫᱚ ᱥᱩᱠᱩ ᱢᱩᱨᱢᱩ᱾ ᱴᱚᱞᱟ ᱫᱚ ᱵᱟᱱᱥᱟᱲᱟ, ᱨᱟᱱᱤᱜᱚᱸᱡᱽ, ᱯᱚᱥᱪᱤᱢ ᱵᱚᱨᱫᱷᱚᱢᱟᱱ, ᱯᱚᱱᱚᱛ ᱳᱭᱮᱥᱴ ᱵᱮᱝᱜᱚᱞ᱾ ᱱᱚᱣᱟ ᱨᱮ ᱥᱮᱞᱮᱫ ᱤᱧ ᱦᱚᱸ ᱳᱭ 2021 ᱥᱮᱨᱢᱟ ᱠᱷᱚᱱ ᱜᱮ ᱦᱟᱸᱜ᱾ ᱟᱨ ᱜᱚᱢᱠᱮ ᱛᱟᱠᱚ ᱥᱟᱶᱛᱮ ᱱᱚᱣᱟ ᱥᱳᱥᱟᱞ ᱥᱟᱭᱤᱴ ᱠᱷᱚᱱ ᱜᱮ ᱩᱯᱨᱩᱢ᱾ ᱣᱤᱠᱤᱯᱤᱰᱤᱭᱟ ᱡᱚᱠᱷᱚᱱ ᱯᱟᱵᱽᱞᱤᱥ ᱮᱱᱟ, ᱩᱱ ᱚᱠᱛᱚ ᱨᱮᱜᱮ ᱚᱥᱤᱱ ᱜᱚᱢᱠᱮ ᱟᱨ ᱢᱟᱱᱤᱠ ᱜᱚᱢᱠᱮ ᱥᱟᱶᱛᱮ ᱩᱯᱨᱩᱢ ᱦᱩᱭ ᱞᱮᱱᱟ ᱥᱳᱥᱟᱞ ᱥᱟᱭᱤᱴ ᱨᱮᱜᱮ᱾ ᱚᱱᱟ ᱚᱠᱛᱚ ᱠᱷᱚᱱ ᱜᱮ ᱱᱚᱣᱟ ᱰᱤᱡᱤᱴᱟᱞ ᱯᱞᱟᱴᱯᱷᱚᱨᱢ ᱨᱮ ᱠᱟᱹᱢᱤ ᱨᱮᱱᱟᱜ ᱢᱟᱱᱮ ᱮᱛᱚᱦᱚᱵ ᱫᱚ ᱩᱱ ᱚᱠᱛᱚ ᱠᱷᱚᱱ ᱜᱮ, ᱡᱮ ᱫᱤᱱ ᱦᱤᱞᱳᱜ ᱣᱤᱠᱤᱯᱤᱰᱤᱭᱟ ᱯᱟᱵᱽᱞᱤᱥ ᱠᱟᱱᱟ, ᱩᱱ ᱥᱮᱨᱢᱟ ᱠᱷᱚᱱ ᱜᱮ ᱞᱟᱹᱭ ᱜᱟᱱᱚᱜᱼᱟ᱾ ᱢᱟ ᱮᱱᱠᱷᱟᱱ ᱡᱚᱦᱟᱨ᱾ ᱚᱱᱟ ᱛᱟᱭᱱᱚᱢ ᱚᱥᱤᱱᱤ ᱜᱚᱢᱠᱮ, ᱟᱹᱵᱤᱱᱟᱜ ᱦᱚᱸ ᱚᱠᱟ ᱠᱷᱚᱱᱟᱜ ᱦᱮᱱᱟᱜ ᱵᱤᱱᱟ ᱟᱨ ᱟᱹᱵᱤᱱᱟᱜ ᱩᱯᱨᱩᱢ ᱠᱟᱹᱴᱤᱡ ᱠᱷᱟᱴᱚ ᱢᱟᱪᱷᱟ ᱵᱤᱱ ᱞᱟᱹᱭ ᱞᱮᱠᱷᱟᱱ ᱱᱟᱯᱟᱭ ᱠᱚᱜᱼᱟ᱾ ᱥᱟᱱᱟᱢ ᱠᱚᱜᱮ ᱡᱚᱦᱟᱨ᱾ ᱤᱧᱟᱹᱜ ᱧᱩᱛᱩᱢ ᱦᱩᱭᱩᱜ ᱠᱟᱱᱟ ᱟᱨ ᱚᱥᱤᱱᱤ ᱨᱚᱧᱡᱚᱱ ᱢᱩᱨᱢᱩ᱾ ᱟᱫᱚ ᱱᱚᱣᱟ ᱰᱤᱡᱤᱴᱟᱞ ᱯᱞᱟᱴᱯᱷᱚᱨᱢ ᱨᱮᱫᱚ 2017 ᱠᱷᱚᱱ ᱜᱮᱞᱮ ᱠᱟᱹᱢᱤ ᱠᱟᱱᱟ᱾ 2017 ᱵᱟᱝ, 2014 ᱢᱮᱱ ᱞᱮᱠᱷᱟᱱ ᱜᱟᱱᱚᱜᱼᱟ, ᱢᱟᱱᱮ ᱚᱞᱪᱤᱠᱤ ᱪᱷᱟᱨᱟ ᱯᱟᱥᱱᱟ᱾ ᱣᱤᱠᱤᱯᱤᱰᱤᱭᱟ ᱨᱮ 2017 ᱠᱷᱚᱱ ᱞᱮ ᱠᱟᱹᱢᱤ ᱠᱟᱱᱟ᱾ ᱟᱨ ᱱᱚᱣᱟ ᱜᱩᱜᱩᱞ ᱨᱮ 2019, 18-19 ᱠᱷᱚᱱ ᱞᱮ ᱠᱟᱹᱢᱤ ᱞᱮ ᱮᱦᱚᱵ ᱠᱮᱜᱼᱟ ᱚᱱᱠᱟ᱾ ᱟᱨ ᱡᱚᱛᱚ ᱢᱮᱥᱟ ᱠᱟᱛᱮ ᱜᱮ ᱟᱨᱦᱚᱸ ᱢᱮᱱᱟᱜ ᱠᱚᱣᱟ ᱟᱹᱰᱤ ᱜᱟᱱ ᱜᱮ, ᱡᱟᱦᱟᱸᱭ ᱠᱚ ᱥᱟᱶ ᱢᱮᱥᱟ ᱠᱟᱛᱮ ᱞᱮ ᱠᱟᱹᱢᱤ ᱠᱟᱱᱟ᱾ ᱡᱟᱭᱦᱳᱠ, ᱛᱮᱦᱮᱧ ᱱᱮᱣᱛᱟ ᱟᱠᱟᱫ ᱨᱮ ᱢᱟᱱᱮ ᱨᱟᱹᱥᱠᱟᱹ ᱫᱷᱟᱨᱟᱧ ᱵᱩᱡᱷᱟᱹᱣᱮᱫᱼᱟ, ᱚᱱᱟ ᱵᱟᱠᱷᱨᱟ ᱥᱟᱨᱦᱟᱣ᱾ ᱟᱪᱪᱷᱟ᱾ ᱦᱮᱸ, ᱚᱱᱟ ᱛᱟᱭᱱᱚᱢ ᱯᱨᱚᱥᱟᱱᱛᱚ ᱜᱚᱢᱠᱮ, ᱦᱮᱸ, ᱟᱹᱵᱤᱱᱟᱜ ᱦᱚᱸ ᱠᱷᱟᱴᱚ ᱢᱟᱪᱷᱟ ᱩᱯᱨᱩᱢ ᱟᱨ ᱚᱠᱟ ᱠᱷᱚᱱᱟᱜ ᱦᱮᱱᱟᱜ ᱵᱤᱱᱟ, ᱚᱱᱟ ᱠᱟᱹᱴᱤᱡ ᱵᱤᱱ ᱞᱟᱹᱭ ᱞᱮᱠᱷᱟᱱ᱾ ᱥᱟᱱᱟᱢ ᱠᱚ ᱡᱚᱦᱟᱨ ᱜᱮ᱾ ᱤᱧ ᱫᱚ ᱯᱨᱚᱥᱟᱱᱛᱚ ᱦᱮᱢᱵᱨᱚᱢ᱾ ᱤᱧ ᱫᱚ ᱳᱰᱤᱥᱟ ᱯᱚᱱᱚᱛ ᱡᱷᱟᱨᱥᱩᱜᱩᱲᱟ ᱡᱮᱞᱟ ᱛᱤᱧ ᱚᱲᱟᱜ ᱤᱧᱟᱹᱜ᱾ ᱟᱨ ᱱᱚᱣᱟ ᱜᱩᱜᱩᱞ ᱠᱨᱟᱣᱩᱰ ᱥᱳᱨᱥ ᱥᱟᱞᱟᱜ ᱡᱩᱲᱟᱹᱣ ᱫᱚ 2021 ᱥᱟᱞ ᱠᱷᱚᱱᱟᱜ ᱱᱚᱣᱟ ᱫᱚ ᱡᱩᱲᱟᱹᱣ ᱦᱩᱭ ᱠᱟᱱᱟ᱾ ᱟᱨ ᱚᱱᱟ ᱢᱟᱲᱟᱝ ᱨᱮ 2018 ᱥᱟᱞ ᱨᱮᱫᱚ, 18 ᱥᱟᱞ ᱠᱷᱚᱱ ᱱᱟᱦᱟᱜ ᱣᱤᱠᱤᱯᱤᱰᱤᱭᱟ ᱥᱟᱞᱟᱜ ᱡᱩᱲᱟᱹᱣ ᱛᱟᱦᱮᱸ ᱠᱟᱱᱟ ᱥᱩᱱᱤ ᱫᱟᱫᱟ ᱟᱨ ᱨᱚᱧᱡᱤᱛ ᱜᱚᱢᱠᱮ ᱠᱚᱱᱴᱟᱠᱴ ᱨᱮ ᱦᱮᱡ ᱠᱟᱛᱮ ᱱᱚᱣᱟ ᱫᱚᱧ ᱵᱟᱲᱟᱭ ᱠᱮᱜᱼᱟ, ᱱᱚᱣᱟ ᱯᱞᱟᱴᱯᱷᱚᱨᱢ ᱛᱮᱧ ᱡᱚᱭᱮᱱ ᱟᱠᱟᱫᱼᱟ᱾ ᱟᱨ ᱱᱤᱛᱚᱜ ᱫᱚ ᱱᱟᱦᱟᱜ ᱜᱩᱜᱚᱞ ᱠᱨᱟᱣᱩᱰ ᱥᱳᱨᱥ ᱤᱱᱯᱷᱞᱩᱭᱮᱱᱥᱟᱨ ᱞᱮᱠᱟ ᱢᱤᱱᱟᱹᱧᱟ᱾ ᱟᱹᱰᱤ ᱟᱹᱰᱤ ᱥᱟᱨᱦᱟᱣ ᱱᱩᱠᱩ ᱜᱚᱢᱠᱮ ᱠᱚᱣᱟᱜ ᱡᱟᱦᱟᱸ ᱞᱮᱠᱟ ᱩᱯᱨᱩᱢ ᱵᱚᱱ ᱵᱟᱲᱟᱭ ᱠᱮᱫᱟ, ᱚᱱᱟ ᱥᱟᱶ ᱥᱟᱶᱛᱮ ᱜᱚᱢᱠᱮ ᱟᱞᱮ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱛᱟᱦᱮᱸ ᱠᱟᱱᱟ, ᱪᱮᱫᱟᱜ ᱥᱮ ᱛᱮᱦᱮᱧ ᱡᱟᱦᱟᱸ ᱞᱮᱠᱟᱱᱟᱜ ᱯᱮ ᱠᱟᱹᱢᱤ ᱠᱟᱫᱟ, ᱥᱟᱹᱨᱤᱜᱮ ᱢᱤᱫᱴᱟᱝ ᱱᱟᱜᱟᱢ ᱨᱮ ᱠᱷᱚᱫᱟ ᱞᱮᱠᱟᱱᱟᱜ ᱠᱟᱹᱢᱤ ᱠᱟᱱᱟ, ᱡᱟᱦᱟᱸ ᱫᱚ ᱦᱩᱭᱩᱜ ᱠᱟᱱᱟ, ᱟᱹᱰᱤ ᱫᱤᱱ ᱟᱵᱚ ᱵᱚ ᱛᱟᱺᱜᱤ ᱨᱮᱵᱚᱱ ᱛᱟᱦᱮᱸ ᱠᱟᱱᱟ, ᱫᱟᱜ ᱛᱟᱺᱜᱤ ᱨᱮᱵᱚᱱ ᱛᱟᱦᱮᱸ ᱠᱟᱱᱟ ᱡᱮ ᱚᱞᱪᱤᱠᱤ ᱛᱮ ᱠᱤᱪᱷᱩ ᱠᱤᱪᱷᱩ ᱴᱟᱭᱤᱯ ᱜᱟᱱ ᱠᱚᱜᱼᱟ, ᱚᱞ ᱜᱟᱱ ᱠᱚᱜᱼᱟ, ᱢᱮᱱᱠᱷᱟᱱ ᱤᱱᱠᱟᱹ ᱯᱩᱥᱴᱟᱹᱣ ᱥᱟᱺᱦᱤᱡ ᱫᱚ ᱵᱟᱝ᱾ ᱢᱮᱱᱠᱷᱟᱱ ᱱᱤᱛᱚᱜ ᱫᱚ ᱜᱩᱜᱚᱞ ᱴᱨᱟᱱᱥᱞᱮᱴ ᱨᱮ ᱦᱤᱱᱫᱤ ᱛᱮ ᱦᱩᱭᱩᱜ, ᱵᱟᱝᱞᱟ ᱛᱮ ᱦᱩᱭᱩᱜ, ᱤᱝᱞᱤᱥ ᱛᱮ ᱦᱩᱭᱩᱜ, ᱟᱨᱦᱚᱸ ᱮᱢᱟᱱ ᱮᱢᱟᱱ ᱡᱟᱦᱟᱸ ᱛᱤᱱᱟᱹᱜ ᱵᱷᱟᱥᱟ ᱢᱮᱱᱟᱜᱼᱟ, ᱱᱚᱣᱟ ᱵᱷᱟᱥᱟ ᱠᱚᱛᱮ ᱥᱮ ᱞᱮᱝᱜᱩᱭᱮᱡᱽ ᱠᱚᱛᱮ ᱡᱟᱦᱟᱱᱟᱜ ᱜᱮᱢ ᱚᱞᱟ, ᱥᱚᱸᱜᱮ ᱥᱚᱸᱜᱮ ᱥᱟᱱᱛᱟᱞᱤ ᱚᱞᱪᱤᱠᱤ ᱛᱮ ᱚᱱᱟ ᱴᱨᱟᱱᱥᱞᱮᱴᱚᱜ ᱠᱟᱱᱟ᱾ ᱟᱫᱚ ᱦᱚᱸᱜᱼᱚ ᱱᱟ ᱠᱟᱹᱢᱤᱴᱟᱜ ᱪᱮᱫ ᱞᱮᱠᱟᱛᱮ ᱥᱚᱢᱵᱷᱚᱵ ᱮᱱᱟ, ᱱᱚᱣᱟ ᱤᱫᱤ ᱠᱟᱛᱮ ᱜᱮ ᱯᱳᱭᱞᱳ ᱨᱮ ᱵᱟᱲᱟᱭ ᱥᱟᱱᱟᱧ ᱠᱟᱱ ᱛᱟᱦᱮᱸᱫ᱾ ᱟᱨ ᱚᱥᱥᱤᱱᱤ ᱜᱚᱢᱠᱮ, ᱟᱹᱵᱤᱱ ᱡᱩᱫᱤ ᱵᱤᱱ ᱞᱟᱹᱭ ᱠᱮᱭᱟ, ᱱᱚᱜᱼᱚᱭ ᱡᱮ ᱛᱮᱦᱮᱧ ᱜᱩᱜᱚᱞ ᱴᱨᱟᱱᱥᱞᱮᱴ ᱨᱮ ᱱᱚᱣᱟ ᱵᱚᱱ ᱥᱮᱞᱮᱫ ᱦᱚᱪᱚ ᱠᱮᱫᱟ, ᱪᱮᱫ ᱞᱮᱠᱟ ᱠᱟᱛᱮ? ᱱᱚᱣᱟ ᱠᱟᱹᱴᱤᱡ ᱮᱢ ᱞᱟᱹᱭ ᱞᱮᱠᱷᱟᱱ ᱱᱟᱯᱟᱭ ᱠᱚᱜᱼᱟ᱾ ᱮᱠᱪᱩᱭᱮᱞᱤ ᱱᱚᱣᱟ ᱨᱮᱱᱟᱜ ᱠᱟᱹᱦᱱᱤ ᱡᱩᱫᱤᱧ ᱞᱟᱹᱭᱟ, ᱢᱟᱱᱮ ᱱᱟᱜᱟᱢᱤᱧ ᱞᱟᱹᱭᱟ ᱱᱟᱥᱮᱱᱟᱜ᱾ ᱤᱱᱟᱹ 2019 ᱥᱟᱞ ᱠᱚᱨᱮ ᱜᱮ, ᱢᱟᱱᱮ ᱥᱤᱢᱯᱚᱞ, ᱢᱟᱱᱮ ᱢᱤᱫᱴᱟᱝ ᱤᱧ ᱢᱮᱱᱟ, ᱩᱱ ᱡᱚᱠᱷᱟᱡ 2019 ᱛᱚ ᱣᱤᱠᱤᱯᱤᱰᱤᱭᱟ ᱦᱩᱭ ᱥᱟᱹᱛ ᱞᱮᱱ ᱛᱟᱞᱮᱭᱟ ᱡᱚᱛᱚ ᱦᱚᱲᱟᱜ ᱠᱩᱨᱩᱢᱩᱴᱩ ᱛᱮ᱾ ᱚᱱᱟ ᱯᱚᱨᱮ ᱞᱮ ᱵᱷᱟᱹᱵᱤ ᱠᱮᱜᱼᱟ ᱡᱮ ᱟᱨ ᱪᱮᱫ ᱪᱤᱠᱟᱹ ᱦᱩᱭ ᱫᱟᱲᱮᱭᱟᱜᱼᱟ᱾ ᱢᱚᱱᱮ ᱢᱚᱱᱮᱛᱮ ᱵᱷᱟᱹᱵᱤᱛᱚᱜ ᱠᱟᱱ ᱛᱟᱦᱮᱸᱫ, ᱵᱟᱝᱟ, ᱢᱤᱫᱴᱟᱝ ᱜᱩᱜᱚᱞ ᱢᱤᱫᱴᱟᱝ ᱴᱷᱟᱶ ᱠᱟᱱᱟ ᱡᱟᱦᱟᱸ ᱨᱮ ᱟᱵᱚᱣᱟᱜ ᱢᱟᱱᱮ ᱞᱟᱹᱠᱛᱤ ᱠᱟᱱᱟ, ᱢᱟᱱᱮ ᱚᱞᱪᱤᱠᱤ ᱛᱮ ᱦᱤᱡᱩᱜ ᱫᱚᱨᱠᱟᱨ ᱜᱩᱜᱚᱞ ᱥᱮ, ᱜᱩᱜᱚᱞ ᱴᱨᱟᱱᱥᱞᱮᱥᱚᱱ ᱨᱮ ᱯᱟᱨᱴᱤᱠᱩᱞᱟᱨᱞᱤ᱾ ᱜᱩᱜᱚᱞ ᱥᱮᱱ ᱟᱹᱰᱤ ᱜᱟᱱ ᱯᱨᱚᱡᱮᱠᱴ ᱢᱮᱱᱟᱜᱼᱟ, ᱠᱤᱱᱛᱩ ᱯᱩᱭᱞᱩ ᱯᱨᱚᱡᱮᱠᱴ ᱦᱩᱭᱩᱜ ᱠᱟᱱᱟ ᱡᱟᱦᱟᱸ ᱡᱚᱛᱚ ᱦᱚᱲ ᱠᱚ ᱵᱟᱲᱟᱭᱟ, ᱚᱱᱟ ᱦᱩᱭᱩᱜ ᱠᱟᱱᱟ ᱜᱩᱜᱚᱞ ᱴᱨᱟᱱᱥᱞᱮᱥᱚᱱ᱾ ᱛᱚ ᱚᱱᱟ ᱢᱤᱫᱴᱟᱝ ᱜᱩᱜᱚᱞ ᱨᱮᱱᱟᱜ ᱢᱤᱫᱴᱟᱝ ᱠᱚᱱᱴᱟᱠᱴ ᱥᱟᱯᱳᱨᱴ ᱢᱮᱱᱟᱜᱼᱟ᱾ ᱚᱱᱟᱨᱮ ᱠᱷᱟᱹᱞᱤ ᱥᱤᱢᱯᱞᱤᱧ ᱚᱞ ᱞᱮᱫ ᱛᱟᱦᱮᱸᱫ ᱠᱤ ᱞᱟᱹᱠᱛᱤ ᱠᱟᱱᱟ, ᱥᱟᱱᱛᱟᱲ ᱯᱟᱹᱨᱥᱤ ᱞᱟᱹᱜᱤᱫ ᱜᱩᱜᱚᱞ ᱴᱨᱟᱱᱥᱞᱮᱥᱚᱱ ᱟᱹᱰᱤ ᱜᱮ ᱞᱟᱹᱠᱛᱤ ᱠᱟᱱᱟ᱾ ᱱᱚᱣᱟ ᱞᱮᱱᱠᱷᱟᱱ ᱢᱟᱱᱮ ᱟᱹᱰᱤ ᱜᱟᱱ ᱢᱟᱱᱮ ᱥᱚᱨᱠᱟᱨᱤ ᱟᱹᱢᱟᱹᱞᱤᱭᱟᱹ ᱠᱚᱨᱮ ᱟᱨ ᱠᱚᱨᱮ ᱦᱚᱸ ᱟᱹᱰᱤ ᱜᱟᱱ ᱠᱟᱹᱢᱤ ᱨᱮ ᱦᱤᱡᱩᱜᱼᱟ᱾ ᱚᱱᱟ ᱥᱤᱢᱯᱚᱞ ᱱᱤᱭᱟᱹ ᱜᱮ ᱠᱟᱹᱢᱤ ᱛᱟᱦᱮᱸ ᱠᱟᱱᱟ᱾ ᱚᱱᱟ ᱠᱷᱟᱹᱞᱤ ᱚᱞ ᱦᱤᱲᱤᱧ ᱜᱮ, ᱢᱟᱱᱮ ᱚᱞ ᱞᱮᱠᱟᱜᱮ ᱚᱞ, ᱚᱱᱟ ᱥᱟᱶᱛᱮ ᱢᱟᱱᱮ ᱢᱮᱱ ᱞᱮᱠᱷᱟᱱ ᱪᱮᱫ ᱵᱚᱱ ᱵᱷᱟᱹᱵᱤ ᱜᱚᱫᱟ ᱡᱮ ᱦᱚᱸ ᱦᱟᱯᱮ ᱢᱤᱫᱴᱟᱝ ᱢᱮᱞ ᱤᱧ ᱵᱷᱮᱡᱟ ᱠᱟᱜ ᱜᱮ᱾ ᱟᱫᱚ ᱜᱩᱜᱚᱞ ᱨᱤᱱᱤᱡ ᱡᱟᱦᱟᱸᱭ ᱥᱤᱤᱳ ᱠᱟᱱᱟᱭ, ᱩᱱᱤ ᱴᱷᱮᱱ ᱢᱤᱫᱴᱟᱝ ᱤᱧᱟᱹᱜ ᱚᱯᱷᱤᱥᱤᱭᱟᱞ ᱢᱤᱫᱴᱟᱝ ᱢᱮᱞ ᱤᱧ ᱵᱷᱮᱡᱟ ᱞᱮᱜᱼᱟ, ᱮᱱᱠᱷᱟᱱ ᱚᱱᱟ ᱨᱮᱱᱟᱜ ᱛᱮᱞᱟ ᱫᱚ ᱵᱟᱝ ᱦᱮᱡ ᱞᱮᱱ ᱛᱟᱦᱮᱸᱫ᱾ ᱛᱮᱦᱮᱧ ᱫᱷᱟᱹᱵᱤᱡ ᱦᱚᱸ ᱵᱟᱝ ᱦᱮᱡ ᱟᱠᱟᱱᱟ᱾ ᱯᱷᱚᱨᱪᱩᱱᱮᱴᱞᱤ, ᱯᱨᱚᱥᱟᱱᱛ ᱥᱟᱞᱟᱜ, ᱛᱟᱨᱯᱚᱨᱮ ᱯᱨᱚᱥᱟᱱᱛ ᱟᱞᱮ ᱥᱟᱞᱟᱜ ᱡᱩᱲᱟᱹᱣ ᱮᱱᱟ᱾ ᱯᱨᱚᱥᱟᱱᱛ ᱥᱟᱞᱟᱜ ᱡᱩᱲᱟᱹᱣ ᱮᱱ ᱛᱟᱭᱚᱢ ᱜᱩᱜᱩᱞ ᱠᱞᱟᱣᱩᱰ ᱥᱳᱨᱥ ᱵᱟᱨᱮᱛᱮ ᱵᱟᱲᱟᱭ ᱦᱩᱭᱮᱱᱟ᱾ ᱢᱟᱱᱮ ᱡᱚᱛᱚ ᱜᱮ ᱥᱮᱢ ᱯᱷᱤᱞᱰ ᱨᱮ ᱠᱟᱹᱢᱤ ᱠᱟᱱ ᱛᱟᱦᱮᱸᱫ᱾ ᱟᱫᱚ ᱟᱡ ᱣᱤᱠᱤᱯᱤᱰᱤᱭᱟ ᱦᱮᱡ ᱮᱱ ᱠᱷᱟᱱ ᱟᱡ ᱥᱟᱞᱟᱜ ᱛᱮᱦᱚᱸ ᱱᱚᱣᱟ ᱜᱩᱜᱩᱞ ᱤᱫᱤ ᱠᱟᱛᱮ ᱪᱟᱨᱪᱟ ᱪᱟᱹᱞᱩ ᱦᱩᱭᱮᱱᱟ᱾ ᱛᱟᱨᱯᱚᱨᱮ ᱚᱱᱟ ᱜᱩᱜᱩᱞ ᱠᱞᱟᱣᱩᱰ ᱥᱳᱨᱥ ᱛᱩᱞᱩᱡ ᱛᱮ ᱟᱹᱰᱤ ᱜᱟᱱ ᱢᱟᱱᱮ ᱤᱭᱩᱱᱤᱵᱷᱟᱨᱥᱤᱴᱤ ᱠᱚᱨᱮ, ᱠᱚᱞᱮᱡᱽ ᱠᱚᱨᱮ ᱢᱟᱱᱮ ᱟᱞᱮ ᱠᱟᱹᱢᱤ ᱞᱮ ᱪᱟᱹᱞᱩ ᱠᱮᱜᱼᱟ᱾ ᱢᱟᱱᱮ ᱟᱞᱮ ᱢᱟᱞᱮ ᱪᱷᱩᱴᱟᱹᱣ ᱞᱮᱱ ᱛᱟᱦᱮᱸᱫ ᱜᱮ, ᱠᱤᱱᱛᱩ ᱡᱟᱦᱟᱸ ᱛᱤᱱᱟᱹᱜ ᱠᱟᱹᱢᱤ ᱦᱩᱭᱩᱜ ᱠᱟᱱ ᱛᱟᱦᱮᱸᱫ ᱚᱱᱟ ᱢᱟᱱᱮ ᱪᱮᱫ ᱞᱮᱠᱟ ᱩᱱᱟᱹᱜ ᱚᱸᱰᱮ ᱩᱱᱟᱹᱜ ᱞᱟᱹᱠᱛᱤᱭᱟ, ᱢᱟᱱᱮ ᱠᱚᱱᱴᱮᱱᱴ, ᱢᱟᱱᱮ ᱰᱟᱴᱟ ᱩᱱᱟᱹᱜ ᱞᱟᱹᱠᱛᱤᱭᱟ᱾ ᱟᱞᱮ ᱡᱟᱦᱟᱸ ᱯᱮ ᱯᱩᱱ ᱢᱚᱬᱮ ᱦᱚᱲ ᱡᱟᱦᱟᱸ ᱞᱮ ᱪᱷᱩᱴᱟᱹᱣ ᱠᱟᱱᱟ, ᱤᱱᱟᱹ ᱛᱮᱫᱚ ᱛᱚ ᱚᱸᱰᱮ ᱠᱷᱚᱱ ᱢᱤᱫᱴᱟᱝ ᱢᱟᱫᱷᱩᱨᱤᱢᱟ ᱥᱤᱝ ᱵᱟᱝ ᱫᱚᱭ ᱛᱟᱦᱮᱸ ᱠᱟᱱᱟ ᱢᱤᱫ ᱦᱚᱲ, ᱢᱟᱹᱡᱷᱤ, ᱢᱟᱫᱷᱩᱨᱤᱢᱟ ᱢᱟᱹᱡᱷᱤ ᱛᱟᱦᱮᱸ ᱠᱟᱱᱟ᱾ ᱢᱟᱹᱡᱷᱤ ᱛᱟᱦᱮᱸ ᱠᱟᱱᱟᱭ᱾ ᱩᱱᱤ ᱥᱟᱞᱟᱜ ᱯᱷᱟᱥᱴ ᱠᱞᱟᱣᱩᱰ ᱥᱳᱨᱥ, ᱦᱮᱸ, ᱢᱟᱫᱷᱩᱨᱤᱢᱟ ᱢᱟᱹᱡᱷᱤ, ᱩᱱᱤ ᱥᱟᱞᱟᱜ ᱯᱷᱟᱥᱴ ᱠᱞᱟᱣᱩᱰ ᱥᱳᱨᱥ ᱞᱮ ᱠᱚᱨᱟᱣ ᱞᱮᱫᱟ᱾ ᱚᱸᱰᱮ ᱟᱞᱮ ᱵᱟᱫ ᱠᱟᱛᱮ ᱟᱨᱦᱚᱸ ᱵᱟᱫ ᱵᱟᱹᱠᱤ ᱡᱟᱦᱟᱸ ᱛᱤᱱᱟᱹᱜ ᱤᱭᱩᱱᱤᱵᱷᱟᱨᱥᱤᱴᱤ, ᱣᱮᱥᱴ ᱵᱮᱝᱜᱚᱞ ᱨᱮᱱᱟᱜ, ᱡᱷᱟᱲᱠᱷᱚᱸᱰ ᱨᱮᱱᱟᱜ, ᱩᱲᱤᱥᱥᱟ ᱨᱮᱱᱟᱜ, ᱱᱩᱠᱩ ᱠᱚᱣᱟᱜ ᱤᱭᱩᱱᱤᱵᱷᱟᱨᱥᱤᱴᱤ ᱥᱟᱞᱟᱜ ᱛᱮ ᱥᱟᱱᱛᱟᱲᱤ ᱰᱤᱯᱟᱨᱴᱢᱮᱱᱴ ᱥᱟᱞᱟᱜ ᱠᱳᱞᱟᱵᱳᱨᱮᱥᱚᱱ ᱠᱟᱛᱮ ᱚᱱᱟ ᱠᱞᱟᱣᱩᱰ ᱥᱳᱨᱥ ᱠᱟᱹᱢᱤ ᱠᱷᱟᱹᱞᱤ ᱥᱠᱩᱞ ᱠᱚᱞᱮᱡᱽ ᱤᱭᱩᱱᱤᱵᱷᱟᱨᱥᱤᱴᱤ ᱫᱚ ᱵᱟᱝᱟ, ᱥᱟᱶᱛᱮ ᱠᱤᱪᱷᱤ ᱜᱟᱶᱛᱟ ᱥᱟᱞᱟᱜ ᱦᱚᱸ ᱠᱳᱞᱟᱵᱳᱨᱮᱥᱚᱱ ᱦᱩᱭ ᱞᱮᱱ ᱛᱟᱦᱮᱸᱫ, ᱡᱮᱢᱚᱱ ᱠᱤ ᱟᱭᱥᱣᱟ ᱵᱚᱱ ᱢᱮᱱ ᱫᱟᱲᱮᱭᱟᱜᱼᱟ, ᱩᱲᱤᱥᱥᱟ ᱨᱮᱱ ᱦᱚᱸ ᱚᱱᱠᱟ ᱠᱤᱪᱷᱤ ᱚᱨᱜᱟᱱᱟᱭᱡᱮᱥᱚᱱ ᱥᱟᱞᱟᱜ ᱠᱳᱞᱟᱵᱳᱨᱮᱥᱚᱱ ᱦᱩᱭ ᱞᱮᱱ ᱛᱟᱦᱮᱸᱫ᱾ ᱩᱱᱠᱩ ᱠᱚ ᱞᱟᱹᱭ ᱪᱮᱫ ᱦᱩᱭᱱᱟ, ᱵᱟᱲᱟᱭ ᱦᱩᱭᱱᱟ ᱡᱮ ᱵᱟᱝᱟ ᱱᱚᱝᱠᱟ ᱱᱚᱝᱠᱟ ᱡᱤᱱᱤᱥ ᱢᱮᱱᱟᱜᱼᱟ᱾ ᱟᱫᱚ ᱛᱤᱱᱟᱹᱜ ᱜᱟᱱ ᱠᱤᱪᱷᱤ ᱜᱟᱹᱠᱷᱩᱲ ᱚᱱᱚᱞᱤᱭᱟᱹ ᱠᱚᱦᱚᱸ ᱚᱱᱟᱨᱮ ᱠᱤᱪᱷᱤ ᱠᱚᱱᱴᱨᱤᱵᱤᱭᱩᱥᱚᱱ ᱠᱚ ᱮᱢ ᱠᱮᱜᱼᱟ᱾ ᱱᱚᱣᱟ ᱨᱮᱱᱟᱜ ᱥᱮᱬᱟ ᱚᱡᱮ ᱫᱚ ᱪᱮᱫ ᱠᱟᱱᱟ? ᱟᱞᱮ ᱴᱮᱠᱱᱤᱠᱟᱞᱤ ᱠᱤᱪᱷᱩᱴᱟ ᱦᱚᱭᱛᱳ ᱞᱮ ᱵᱟᱲᱟᱭᱟ, ᱤᱠᱷᱟᱹᱱ ᱚᱞᱪᱤᱠᱤ ᱤᱫᱤ ᱠᱟᱛᱮ ᱦᱚᱭᱛᱳ ᱟᱞᱮ ᱩᱱᱟᱹᱜ ᱡᱟᱦᱟᱸ ᱯᱩᱨᱟᱹ ᱢᱟᱡᱽ ᱡᱤᱱᱤᱥᱴᱟ ᱦᱚᱭᱛᱳ ᱚᱱᱟ ᱵᱟᱞᱮ ᱵᱟᱲᱟᱭᱟ, ᱚᱱᱟ ᱠᱷᱟᱹᱛᱤᱨ ᱟᱹᱰᱤ ᱜᱟᱱ ᱦᱚᱲᱟᱜ ᱦᱚᱸ ᱛᱟᱦᱮᱱᱟ᱾ ᱟᱫᱚ ᱟᱞᱮ ᱞᱮ ᱵᱷᱟᱹᱵᱤ ᱠᱮᱜᱼᱟ ᱡᱟᱦᱟᱸᱭ ᱯᱨᱚᱯᱷᱮᱥᱚᱱᱟᱞᱤ ᱥᱟᱱᱛᱟᱲ ᱛᱮᱠᱚ ᱯᱟᱲᱦᱟᱜ ᱠᱟᱱᱟ, ᱡᱟᱦᱟᱸᱭ ᱯᱨᱚᱯᱷᱮᱥᱚᱱᱟᱞ ᱡᱟᱦᱟᱸᱭ ᱥᱟᱱᱛᱟᱲ ᱛᱮᱠᱚ ᱚᱞᱚᱜ ᱠᱟᱱᱟ, ᱩᱱᱠᱩ ᱴᱷᱮᱱ ᱥᱮᱴᱮᱨ ᱦᱩᱭᱩᱜᱼᱟ᱾ ᱚᱱᱟ ᱠᱷᱟᱹᱛᱤᱨ ᱥᱠᱩᱞ, ᱠᱚᱞᱮᱡᱽ, ᱥᱠᱩᱞ ᱫᱚ ᱵᱟᱝ, ᱠᱚᱞᱮᱡᱽ ᱟᱨ ᱤᱭᱩᱱᱤᱵᱷᱟᱨᱥᱤᱴᱤ ᱚᱸᱰᱮ ᱥᱮᱴᱮᱨ ᱦᱩᱭᱱᱟ ᱚᱱᱞᱟᱭᱤᱱ ᱛᱮᱜᱮ᱾ ᱚᱱᱟ ᱛᱟᱭᱚᱢ ᱡᱟᱦᱟᱸᱭ ᱠᱚ ᱚᱱᱚᱞᱤᱭᱟᱹ ᱢᱮᱱᱟᱜ ᱠᱚᱣᱟ, ᱩᱱᱠᱩ ᱴᱷᱮᱱ ᱥᱮᱴᱮᱨ ᱦᱩᱭᱱᱟ᱾ ᱡᱟᱦᱟᱸᱭ ᱥᱟᱱᱛᱟᱲ ᱪᱤᱠᱤ ᱯᱟᱹᱨᱥᱤ ᱞᱟᱹᱜᱤᱫ ᱠᱚ ᱚᱞᱚᱜ ᱠᱟᱱᱟ, ᱪᱷᱩᱴᱟᱹᱜ ᱠᱟᱱᱟ, ᱩᱱᱠᱩ ᱴᱷᱮᱱ ᱥᱮᱴᱮᱨ ᱦᱩᱭᱱᱟ᱾ ᱚᱱᱟ 2020-21 ᱨᱮᱱᱟᱜ ᱠᱟᱛᱷᱟ ᱠᱟᱱᱟ ᱵᱚᱞᱮ, 20, 21, 22, ᱚᱱᱟ ᱯᱮ ᱥᱮᱨᱢᱟ ᱚᱱᱠᱟ ᱪᱟᱹᱞᱩᱭᱮᱱᱟ᱾ ᱠᱳᱵᱷᱤᱰ 21-22 ᱠᱟᱛᱷᱟ ᱵᱟᱝ, ᱯᱨᱚᱥᱟᱱᱛ, 22 ᱨᱮᱱᱟᱜ ᱠᱟᱛᱷᱟ ᱠᱟᱱᱟ ᱱᱚᱣᱟ ᱫᱚ᱾ 22 ᱨᱮ᱾ 22 ᱟᱨ 23 ᱫᱤᱱ᱾ ᱟᱫᱚ 23 ᱨᱮ᱾ ᱚᱱᱟ ᱛᱟᱭᱚᱢ, ᱦᱳᱭ, ᱟᱫᱚ 22 ᱨᱮ ᱚᱱᱟ ᱪᱟᱹᱞᱩᱭᱮᱱᱟ᱾ ᱟᱞᱮ 21 ᱠᱷᱚᱱ ᱞᱮ, ᱟᱞᱮ ᱤᱱᱰᱤᱵᱷᱤᱡᱩᱣᱟᱞ ᱞᱮ ᱪᱷᱩᱴᱟᱹᱜ ᱠᱟᱱ ᱛᱟᱦᱮᱱᱟ, ᱚᱱᱟ ᱵᱟᱝ ᱜᱟᱱᱚᱜ ᱠᱟᱱ ᱛᱟᱦᱮᱸᱫ᱾ 22 ᱨᱮ ᱚᱱᱟ ᱠᱤᱪᱷᱩᱴᱟ ᱢᱟᱱᱮ ᱠᱨᱟᱣᱩᱰ ᱥᱳᱨᱥ ᱤᱵᱷᱮᱱᱴ ᱠᱚ ᱚᱱᱟ ᱦᱩᱭᱱᱟ᱾ 2023 ᱨᱮ ᱪᱟᱹᱞᱩᱜ ᱠᱟᱱ ᱛᱟᱦᱮᱸᱫ ᱜᱮ ᱢᱤᱫᱴᱟᱝ ᱤᱭᱟᱹ, ᱢᱟᱱᱮ ᱨᱤᱫᱤᱢ ᱨᱮ ᱢᱤᱫᱴᱟᱝ ᱪᱟᱞᱟᱜ ᱠᱟᱱ ᱛᱟᱦᱮᱸᱫ᱾ ᱟᱫᱚ 24 ᱨᱮ ᱛᱟᱞᱟᱨᱮ ᱟᱨᱦᱚᱸ ᱮᱴᱠᱮᱴᱚᱬᱮ ᱦᱩᱭᱱᱟ᱾ ᱞᱟᱥᱴ ᱡᱩᱱ ᱨᱮ ᱚᱱᱟ ᱞᱟᱭᱤᱵᱷ, ᱢᱟᱱᱮ 23 ᱠᱚᱥᱮᱫ ᱜᱮ ᱵᱤᱴᱟ ᱨᱮᱫᱚ ᱦᱮᱡ ᱞᱮᱱ ᱛᱟᱦᱮᱸᱫ᱾ ᱟᱨ ᱵᱤᱴᱟ ᱨᱮ ᱱᱚᱝᱠᱟ ᱧᱮᱞᱚᱜ ᱠᱟᱱ ᱛᱟᱦᱮᱸᱫ, ᱜᱩᱜᱩᱞ ᱴᱨᱟᱱᱥᱞᱮᱴ ᱨᱮᱱᱟᱜ ᱵᱤᱴᱟ ᱯᱷᱚᱨᱢ ᱨᱮ, ᱢᱟᱱᱮ ᱚᱞᱪᱤᱠᱤ ᱛᱮᱜᱮ ᱪᱟᱞᱟᱜ ᱠᱟᱱ ᱛᱟᱦᱮᱸᱫ᱾ ᱟᱫᱚ ᱡᱷᱚᱛᱚ ᱨᱟᱹᱥᱠᱟᱹ ᱨᱮᱜᱮ ᱞᱮ ᱛᱟᱦᱮᱸ ᱠᱟᱱᱟ ᱡᱮ ᱵᱟᱝᱟ ᱦᱩᱭᱩᱜ ᱞᱟᱹᱜᱤᱫ ᱢᱮᱱᱛᱮ᱾ ᱤᱠᱷᱟᱹᱱ ᱡᱚᱠᱷᱚᱱ ᱡᱩᱱ 2024 ᱨᱮ ᱡᱟᱦᱟᱸ ᱴᱨᱟᱱᱥᱞᱮᱥᱚᱱ ᱨᱮᱱᱟᱜ ᱡᱟᱦᱟᱸ ᱜᱩᱜᱩᱞ ᱟᱡᱟᱜ ᱵᱞᱚᱜ ᱨᱮ ᱟᱲᱟᱜ ᱠᱮᱜᱼᱟ, ᱟᱨ ᱞᱮ ᱧᱮᱞ ᱠᱮᱜᱼᱟ ᱡᱮ ᱵᱟᱝᱟ ᱥᱟᱱᱛᱟᱲ ᱯᱟᱹᱨᱥᱤ ᱟᱨ ᱮᱴᱟᱜ ᱟᱭᱢᱟ 10,000 ᱯᱟᱹᱨᱥᱤ ᱥᱟᱶᱛᱮ ᱦᱩᱭᱩᱜ ᱠᱟᱱᱟ, ᱜᱩᱜᱩᱞ ᱴᱨᱟᱱᱥᱞᱮᱥᱚᱱ ᱦᱤᱡᱩᱜ ᱠᱟᱱᱟ᱾ ᱟᱨ ᱞᱮ ᱵᱷᱟᱹᱵᱤ ᱠᱮᱜᱼᱟ ᱦᱚᱸ ᱱᱤᱛᱚᱜ ᱫᱚ ᱱᱟᱜ ᱦᱩᱭᱩᱜᱼᱟ᱾ ᱫᱚᱥᱟᱨ ᱦᱤᱞᱳᱜ ᱡᱚᱠᱷᱚᱱ ᱟᱞᱮ ᱞᱮ ᱧᱮᱞ ᱞᱮᱜᱼᱟ ᱜᱩᱜᱩᱞ ᱟᱯᱞᱤᱠᱮᱥᱚᱱ, ᱩᱱ ᱡᱚᱠᱷᱟᱡ ᱫᱚ ᱨᱳᱢᱟᱱ ᱟᱨ ᱢᱟᱱᱮ ᱥᱟᱱᱛᱟᱲ ᱫᱚ ᱨᱳᱢᱟᱱ ᱛᱮ ᱦᱤᱡᱩᱜ ᱠᱟᱱᱟ᱾ ᱟᱫᱚ ᱚᱱᱟ ᱠᱟᱹᱴᱤᱡ ᱫᱩᱠ ᱵᱩᱡᱷᱟᱹᱣ ᱮᱱᱟ, ᱚᱱᱟ ᱟᱹᱲᱤᱥ ᱵᱩᱡᱷᱟᱹᱣ ᱮᱱᱟ᱾ ᱚᱱᱟ ᱛᱟᱭᱚᱢ ᱟᱨᱦᱚᱸ ᱟᱠᱚᱨᱮᱱ ᱡᱟᱦᱟᱸᱭ ᱜᱩᱜᱩᱞ ᱨᱮᱱ ᱡᱟᱦᱟᱸᱭ ᱢᱟᱹᱞᱤᱠ ᱠᱚ ᱥᱟᱞᱟᱜ ᱨᱚᱯᱚᱲ ᱦᱩᱭᱮᱱᱟ, ᱯᱨᱚᱥᱟᱱᱛ ᱦᱚᱸᱭ ᱵᱟᱲᱟᱭᱟ᱾ ᱩᱱᱠᱩ ᱠᱚ ᱢᱮᱱ ᱞᱮᱫ ᱛᱟᱦᱮᱸᱫ ᱡᱮ ᱵᱟᱝ, ᱱᱚᱣᱟ ᱠᱟᱹᱴᱤᱡ ᱟᱹᱰᱤ ᱢᱩᱥᱠᱤᱞ ᱠᱟᱹᱢᱤ ᱠᱟᱱᱟ, ᱠᱟᱹᱴᱤᱡ ᱥᱚᱢᱚᱭ ᱞᱟᱜᱟᱜᱼᱟ, ᱟᱨ ᱞᱮ ᱪᱷᱩᱴᱟᱹᱣ ᱟᱠᱟᱱ ᱜᱮᱭᱟ᱾ ᱮᱱᱠᱷᱟᱱ ᱱᱟᱥᱮᱱᱟᱜ ᱢᱟ ᱵᱷᱚᱨᱥᱟ ᱦᱮᱡ ᱮᱱᱟ, ᱟᱫᱚ ᱚᱱᱟ ᱦᱤᱥᱟᱹᱵ ᱛᱮ ᱫᱚ ᱛᱚᱸᱜᱮ ᱛᱟᱦᱮᱸ ᱞᱮᱱ ᱜᱮᱭᱟ᱾ ᱯᱷᱟᱭᱱᱟᱞᱤ ᱵᱟᱨᱥᱤᱧ ᱞᱟᱦᱟᱨᱮ ᱟᱵᱚ ᱡᱷᱚᱛᱚ ᱦᱚᱲ, ᱫᱤᱥᱚᱢ ᱦᱚᱲ ᱵᱚᱱ ᱧᱮᱞ ᱠᱮᱜᱼᱟ, ᱢᱟᱱᱮ ᱜᱩᱜᱩᱞ ᱴᱨᱟᱱᱥᱞᱮᱥᱚᱱ ᱱᱤᱛᱚᱜ ᱫᱚ ᱚᱞᱪᱤᱠᱤ ᱛᱮ ᱜᱟᱱᱚᱜ ᱛᱟᱵᱚᱱᱟ᱾ ᱱᱚᱣᱟ ᱢᱤᱫ ᱪᱟᱸᱫᱚ ᱞᱟᱦᱟᱨᱮ ᱵᱟᱝᱠᱷᱟᱱ ᱢᱤᱫ ᱟᱫᱷᱟ ᱞᱟᱦᱟ ᱨᱮᱜᱮ, ᱢᱟᱱᱮ ᱥᱟᱱᱛᱟᱲ ᱠᱷᱚᱱ ᱤᱝᱞᱤᱥ ᱫᱚ ᱜᱟᱱᱚᱜ, ᱥᱟᱱᱛᱟᱲ ᱠᱷᱚᱱ ᱤᱝᱞᱤᱥ ᱫᱚ ᱜᱟᱱᱚᱜ ᱠᱟᱱ ᱛᱟᱦᱮᱸᱫ, ᱮᱱᱠᱷᱟᱱ ᱤᱝᱞᱤᱥ ᱠᱷᱚᱱ ᱥᱟᱱᱛᱟᱲᱤ ᱡᱟᱦᱟᱸ ᱚᱞᱪᱤᱠᱤ ᱛᱮ, ᱚᱱᱟ ᱫᱚ ᱵᱟᱝ ᱜᱟᱱᱚᱜ ᱠᱟᱱ ᱛᱟᱦᱮᱸᱫ᱾ ᱟᱫᱚ ᱯᱷᱟᱭᱱᱟᱞᱤ ᱵᱟᱨᱥᱤᱧ ᱞᱟᱦᱟᱨᱮ ᱟᱵᱚ ᱡᱷᱚᱛᱚ ᱦᱚᱲ ᱵᱚᱱ ᱧᱮᱞ ᱠᱮᱜᱼᱟ ᱡᱮ ᱦᱩᱭᱩᱜ ᱠᱟᱱᱟ, ᱢᱟᱱᱮ ᱯᱷᱩᱞ ᱯᱷᱮᱡᱽ ᱥᱟᱱᱛᱟᱲᱤ ᱴᱨᱟᱱᱥᱞᱮᱥᱚᱱ ᱦᱩᱭᱩᱜ ᱠᱟᱱᱟ ᱜᱩᱜᱩᱞ ᱨᱮ, ᱫᱮᱴ ᱴᱩ ᱤᱝᱞᱤᱥ ᱠᱷᱚᱱ ᱥᱟᱱᱛᱟᱲᱤ, ᱥᱟᱱᱛᱟᱲᱤ ᱠᱷᱚᱱ ᱤᱝᱞᱤᱥ, ᱚᱞᱪᱤᱠᱤ ᱥᱠᱨᱤᱯᱴ ᱛᱮ᱾ ᱟᱨ ᱱᱚᱣᱟ ᱨᱮᱱᱟᱜ ᱠᱨᱮᱰᱤᱴ ᱫᱚ ᱢᱟᱱᱮ ᱟᱹᱰᱤ ᱜᱟᱱ ᱦᱚᱲ ᱮᱢ ᱦᱩᱭᱩᱜᱼᱟ ᱱᱚᱣᱟ ᱨᱮ, ᱢᱟᱱᱮ ᱱᱚᱣᱟ ᱢᱟ ᱢᱤᱫᱴᱟᱝ ᱳᱯᱮᱱ ᱯᱷᱳᱨᱟᱢ ᱠᱟᱱᱟ᱾ ᱟᱞᱮ ᱡᱟᱦᱟᱸ ᱛᱤᱱᱟᱹᱜ ᱤᱭᱩᱱᱤᱵᱷᱟᱨᱥᱤᱴᱤ ᱥᱟᱞᱟᱜ ᱞᱮ ᱠᱟᱱᱮᱠᱴ ᱞᱮᱱᱟ, ᱡᱟᱦᱟᱸ ᱛᱤᱱᱟᱹᱜ ᱚᱱᱚᱞᱤᱭᱟᱹ ᱥᱟᱞᱟᱜ ᱞᱮ ᱠᱟᱱᱮᱠᱴ ᱞᱮᱱᱟ, ᱡᱟᱦᱟᱸᱭ ᱡᱟᱦᱟᱸᱭ ᱜᱮ ᱠᱚᱱᱴᱨᱤᱵᱤᱭᱩᱥᱚᱱ ᱠᱚ ᱮᱢ ᱠᱟᱜᱼᱟ, ᱟᱭᱫᱟᱨ ᱠᱚ ᱠᱚᱱᱴᱨᱤᱵᱤᱭᱩᱥᱚᱱ ᱠᱚ ᱮᱢ ᱠᱟᱜᱼᱟ, ᱵᱟᱝᱠᱷᱟᱱ ᱠᱚ ᱵᱷᱮᱞᱤᱰᱮᱥᱚᱱ ᱠᱟᱜᱼᱟ, ᱡᱟᱦᱟᱸᱭ ᱠᱚ ᱠᱟᱹᱢᱤ ᱠᱟᱜᱼᱟ, ᱡᱚᱛᱚ ᱦᱚᱲ ᱜᱮ ᱢᱟᱱᱮ ᱩᱱᱠᱩ ᱫᱚ ᱠᱨᱮᱰᱤᱴ ᱮᱢ ᱦᱩᱭᱩᱜᱼᱟ᱾ ᱴᱷᱤᱠ ᱜᱮᱭᱟ᱾ ᱡᱟᱥᱴ ᱠᱷᱟᱹᱞᱤ ᱟᱞᱮᱭᱟᱜ ᱠᱟᱹᱢᱤ ᱫᱚ ᱪᱮᱫ ᱜᱮ, ᱟᱞᱮ ᱞᱮ ᱮᱛᱚᱦᱚᱵ ᱞᱮᱭᱟ ᱟᱨ ᱩᱱᱠᱩᱣᱟᱜ ᱴᱷᱮᱱ ᱟᱞᱮ ᱞᱮ ᱥᱮᱴᱮᱨ ᱞᱮᱱᱟ᱾ ᱚᱱᱮ ᱚᱱᱟ ᱦᱩᱭᱩᱜ ᱠᱟᱱᱟ ᱠᱟᱛᱷᱟ ᱫᱚ᱾ ᱛᱚ ᱜᱚᱢᱠᱮ, ᱟᱹᱰᱤ ᱟᱹᱰᱤ ᱥᱟᱨᱦᱟᱣ᱾ ᱟᱨ ᱛᱮᱦᱮᱧ ᱱᱤᱝᱠᱟᱹᱱᱟᱜ ᱠᱟᱹᱢᱤ ᱨᱮ ᱟᱯᱮ ᱦᱚᱸ ᱡᱚᱲᱟᱣ ᱡᱚᱯᱲᱟᱣ ᱯᱮ ᱛᱟᱦᱮᱸ ᱠᱟᱱᱟ, ᱚᱱᱟ ᱥᱟᱶᱛᱮ ᱟᱯᱮ ᱦᱚᱸ ᱱᱚᱣᱟ ᱨᱮᱯᱮ ᱥᱮᱞᱮᱫ ᱠᱟᱛᱮ ᱛᱮᱦᱮᱧ ᱠᱟᱹᱢᱤ ᱯᱮ ᱫᱮᱠᱷᱟᱣ ᱫᱟᱲᱮ ᱠᱟᱜ ᱛᱟᱵᱚᱱᱟ ᱟᱨ ᱫᱤᱥᱚᱢ ᱦᱚᱲ ᱛᱟᱞᱟᱨᱮ, ᱱᱚᱣᱟ ᱟᱹᱰᱤ ᱟᱹᱰᱤ ᱥᱟᱨᱦᱟᱣ᱾ ᱟᱨ ᱱᱤᱛᱚᱜ ᱦᱤᱡᱩᱜ ᱟᱹᱧ ᱥᱩᱠᱩ ᱜᱚᱢᱠᱮ ᱴᱷᱮᱱ᱾ ᱥᱩᱠᱩ ᱜᱚᱢᱠᱮ, ᱱᱚᱜᱼᱚᱭ ᱟᱢ ᱴᱷᱮᱱ ᱠᱩᱠᱞᱤ ᱫᱚ ᱱᱚᱣᱟ ᱠᱟᱱᱟ ᱡᱮ ᱛᱮᱦᱮᱧ ᱱᱚᱣᱟ ᱡᱟᱦᱟᱸ ᱜᱩᱜᱚᱞ ᱴᱨᱟᱱᱥᱞᱮᱴ, ᱜᱩᱜᱚᱞ ᱴᱨᱟᱱᱥᱞᱮᱴ ᱨᱮ ᱡᱟᱦᱟᱸ ᱞᱮᱠᱟ ᱥᱟᱱᱟᱢᱟᱜ ᱞᱮᱝᱜᱩᱭᱮᱡᱽ ᱠᱷᱚᱱᱟᱜ ᱜᱮ ᱥᱟᱱᱛᱟᱲᱤ ᱴᱨᱟᱱᱥᱞᱮᱴᱚᱜ ᱠᱟᱱᱟ, ᱱᱚᱣᱟ ᱦᱩᱭ ᱠᱟᱛᱮ ᱟᱵᱚᱣᱟᱜ ᱪᱮᱫ ᱞᱟᱵᱷ ᱦᱮᱱᱟᱜ ᱛᱟᱵᱚᱱᱟ? ᱦᱮᱸ, ᱞᱟᱵᱷ ᱫᱚ ᱞᱟᱹᱭ ᱞᱮᱠᱷᱟᱱ ᱟᱹᱰᱤ ᱡᱟᱹᱥᱛᱤ ᱜᱮ, ᱟᱨ ᱚᱱᱟ ᱠᱷᱚᱱ ᱦᱚᱸ ᱟᱨᱚ ᱱᱟᱯᱟᱭ, ᱢᱟᱱᱮ ᱱᱚᱣᱟ ᱰᱚᱜᱚᱨ ᱫᱚ ᱡᱮ ᱡᱟᱦᱟᱸ ᱢᱤᱥᱚᱱ ᱠᱟᱛᱷᱟ ᱵᱚᱱ ᱞᱟᱹᱭᱮᱫ ᱛᱟᱦᱮᱱᱟ 2025, ᱚᱱᱟ ᱢᱟᱲᱟᱝ ᱨᱮᱜᱮ 24, ᱱᱚᱜᱼᱚᱭ ᱡᱟᱦᱟᱸ ᱴᱮᱠᱱᱳᱞᱚᱡᱤ ᱨᱮᱱᱟᱜ ᱡᱟᱦᱟᱸ ᱢᱟᱨᱟᱝ ᱴᱷᱟᱶ ᱜᱮ ᱢᱮᱱ ᱜᱟᱱᱚᱜᱼᱟ ᱱᱚᱣᱟ ᱴᱨᱟᱱᱥᱞᱮᱴ ᱨᱮᱫᱚ, ᱜᱩᱜᱚᱞ ᱴᱨᱟᱱᱥᱞᱮᱴ᱾ ᱛᱚ ᱚᱱᱟᱨᱮ ᱫᱟᱣ ᱧᱟᱢ ᱮᱱᱟ, ᱚᱱᱟ ᱢᱤᱫᱴᱮᱡ ᱢᱟᱨᱟᱝ ᱜᱩᱨᱩ ᱜᱚᱢᱠᱮᱭᱟᱜ ᱠᱩᱠᱢᱩ ᱢᱤᱫ ᱰᱚᱸᱰᱮᱠ ᱟᱞᱮ ᱯᱟᱦᱴᱟ ᱠᱷᱚᱱ ᱥᱮ ᱥᱟᱱᱟᱢ ᱠᱚᱣᱟᱜ ᱜᱚᱲᱚ ᱛᱮ ᱯᱩᱨᱟᱹᱣ ᱮᱱᱟ ᱱᱚᱣᱟ ᱴᱮᱠᱱᱳᱞᱚᱡᱤ ᱢᱟᱱᱮ ᱡᱚᱜᱚᱛ ᱨᱮ᱾ ᱛᱚ ᱱᱚᱣᱟ ᱨᱮᱱᱟᱜ ᱡᱟᱦᱟᱸ ᱵᱮᱥᱤ ᱦᱟᱸᱜ ᱠᱟᱹᱢᱤ ᱨᱮᱠᱚ ᱞᱟᱜᱟᱣ ᱫᱟᱲᱮᱭᱟᱜᱼᱟ ᱡᱟᱦᱟᱸᱭ ᱥᱟᱱᱛᱟᱲᱤ ᱢᱤᱰᱤᱭᱟᱢ ᱛᱮ ᱚᱞᱚᱜ ᱯᱚᱲᱦᱚᱱ ᱜᱤᱫᱽᱨᱟᱹ, ᱟᱨᱚ ᱵᱟᱝᱢᱟ ᱡᱟᱦᱟᱸᱭ ᱟᱨᱚ ᱱᱟᱱᱟ ᱦᱩᱱᱟᱹᱨ ᱮᱴᱟᱜ ᱪᱚᱨᱪᱟ ᱨᱮ ᱢᱮᱱᱟᱜ ᱠᱚᱣᱟ, ᱨᱤᱥᱟᱨᱪ ᱯᱮᱯᱟᱨ ᱥᱮ ᱟᱨᱚ ᱚᱱᱱᱟᱱᱚ ᱡᱟᱦᱟᱱᱟᱜ ᱟᱹᱲᱟᱹ ᱠᱚ ᱯᱟᱸᱡᱟᱭ ᱫᱟᱠᱚ, ᱡᱮ ᱠᱷᱚᱸᱫᱽᱨᱚᱝ ᱫᱟᱠᱚ, ᱱᱩᱠᱩ ᱠᱚ ᱞᱟᱹᱜᱤᱫ ᱱᱚᱣᱟ ᱴᱨᱟᱱᱥᱞᱮᱴ ᱟᱹᱰᱤ ᱠᱟᱹᱢᱤᱭᱟᱭ᱾ ᱢᱤᱰᱤᱭᱟᱢ ᱨᱮᱱ ᱜᱤᱫᱽᱨᱟᱹ ᱠᱚᱣᱟᱜ ᱠᱟᱛᱷᱟ ᱪᱮᱫᱟᱜ ᱤᱧ ᱞᱟᱹᱭᱫᱟ, ᱵᱟᱝᱢᱟ ᱥᱟᱱᱟᱢ ᱜᱮᱵᱚᱱ ᱵᱟᱲᱟᱭᱟ ᱡᱮ ᱳᱭᱮᱥᱴ ᱵᱮᱝᱜᱚᱞ ᱨᱮ ᱱᱤᱛᱚᱜ ᱮᱢ ᱮ ᱠᱚᱢᱯᱞᱤᱴ ᱠᱟᱫᱟ ᱠᱚ ᱯᱟᱹᱴᱷᱩᱣᱟᱹ ᱠᱚ, ᱢᱮᱱ ᱞᱮᱠᱷᱟᱱ ᱱᱤᱛ ᱦᱟᱹᱵᱤᱡ ᱠᱚᱞᱮᱡᱽ ᱨᱮ ᱡᱟᱦᱟᱸ ᱥᱟᱛᱟᱢ ᱟᱛᱮ ᱯᱟᱹᱴᱷᱩᱣᱟᱹ ᱠᱚ ᱯᱟᱲᱦᱟᱜ ᱠᱟᱱᱟ, ᱢᱤᱰᱤᱭᱟᱢ ᱨᱮᱱᱟᱜ ᱯᱚᱛᱚᱵ ᱵᱟᱹᱱᱩᱜᱼᱟ᱾ ᱮᱱᱠᱷᱟᱱ ᱡᱟᱦᱟᱸ ᱯᱚᱛᱚᱵ ᱠᱚ ᱢᱮᱱᱟᱜᱼᱟ, ᱚᱱᱟ ᱯᱚᱛᱚᱵ ᱫᱚ ᱵᱟᱝᱞᱟ ᱯᱚᱛᱚᱵ ᱜᱮ ᱟᱠᱚ ᱞᱮᱠᱟ ᱯᱟᱲᱦᱟᱣ ᱟᱨ ᱠᱟᱛᱮ, ᱴᱨᱟᱱᱥᱞᱮᱴ ᱠᱟᱛᱮ ᱚᱱᱟᱜᱮ ᱚᱞ ᱫᱟᱠᱚ ᱟᱵᱚᱣᱟᱜ ᱡᱟᱱᱟᱢ ᱯᱟᱹᱨᱥᱤ ᱚᱞᱪᱤᱠᱤ ᱞᱤᱯᱤ ᱛᱮ᱾ ᱢᱮᱱ ᱞᱮᱠᱷᱟᱱ ᱱᱚᱣᱟ ᱨᱮ ᱟᱹᱰᱤ ᱜᱚᱞᱟᱝ ᱜᱮ ᱤᱝᱞᱤᱥ ᱴᱟᱨᱢᱥ ᱢᱮᱱᱟᱜᱼᱟ᱾ ᱱᱚᱣᱟ ᱨᱮᱦᱚᱸ ᱱᱤᱛᱚᱜ ᱨᱤᱥᱮᱱᱴᱞᱤ ᱥᱟᱭᱮᱱᱥ ᱠᱚᱦᱚᱸ ᱧᱟᱢ ᱠᱮᱫ ᱛᱟᱵᱚᱱᱟ ᱠᱚ᱾ ᱢᱟᱲᱟᱝ ᱨᱮᱫᱚ 11, 12 ᱫᱷᱟᱹᱵᱤᱡ ᱜᱮ ᱛᱟᱦᱮᱸ ᱠᱟᱱᱟ, ᱚᱱᱠᱟ ᱠᱚᱞᱮᱡᱽ ᱨᱮ ᱢᱤᱫ ᱵᱟᱨᱭᱟ ᱜᱮ᱾ ᱱᱤᱛᱚᱜ ᱟᱨᱚ ᱡᱟᱹᱥᱛᱤ ᱠᱟᱱᱟ ᱠᱚᱞᱮᱡᱽ ᱠᱚᱨᱮ, ᱥᱟᱭᱮᱱᱥ ᱱᱤᱭᱮ ᱦᱚᱸ ᱚᱞᱚᱜ ᱯᱟᱲᱦᱟᱣ ᱨᱮᱱᱟᱜ ᱫᱟᱣ ᱧᱟᱢ ᱠᱟᱱᱟ᱾ ᱢᱮᱱ ᱞᱮᱠᱷᱟᱱ ᱚᱸᱰᱮ ᱡᱮ ᱴᱟᱨᱢᱥ ᱠᱚ ᱵᱮᱵᱚᱦᱟᱨᱚᱜ ᱠᱟᱱᱟ, ᱥᱟᱱᱛᱟᱲᱤ ᱢᱤᱰᱤᱭᱟᱢ ᱞᱟᱹᱜᱤᱫ ᱫᱚ ᱵᱟᱝ ᱯᱟᱱᱛᱮᱣᱟᱭ ᱠᱷᱟᱱ ᱫᱚ ᱟᱹᱰᱤ ᱮᱴᱠᱮᱴᱚᱬᱮ ᱨᱮ ᱯᱟᱲᱟᱜ ᱠᱟᱱ ᱛᱟᱦᱮᱱᱟ᱾ ᱛᱚ ᱱᱚᱣᱟ ᱜᱩᱜᱩᱞ ᱴᱨᱟᱱᱥᱞᱮᱴ ᱛᱮ ᱱᱩᱭ ᱚᱱᱟ ᱡᱟᱦᱟᱸᱭ ᱤᱝᱞᱤᱥ ᱯᱚᱛᱚᱵ ᱦᱟᱸᱜ ᱯᱷᱚᱞᱳᱭᱟᱭ, ᱡᱟ ᱟᱭᱟᱜ ᱥᱟᱛᱟᱢ ᱪᱮᱛᱟᱱ ᱨᱮᱱᱟᱜ, ᱛᱚ ᱛᱚ ᱚᱱᱟᱨᱮ ᱩᱱᱤ ᱚᱱᱟ ᱟᱹᱲᱟᱹ ᱠᱚ ᱴᱨᱟᱱᱥᱞᱮᱴ ᱠᱟᱛᱮ ᱩᱱᱤ ᱚᱱᱟ ᱵᱟᱰᱟᱭ ᱫᱟᱲᱮᱭᱟᱜᱼᱟᱭ ᱡᱮ ᱱᱚᱣᱟ ᱫᱚ ᱪᱮᱫ ᱠᱟᱱᱟ ᱥᱮ ᱱᱚᱣᱟ ᱪᱮᱫ ᱞᱟᱹᱭ ᱦᱚᱪᱚᱭᱮᱫᱟᱭ᱾ ᱯᱩᱨᱟᱹ ᱴᱮᱠᱥᱴ ᱦᱚᱸ ᱡᱮᱦᱮᱛᱩ ᱱᱮᱴᱣᱟᱨᱠ ᱪᱮᱫ ᱞᱮᱠᱟ ᱛᱟᱦᱮᱱᱟ ᱚᱱᱠᱟ ᱜᱮ ᱯᱩᱨᱟᱹ ᱜᱮ ᱴᱨᱟᱱᱥᱞᱮᱴ ᱠᱟᱛᱮ ᱩᱱᱤ ᱯᱟᱱᱛᱮ ᱫᱟᱲᱮᱭᱟᱜᱼᱟᱭ᱾ ᱟᱨ ᱚᱱᱟ ᱟᱹᱰᱤ ᱥᱚᱞᱦᱮ ᱥᱟᱞᱟᱜ ᱜᱮ ᱟᱭᱟᱜ ᱡᱟᱦᱟᱸ ᱮᱠᱡᱟᱢ ᱦᱩᱭᱩᱜᱼᱟ ᱚᱱᱟ ᱞᱟᱹᱜᱤᱫ ᱵᱷᱟᱹᱜᱤ ᱯᱨᱤᱯᱟᱨᱮᱥᱚᱱ ᱦᱟᱛᱟᱣ ᱫᱟᱲᱮᱭᱟᱜᱼᱟᱭ᱾ ᱟᱨ ᱡᱟᱦᱟᱸᱭ ᱠᱚ ᱮᱢᱟᱣ ᱠᱚᱣᱟ ᱠᱚ, ᱱᱚᱣᱟ ᱠᱚ ᱡᱟᱦᱟᱸ ᱤᱝᱞᱤᱥ ᱛᱮ ᱛᱟᱦᱮᱱᱟ, ᱡᱮᱢᱚᱱ ᱞᱟᱹᱴᱩ ᱥᱳᱨᱥ ᱫᱚ ᱱᱤᱛᱚᱜ ᱫᱚ ᱦᱩᱭᱩᱜ ᱠᱟᱱᱟ ᱜᱮ ᱨᱚᱲ ᱟᱵᱚᱱ᱾ ᱛᱚ ᱱᱚᱰᱮ ᱫᱚ ᱮᱠᱚᱨᱰᱤᱝ ᱴᱩ ᱣᱤᱠᱤᱯᱤᱰᱤᱭᱟ ᱱᱚᱣᱟ ᱠᱟᱛᱷᱟ ᱞᱟᱹᱭᱚᱜᱼᱟ ᱤᱝᱞᱤᱥ ᱨᱮ᱾ ᱛᱚ ᱜᱩᱜᱚᱞ ᱨᱮ ᱡᱚᱠᱷᱚᱱ ᱜᱮ ᱡᱟᱦᱟᱸ ᱥᱟᱛᱟᱢ ᱪᱮᱛᱟᱱ ᱨᱮ, ᱡᱮᱢᱚᱱ ᱫᱟᱹᱭᱠᱟᱹ ᱞᱮᱠᱟᱛᱮ ᱡᱩᱫᱤᱧ ᱞᱟᱹᱭᱟ ᱡᱮ ᱥᱟᱹᱫᱷᱩ ᱨᱟᱢᱪᱟᱸᱫᱽ ᱢᱩᱨᱢᱩᱣᱟᱜ ᱡᱤᱭᱚᱱ ᱠᱟᱹᱦᱱᱤ, ᱛᱚ ᱱᱚᱰᱮ ᱤᱝᱞᱤᱥ ᱛᱮ ᱡᱩᱫᱤ ᱞᱟᱹᱭᱟᱭ ᱡᱮ ᱥᱟᱹᱫᱷᱩ ᱨᱟᱢᱪᱟᱸᱫᱽ ᱢᱩᱨᱢᱩᱣᱟᱜ ᱢᱟᱱᱮ ᱡᱤᱭᱚᱱ ᱪᱮᱛᱟᱱ ᱨᱮ ᱥᱚᱫᱚᱨ ᱴᱟᱭᱤᱯ ᱠᱟᱛᱮ ᱡᱩᱫᱤ ᱥᱮ ᱵᱷᱚᱭᱮᱥ ᱟᱛᱮ ᱞᱟᱹᱭᱟᱭ ᱤᱝᱞᱤᱥ ᱛᱮ ᱚᱱᱟ ᱟᱲᱟᱝ, ᱛᱟᱦᱚᱞᱮ ᱦᱮᱡ ᱟᱭᱟ ᱯᱩᱨᱟᱹ ᱯᱮᱡᱽ ᱜᱮ᱾ ᱛᱚ ᱚᱱᱟ ᱠᱚᱯᱤ ᱠᱟᱛᱮ ᱜᱩᱜᱚᱞ ᱴᱨᱟᱱᱥᱞᱮᱴ ᱨᱮ ᱡᱚᱠᱷᱚᱱ ᱚᱱᱟ ᱠᱚᱯᱤ ᱯᱮᱥᱴ ᱟᱭ, ᱚᱱᱟ ᱢᱤᱫ ᱰᱚᱸᱰᱮᱠ ᱨᱮᱜᱮ ᱮᱠᱫᱚᱢ ᱢᱟᱱᱮ ᱚᱞᱪᱤᱠᱤ ᱛᱮ ᱥᱚᱫᱚᱨᱟᱭᱟᱭ᱾ ᱛᱚ ᱚᱱᱟ ᱟᱡ ᱢᱤᱫᱴᱮᱡ ᱥᱟᱡᱟᱣ ᱠᱟᱛᱮ ᱢᱤᱫᱴᱮᱡ ᱥᱟᱛᱟᱢ ᱪᱮᱛᱟᱱ ᱨᱮ ᱯᱨᱮᱡᱮᱱᱴᱮᱥᱚᱱ ᱮᱢ ᱫᱟᱲᱮᱭᱟᱜᱼᱟ᱾ ᱡᱟᱦᱟᱱᱟᱜ ᱠᱟᱨᱚᱱ ᱠᱷᱟᱹᱛᱤᱨ ᱜᱮ ᱱᱟᱜ ᱥᱩᱠᱩ ᱜᱚᱢᱠᱮ ᱱᱟᱜ ᱱᱤᱛᱚᱜ ᱩᱱᱤᱭᱟᱜ ᱡᱳᱜᱟᱡᱳᱜᱽ ᱟᱵᱚ ᱴᱮᱠᱱᱤᱠᱮᱞ ᱤᱥᱩ ᱠᱷᱟᱹᱛᱤᱨ ᱛᱮ ᱯᱟᱞᱮᱱ ᱡᱟᱦᱟᱱᱟᱜ ᱠᱷᱟᱹᱛᱤᱨ ᱜᱮ ᱱᱟᱜ ᱟᱵᱚ ᱴᱷᱮᱱ ᱠᱷᱚᱱᱟᱜ ᱥᱟᱦᱟ ᱟᱠᱟᱱᱟᱭ᱾ ᱚᱱᱟ ᱛᱟᱞᱟ ᱨᱮᱜᱮ ᱱᱟᱜ ᱱᱤᱛᱚᱜ ᱠᱩᱠᱞᱤ ᱞᱟᱹᱜᱤᱫ ᱦᱤᱡᱩᱜᱼᱟ ᱯᱨᱚᱥᱟᱱᱛᱚ ᱜᱚᱢᱠᱮ ᱦᱮᱱᱟᱭ ᱛᱟᱵᱚᱱᱟ᱾ ᱯᱨᱚᱥᱟᱱᱛᱚ ᱜᱚᱢᱠᱮ, ᱱᱚᱜᱼᱚᱭ ᱡᱮ ᱛᱮᱦᱮᱧ ᱡᱟᱦᱟᱸ ᱞᱮᱠᱟ ᱮᱴᱟᱜ ᱮᱴᱟᱜ ᱪᱤᱠᱤ ᱯᱟᱹᱨᱥᱤ ᱛᱮ ᱴᱨᱟᱱᱥᱞᱮᱴ ᱜᱟᱱᱚᱜ ᱠᱟᱱᱟ ᱜᱩᱜᱚᱞ ᱴᱨᱟᱱᱥᱞᱮᱴ ᱨᱮ ᱟᱵᱚ ᱥᱟᱱᱛᱟᱲᱤ ᱛᱮ, ᱟᱫᱚ ᱱᱚᱣᱟ ᱱᱤᱛᱚᱜ ᱢᱟᱱᱮ ᱮᱴᱟᱜ ᱮᱴᱟᱜ ᱪᱤᱠᱤ ᱡᱩᱫᱤ ᱵᱚᱱ ᱧᱮᱞᱟ, ᱦᱤᱱᱫᱤ ᱵᱚᱱ ᱧᱮᱞ, ᱵᱟᱝᱞᱟ ᱵᱚᱱ ᱧᱮᱞ, ᱩᱲᱤᱭᱟᱹ ᱵᱚᱱ ᱧᱮᱞ, ᱵᱟᱝ ᱤᱝᱞᱤᱥ ᱵᱚᱱ ᱧᱮᱞᱟ, ᱚᱸᱰᱮ ᱡᱩᱫᱤ ᱟᱢᱟᱜ ᱵᱷᱚᱭᱮᱥ ᱛᱮᱢ ᱴᱟᱭᱤᱯᱟ, ᱚᱱᱟ ᱥᱚᱸᱜᱮ ᱥᱚᱸᱜᱮ ᱴᱟᱭᱤᱯ ᱜᱟᱱᱚᱜ ᱠᱟᱱᱟ᱾ ᱢᱮᱱᱠᱷᱟᱱ ᱥᱟᱱᱛᱟᱲᱤ ᱛᱮᱠᱤ ᱚᱱᱠᱟ ᱜᱟᱱᱚᱜ ᱠᱟᱱᱟ? ᱦᱳᱭ᱾ ᱥᱟᱱᱛᱟᱲᱤ ᱛᱮᱫᱚ ᱱᱤᱛᱚᱜ ᱫᱚ ᱵᱷᱚᱭᱮᱥ ᱴᱟᱭᱯᱤᱝ ᱫᱚ ᱱᱟᱦᱟᱜ ᱥᱟᱯᱳᱨᱴ ᱵᱟᱹᱱᱩᱜᱼᱟ᱾ ᱚᱱᱟ ᱪᱮᱛᱟᱱ ᱨᱮ ᱠᱟᱹᱢᱤ ᱱᱟᱦᱟᱜ ᱪᱟᱹᱞᱩ ᱟᱠᱟᱱᱟ᱾ ᱚᱱᱟ ᱫᱚ ᱣᱟᱨᱠ ᱤᱱ ᱯᱨᱳᱜᱨᱮᱥ ᱜᱮᱭᱟ᱾ ᱟᱨ ᱵᱷᱚᱵᱤᱥᱥᱚᱛ ᱨᱮ ᱱᱟᱦᱟᱜ ᱚᱱᱟ ᱫᱚᱠᱚ ᱮᱰ ᱫᱟᱲᱮᱭᱟᱜᱼᱟ᱾ ᱟᱨ ᱱᱚᱣᱟ ᱯᱷᱤᱪᱟᱨ ᱟᱨᱦᱚᱸ ᱞᱚᱜᱚᱱ ᱟᱹᱜᱩ ᱦᱚᱪᱚ ᱞᱟᱹᱜᱤᱫ ᱛᱮ ᱜᱩᱜᱚᱞ ᱡᱩᱫᱤ ᱵᱚᱱ ᱯᱷᱤᱰᱵᱮᱠ ᱵᱚᱱ ᱮᱢᱟᱭᱟ, ᱵᱟᱹᱲᱛᱤ ᱠᱷᱚᱱ ᱵᱟᱹᱲᱛᱤ ᱡᱩᱫᱤ ᱯᱷᱤᱰᱵᱮᱠ ᱵᱚᱱ ᱮᱢᱟᱭᱟ ᱜᱩᱜᱚᱞ ᱡᱮ ᱟᱞᱮ ᱱᱚᱣᱟ ᱴᱮᱠᱱᱳᱞᱚᱡᱤ ᱛᱟᱞᱮ ᱫᱚᱨᱠᱟᱨ, ᱱᱚᱣᱟ ᱯᱷᱤᱪᱟᱨ ᱛᱟᱞᱮ ᱫᱚᱨᱠᱟᱨ, ᱢᱮᱱᱠᱷᱟᱱ ᱫᱚ ᱩᱱᱠᱩ ᱟᱨᱦᱚᱸ ᱞᱚᱜᱚᱱ ᱚᱱᱟ ᱪᱮᱛᱟᱱ ᱨᱮᱠᱚ ᱠᱟᱹᱢᱤᱭᱟ᱾ ᱢᱮᱱᱠᱷᱟᱱ ᱱᱤᱛ ᱫᱷᱟᱹᱵᱤᱡ ᱛᱮᱫᱚ ᱱᱟᱦᱟᱜ ᱵᱟᱠᱚ ᱥᱟᱯᱳᱨᱴ ᱟᱠᱟᱫᱼᱟ, ᱵᱟᱴ ᱠᱟᱹᱢᱤ ᱪᱟᱹᱞᱩ ᱟᱠᱟᱱ ᱜᱮᱭᱟ᱾ ᱟᱪᱪᱷᱟ, ᱢᱟᱱᱮ ᱱᱤᱛᱚᱜ ᱞᱟᱹᱠᱛᱤ ᱠᱟᱱᱟ ᱡᱮ ᱚᱱᱟ ᱡᱟᱹᱥᱛᱤ ᱠᱷᱚᱱ ᱡᱟᱹᱥᱛᱤ ᱟᱵᱚᱣᱟᱜ ᱚᱱᱟ ᱵᱮᱵᱚᱦᱟᱨ᱾ ᱦᱳᱭ, ᱟᱫᱚ ᱵᱷᱚᱭᱮᱥ ᱴᱟᱭᱯᱤᱝ ᱫᱚ ᱟᱹᱰᱤ ᱞᱟᱹᱠᱛᱤ ᱯᱷᱤᱪᱟᱨ ᱠᱟᱱᱟ᱾ ᱪᱮᱫᱟᱜ ᱥᱮ ᱵᱚᱱ ᱵᱟᱲᱟᱭ ᱜᱮᱭᱟ ᱡᱮ ᱟᱭᱢᱟ ᱯᱟᱹᱨᱥᱤ ᱨᱮᱦᱚᱸ ᱟᱨ ᱟᱭᱢᱟ ᱯᱟᱹᱨᱥᱤ ᱨᱮᱜᱮ ᱱᱚᱣᱟ ᱯᱷᱤᱪᱟᱨ ᱢᱟᱲᱟᱝ ᱠᱷᱚᱱ ᱜᱮ ᱢᱮᱱᱟᱜ ᱠᱟᱫᱟ᱾ ᱟᱫᱚ ᱱᱤᱛᱚᱜ ᱫᱚ ᱱᱟᱦᱟᱜ ᱚᱱᱟ ᱯᱷᱤᱪᱟᱨ ᱪᱮᱛᱟᱱ ᱨᱮ ᱠᱟᱹᱢᱤ ᱪᱟᱹᱞᱩ ᱟᱠᱟᱱᱟ᱾ ᱟᱨ ᱵᱤᱴᱟ ᱵᱷᱟᱨᱥᱚᱱ, ᱵᱤᱴᱟ ᱨᱮ ᱢᱮᱱᱟᱜᱼᱟ ᱱᱟᱦᱟᱜ᱾ ᱛᱚ ᱟᱥᱟᱭᱟᱹᱧ ᱤᱱ ᱵᱷᱚᱵᱤᱥᱥᱚᱛ ᱨᱮ ᱱᱟᱦᱟᱜ ᱱᱚᱣᱟ ᱞᱚᱜᱚᱱ ᱜᱮ ᱱᱚᱣᱟ ᱯᱷᱤᱪᱟᱨ ᱱᱟᱦᱟᱜ ᱠᱚ ᱟᱲᱟᱜᱟ᱾ ᱟᱨ ᱱᱚᱣᱟ ᱵᱷᱚᱭᱮᱥ ᱴᱟᱭᱯᱤᱝ ᱟᱨ ᱵᱷᱚᱭᱮᱥ ᱟᱣᱩᱴᱯᱩᱴ ᱵᱟᱨᱭᱟ ᱵᱷᱮᱜᱟᱨ ᱡᱤᱱᱤᱥ ᱠᱟᱱᱟ᱾ ᱱᱤᱛᱚᱜ ᱫᱚ ᱱᱟᱦᱟᱜ ᱚᱱᱟ ᱮᱯ ᱢᱟᱫᱽᱫᱷᱚᱢ ᱛᱮ ᱱᱤᱛᱚᱜ ᱫᱚ ᱵᱷᱚᱭᱮᱥ ᱟᱣᱩᱴᱯᱩᱴ ᱵᱚᱱ ᱧᱮᱞ ᱫᱟᱲᱮᱭᱟᱜᱼᱟ᱾ ᱱᱚᱣᱟ ᱫᱚ ᱜᱩᱜᱚᱞ ᱴᱨᱟᱱᱥᱞᱮᱴ ᱮᱯ, ᱡᱟᱦᱟᱸ ᱫᱚ ᱜᱩᱜᱚᱞ ᱯᱞᱮ ᱥᱴᱳᱨ ᱠᱷᱚᱱᱟᱜ ᱯᱮ ᱰᱟᱣᱩᱱᱞᱳᱰ ᱫᱟᱲᱮᱭᱟᱜᱼᱟ᱾ ᱚᱱᱟ ᱮᱯ ᱨᱮ ᱪᱟᱞᱟᱣ ᱠᱟᱛᱮ ᱱᱟᱦᱟᱜ ᱡᱟᱦᱟᱱᱟᱜ ᱜᱮ ᱡᱩᱫᱤ ᱯᱮ ᱴᱨᱟᱱᱥᱞᱮᱴᱟ ᱤᱝᱞᱤᱥ ᱵᱟᱠᱷᱟᱱ ᱡᱟᱦᱟᱱᱟᱜ ᱯᱟᱹᱨᱥᱤ ᱠᱷᱚᱱ ᱥᱟᱱᱛᱟᱲᱤ ᱛᱮ, ᱮᱱᱠᱷᱟᱱ ᱫᱚ ᱵᱷᱚᱭᱮᱥ ᱟᱣᱩᱴᱯᱩᱴ ᱫᱚ ᱱᱟᱦᱟᱜ ᱮᱢᱚᱜ ᱠᱟᱱᱟᱭ᱾ ᱢᱟᱱᱮ ᱚᱱᱟ ᱡᱟᱦᱟᱸ ᱴᱨᱟᱱᱥᱞᱮᱴ ᱠᱮᱜᱼᱟ, ᱚᱱᱟ ᱫᱚ ᱱᱟᱦᱟᱜ ᱥᱟᱱᱛᱟᱲ ᱛᱮ ᱱᱟᱦᱟᱜ ᱵᱷᱚᱭᱮᱥ ᱟᱣᱩᱴᱯᱩᱴ ᱱᱟᱦᱟᱜ ᱮᱢᱚᱜ ᱠᱟᱱᱟᱭ᱾ ᱢᱮᱱᱠᱷᱟᱱ ᱵᱷᱚᱭᱮᱥ ᱴᱟᱭᱯᱤᱝ ᱫᱚ ᱱᱟᱦᱟᱜ ᱱᱤᱛ ᱫᱷᱟᱹᱵᱤᱡ ᱛᱮ ᱵᱟᱭ ᱦᱮᱡ ᱟᱠᱟᱱᱟ᱾ ᱢᱟᱱᱮ ᱛᱟᱭᱚᱢ ᱫᱟᱨᱟᱢ ᱱᱚᱣᱟ ᱟᱹᱰᱤ ᱩᱥᱟᱹᱨᱟ ᱜᱮ ᱱᱟᱦᱟᱜ ᱦᱤᱡᱩᱜᱼᱟ, ᱱᱤᱝᱠᱟᱹᱱᱟᱜ ᱢᱤᱫᱴᱟᱝ ᱠᱩᱨᱩᱢᱩᱴᱩ ᱵᱟᱝ ᱠᱟᱹᱢᱤ ᱦᱚᱸ ᱪᱟᱞᱟᱜ ᱠᱟᱱ ᱜᱮᱭᱟ, ᱥᱮ ᱞᱮᱠᱟ? ᱠᱟᱹᱢᱤ ᱪᱟᱹᱞᱩᱜ ᱠᱟᱱ ᱜᱮᱭᱟ, ᱦᱳᱭ᱾ ᱟᱪᱪᱷᱟ, ᱟᱪᱪᱷᱟ᱾ ᱟᱪᱪᱷᱟ, ᱦᱳᱭ, ᱱᱟᱦᱟᱜ ᱟᱨᱦᱚᱸ ᱱᱚᱰᱮᱱᱟᱜ ᱠᱟᱨᱤᱭᱟ ᱵᱟᱥᱠᱮ ᱜᱚᱢᱠᱮ ᱢᱮᱱᱟᱭ ᱛᱟᱵᱚᱱᱟ᱾ ᱟᱪᱪᱷᱟ ᱜᱚᱢᱠᱮ, ᱱᱚᱜᱼᱚᱭ ᱡᱮ ᱛᱮᱦᱮᱧ ᱟᱢ ᱜᱩᱜᱚᱞ ᱴᱨᱟᱱᱥᱞᱮᱴ ᱨᱮ, ᱢᱟᱱᱮ ᱜᱩᱜᱚᱞ ᱴᱨᱟᱱᱥᱞᱮᱴ ᱡᱟᱦᱟᱸ ᱞᱮᱠᱟ ᱱᱤᱛᱚᱜ ᱥᱟᱱᱟᱢ ᱞᱮᱠᱟᱱᱟᱜ ᱯᱟᱹᱨᱥᱤ ᱛᱮ ᱥᱟᱱᱛᱟᱲᱤ ᱛᱮ ᱴᱨᱟᱱᱥᱞᱮᱴᱚᱜ ᱠᱟᱱ ᱛᱟᱵᱚᱱᱟ, ᱱᱚᱣᱟ ᱨᱮ ᱠᱟᱹᱢᱤ ᱠᱟᱛᱮ ᱟᱢ ᱚᱠᱟ ᱞᱮᱠᱟᱢ ᱵᱩᱡᱷᱟᱹᱣ ᱠᱮᱫᱟ ᱛᱮᱦᱮᱧ? ᱟᱨ ᱱᱚᱣᱟ ᱤᱫᱤ ᱠᱟᱛᱮ ᱡᱮ ᱛᱮᱦᱮᱧ ᱟᱵᱚ ᱜᱩᱜᱚᱞ ᱴᱨᱟᱱᱥᱞᱮᱴ ᱨᱮ ᱡᱟᱦᱟᱸ ᱞᱮᱠᱟ ᱟᱵᱚ ᱥᱟᱱᱛᱟᱲᱤ ᱯᱟᱹᱨᱥᱤ ᱦᱚᱸ ᱴᱨᱟᱱᱥᱞᱮᱴ ᱜᱟᱱᱚᱜ ᱠᱟᱱᱟ, ᱱᱚᱣᱟ ᱤᱫᱤ ᱠᱟᱛᱮ ᱟᱢ ᱫᱤᱥᱚᱢ ᱦᱚᱲ ᱠᱚ ᱪᱮᱫ ᱢᱮᱥᱮᱡᱽ ᱮᱢ ᱮᱢᱟ ᱠᱚᱣᱟ, ᱥᱟᱶᱛᱮ ᱟᱢ ᱚᱠᱟ ᱞᱮᱠᱟᱢ ᱵᱩᱡᱷᱟᱹᱣ ᱠᱮᱫᱟ? ᱱᱚᱣᱟ ᱞᱟᱹᱭ ᱞᱮᱠᱷᱟᱱ ᱱᱟᱯᱟᱭ ᱠᱚᱜᱼᱟ᱾ ᱟᱭᱢᱟ ᱥᱟᱨᱦᱟᱣ, ᱤᱧ ᱦᱚᱸ ᱢᱮᱱ ᱨᱮᱱᱟᱜ ᱫᱟᱣ ᱤᱧ ᱧᱟᱢ ᱟᱠᱟᱫ ᱠᱷᱟᱹᱛᱤᱨ᱾ ᱟᱨ ᱡᱟᱦᱟᱸ ᱞᱮᱠᱟ ᱵᱤᱱ ᱢᱮᱱ ᱠᱮᱜᱼᱟ ᱡᱮ ᱟᱹᱞᱤᱧ ᱠᱟᱹᱢᱤ ᱟᱛᱮ ᱪᱮᱫ ᱞᱮᱠᱟ ᱞᱤᱧ ᱵᱩᱡᱷᱟᱹᱣ ᱠᱮᱜᱼᱟ, ᱟᱹᱞᱤᱧ ᱫᱚ ᱮᱛᱚᱦᱚᱵ ᱫᱚ ᱤᱱᱰᱤᱵᱷᱤᱡᱩᱣᱟᱞᱤ ᱜᱮᱞᱤᱧ ᱠᱟᱹᱢᱤ ᱞᱟᱜᱼᱟ᱾ ᱪᱤᱠᱟᱹᱛᱮ ᱱᱩᱠᱩ ᱥᱟᱶ, ᱜᱚᱢᱠᱮ ᱠᱚ ᱥᱟᱶ ᱧᱟᱯᱟᱢ ᱵᱟᱭ ᱦᱩᱭ ᱞᱮᱱᱟ᱾ ᱟᱹᱰᱤ ᱛᱟᱭᱚᱢ ᱛᱮ ᱟᱹᱞᱤᱧ ᱣᱤᱠᱤᱯᱤᱰᱤᱭᱟ ᱥᱟᱶ ᱫᱚᱞᱤᱧ ᱡᱚᱲᱟᱣ ᱟᱠᱟᱱᱟ᱾ ᱢᱟᱲᱟᱝ ᱦᱚᱸᱞᱤᱧ ᱡᱚᱲᱟᱣ ᱞᱮᱱ ᱜᱮᱭᱟ, ᱵᱟᱹᱠᱤ ᱛᱟᱭᱚᱢ ᱛᱮ ᱟᱹᱞᱤᱧ ᱦᱚᱸ ᱱᱚᱣᱟ ᱡᱤᱱᱤᱥ ᱠᱚᱞᱤᱧ ᱵᱟᱲᱟᱭ ᱞᱮᱫ ᱜᱮᱭᱟ᱾ ᱟᱨ ᱱᱚᱝᱠᱟ ᱤᱱᱰᱤᱵᱷᱤᱡᱩᱣᱟᱞ ᱫᱚ ᱟᱹᱰᱤ ᱥᱚᱠᱛᱚ ᱜᱮᱞᱤᱧ ᱠᱟᱹᱢᱤ ᱟᱠᱟᱜᱼᱟ᱾ ᱟᱨ ᱣᱤᱠᱤᱯᱤᱰᱤᱭᱟ ᱥᱟᱶ ᱫᱚ ᱱᱟᱥᱮ ᱠᱚᱢ ᱞᱤᱧ ᱠᱟᱹᱢᱤ ᱟᱠᱟᱜᱼᱟ, ᱮᱱᱨᱮᱦᱚᱸ ᱜᱩᱜᱩᱞ ᱥᱟᱶ ᱫᱚ ᱟᱹᱰᱤ ᱜᱟᱱ ᱞᱤᱧ ᱠᱟᱹᱢᱤ ᱟᱠᱟᱜᱼᱟ᱾ ᱟᱨ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ, ᱡᱟᱦᱟᱸ ᱡᱚᱠᱷᱚᱡ ᱟᱹᱞᱤᱧ ᱞᱤᱧ ᱧᱮᱞ ᱠᱮᱜᱼᱟ, ᱠᱤᱪᱷᱩ ᱫᱤᱱ ᱞᱟᱦᱟ ᱠᱷᱚᱱᱟᱜ ᱜᱮ, ᱚᱠᱴᱳᱵᱚᱨ 10 ᱞᱟᱦᱟ ᱠᱷᱚᱱᱟᱜ ᱜᱮ, ᱩᱱ ᱡᱚᱠᱷᱚᱡ ᱜᱮ ᱟᱹᱞᱤᱧ ᱠᱤᱪᱷᱩ ᱪᱮᱧᱡᱽ ᱞᱤᱧ ᱧᱮᱞᱮᱫ ᱛᱟᱦᱮᱱ, ᱡᱮ ᱟᱹᱞᱤᱧ ᱜᱩᱜᱩᱞ ᱴᱨᱟᱱᱥᱞᱮᱴ ᱦᱚᱸ ᱵᱟᱹᱲᱛᱤ ᱜᱮᱞᱤᱧ ᱵᱮᱵᱚᱦᱟᱨᱮᱜᱼᱟ ᱥᱮ, ᱢᱟᱲᱟᱝ ᱠᱷᱟᱱ ᱠᱷᱟᱹᱞᱤ ᱥᱟᱱᱛᱟᱲᱤ ᱚᱞᱚᱜ ᱠᱟᱱᱟ, ᱛᱟᱭᱚᱢ ᱞᱤᱧ ᱧᱮᱞ ᱠᱮᱜᱼᱟ ᱡᱮ ᱞᱟᱴᱤᱱ ᱪᱤᱠᱟᱹᱛᱮ ᱦᱤᱡᱩᱜ ᱠᱟᱱᱟ, ᱚᱸᱰᱮ ᱞᱟᱴᱤᱱ ᱠᱚ ᱚᱞ ᱠᱮᱜᱼᱟ, ᱠᱤᱪᱷᱤ ᱛᱚ ᱵᱚᱫᱚᱞᱚᱜ ᱠᱟᱱᱟ ᱞᱤᱧ ᱧᱮᱞᱮᱜᱼᱟ᱾ ᱚᱱᱟ ᱛᱟᱭᱚᱢ ᱯᱟᱸᱡᱟ ᱯᱟᱸᱡᱟ ᱤᱫᱤ ᱠᱮᱜᱼᱟ ᱞᱤᱧ, ᱛᱟᱭᱚᱢ ᱞᱤᱧ ᱧᱮᱞ ᱠᱮᱜᱼᱟ ᱡᱮ ᱵᱟᱝᱟ, ᱠᱤᱪᱷᱤ ᱵᱚᱫᱚᱞ ᱮᱱᱟ᱾ ᱛᱟᱭᱚᱢ ᱪᱤᱠᱤ ᱛᱮᱫ ᱡᱟᱦᱟᱸ ᱱᱟᱦᱟᱜ ᱚᱞ ᱪᱤᱠᱤ ᱵᱟᱞᱟ, ᱱᱚᱣᱟ ᱦᱚᱸ ᱦᱮᱡ ᱮᱱᱟ᱾ ᱡᱮ ᱟᱹᱞᱤᱧ ᱡᱟᱦᱟᱸ ᱞᱮᱠᱟ ᱞᱤᱧ ᱧᱮᱞ ᱠᱮᱜᱼᱟ, ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱡᱟᱦᱟᱸ ᱫᱩᱠ ᱛᱟᱦᱮᱱ ᱨᱮᱦᱚᱸ ᱟᱨ ᱡᱟᱦᱟᱱᱟᱜ ᱛᱟᱦᱮᱱ ᱨᱮᱦᱚᱸ ᱨᱟᱹᱥᱠᱟᱹ ᱫᱚ ᱵᱩᱡᱷᱟᱹᱜ ᱜᱮᱭᱟ᱾ ᱡᱟᱦᱟᱸ ᱡᱚᱠᱷᱚᱡ ᱡᱟᱦᱟᱸ ᱠᱩᱠᱢᱩᱢ ᱧᱮᱞ ᱠᱟᱜᱼᱟ, ᱚᱱᱟ ᱠᱩᱠᱢᱩ ᱛᱮᱫ ᱥᱟᱹᱨᱤᱜᱼᱟ᱾ ᱟᱨ ᱡᱟᱦᱟᱸ ᱠᱟᱛᱷᱟ ᱵᱤᱱ ᱢᱮᱱ ᱠᱮᱜᱼᱟ ᱟᱹᱵᱤᱱ ᱡᱮ ᱱᱩᱠᱩ ᱱᱟᱦᱟᱜ ᱦᱤᱡᱩᱜ ᱠᱚ ᱡᱟᱦᱟᱸ ᱱᱟᱦᱟᱜ ᱢᱮᱱᱟᱜ ᱠᱚᱣᱟ, ᱡᱮ ᱯᱷᱤᱭᱩᱪᱟᱨ ᱡᱟᱦᱟᱸ ᱱᱟᱦᱟᱜ, ᱱᱤᱛᱚᱜ ᱦᱚᱸ ᱟᱹᱰᱤ ᱜᱟᱱ ᱠᱟᱹᱢᱤ ᱜᱮ ᱵᱟᱹᱠᱤ ᱟᱠᱟᱱᱟ, ᱜᱩᱜᱩᱞ ᱠᱨᱟᱣᱩᱰ ᱥᱳᱨᱥ ᱠᱷᱚᱱᱟᱜ ᱵᱚᱱ ᱠᱟᱹᱢᱤ ᱫᱟᱲᱮᱭᱟᱜᱼᱟ, ᱡᱮ ᱜᱩᱜᱩᱞ ᱴᱨᱟᱱᱥᱞᱮᱴ ᱵᱟᱵᱚᱫ ᱛᱮᱜᱮ᱾ ᱱᱤᱛᱚᱜ ᱢᱟ ᱠᱷᱟᱹᱞᱤ ᱠᱟᱹᱢᱤ ᱵᱚᱱ ᱮᱛᱚᱦᱚᱵ ᱟᱠᱟᱜᱼᱟ᱾ ᱱᱚᱣᱟ ᱡᱤᱱᱤᱥ ᱜᱮ ᱟᱹᱞᱤᱧ ᱞᱤᱧ ᱢᱮᱱᱟ᱾ ᱟᱨ ᱪᱮᱫ ᱠᱚᱵᱤᱱ ᱢᱮᱱᱥᱚᱱ ᱠᱮᱜᱼᱟ? ᱱᱟᱥᱮᱱᱟᱜ ᱞᱤᱧ ᱦᱤᱲᱤᱧ ᱠᱮᱜᱼᱟ ᱯᱟᱞᱮ᱾ ᱟᱪᱪᱷᱟ, ᱦᱳᱭ, ᱟᱹᱰᱤ ᱱᱟᱯᱟᱭ ᱠᱟᱛᱷᱟᱢ ᱞᱟᱹᱭ ᱠᱮᱫ ᱛᱟᱵᱚᱱᱟ ᱱᱚᱰᱮ, ᱜᱚᱢᱠᱮ᱾ ᱟᱨ ᱟᱨᱦᱚᱸ ᱫᱚᱦᱲᱟ ᱱᱟᱜ ᱱᱤᱛᱚᱜ ᱠᱤᱪᱷᱩ ᱵᱟᱲᱟᱭ ᱛᱮᱱᱟᱜ ᱥᱟᱱᱟᱧ ᱠᱟᱱᱟ᱾ ᱱᱚᱰᱮᱱᱟᱜ ᱟᱨ ᱚᱥᱣᱤᱱᱤ ᱜᱚᱢᱠᱮ ᱦᱮᱱᱟᱭ ᱛᱟᱵᱚᱱᱟ᱾ ᱜᱚᱢᱠᱮ, ᱱᱚᱜᱼᱚᱭ ᱡᱮ ᱛᱮᱦᱮᱧ ᱱᱚᱰᱮ ᱡᱟᱦᱟᱸ ᱞᱮᱠᱟ ᱧᱮᱞᱚᱜ ᱠᱟᱱᱟ, ᱠᱤᱪᱷᱩ ᱠᱤᱪᱷᱩ ᱚᱠᱛᱚ ᱨᱮ ᱡᱚᱠᱷᱚᱱ ᱠᱷᱟᱱ ᱜᱮ ᱟᱵᱚ ᱡᱟᱦᱟᱱᱟᱜ ᱠᱚᱵᱚᱱ ᱴᱟᱭᱤᱯ ᱫᱟᱵᱚᱱ, ᱚᱱᱟ ᱠᱤᱪᱷᱩ ᱢᱤᱫᱴᱟᱝ ᱵᱟᱨᱭᱟ ᱦᱩᱲᱟᱹᱜ ᱦᱤᱡᱩᱜ ᱠᱟᱱ ᱜᱮᱭᱟ᱾ ᱡᱚᱠᱷᱚᱱ ᱵᱟᱝᱞᱟ ᱛᱮ ᱦᱩᱭᱩᱜ, ᱩᱲᱤᱭᱟ ᱛᱮ ᱦᱩᱭᱩᱜ, ᱵᱟᱝ ᱤᱝᱞᱤᱥ ᱛᱮ ᱦᱩᱭᱩᱜ, ᱟᱨ ᱵᱟᱝ ᱦᱤᱱᱫᱤ ᱛᱮ ᱦᱩᱭᱩᱜ, ᱡᱚᱠᱷᱚᱱ ᱠᱷᱟᱱ ᱚᱱᱟ ᱟᱵᱚ ᱵᱚᱱ ᱚᱞ ᱫᱟᱵᱚᱱ, ᱚᱞ ᱠᱟᱛᱮ ᱠᱤᱪᱷᱩ ᱠᱤᱪᱷᱩ ᱫᱚ ᱢᱟᱱᱮ ᱯᱨᱚᱯᱟᱨᱞᱤ ᱚᱱᱟ ᱥᱟᱱᱛᱟᱲᱤ ᱛᱮ ᱚᱱᱟᱴᱟᱜ ᱵᱟᱝ ᱦᱤᱡᱩᱜ ᱠᱟᱱᱟ, ᱟᱹᱲᱟᱹ ᱠᱚ᱾ ᱟᱫᱚ ᱚᱱᱟ ᱠᱚ ᱪᱮᱫ ᱞᱮᱠᱟ ᱠᱟᱛᱮ ᱟᱵᱚ ᱵᱚᱱ ᱥᱚᱢᱟᱫᱷᱟᱱ ᱫᱟᱲᱮᱭᱟᱜᱼᱟ, ᱥᱮ ᱪᱮᱫ ᱞᱮᱠᱟ ᱠᱟᱛᱮ ᱱᱚᱣᱟ ᱵᱚᱱ ᱱᱟᱯᱟᱭ ᱫᱟᱲᱮᱭᱟᱜᱼᱟ, ᱱᱚᱣᱟ ᱪᱮᱫ ᱮᱢ ᱢᱮᱱᱟ? ᱮᱠᱪᱩᱭᱮᱞᱤ ᱥᱟᱹᱨᱤ ᱠᱟᱛᱷᱟ ᱢᱮᱱ ᱞᱮᱠᱷᱟᱱ, ᱜᱩᱜᱩᱞ ᱴᱨᱟᱱᱥᱞᱮᱥᱚᱱ ᱡᱟᱦᱟᱸ ᱟᱡ ᱥᱮ ᱱᱚᱣᱟ ᱡᱟᱦᱟᱸ ᱛᱤᱱᱟᱹᱜ ᱯᱟᱹᱨᱥᱤ ᱨᱮᱱᱟᱜ ᱢᱮᱱᱟᱜᱼᱟ, ᱦᱮᱸ ᱥᱮ, ᱡᱷᱚᱛᱚ ᱯᱟᱹᱨᱥᱤ ᱨᱮᱜᱮ ᱚᱱᱟ ᱥᱚᱢᱚᱥᱥᱟ ᱫᱚ ᱢᱮᱱᱟᱜ ᱜᱮᱭᱟ, ᱦᱮᱸ ᱥᱮ᱾ ᱢᱟᱱᱮ ᱩᱲᱤᱭᱟ ᱢᱮᱱ ᱵᱤᱱ, ᱵᱟᱝᱜᱟᱞᱤ ᱢᱮᱱ ᱵᱤᱱ, ᱯᱩᱨᱟᱹ ᱮᱠᱫᱚᱢ ᱡᱮ 100% ᱩᱛᱟᱹᱨ ᱴᱨᱟᱱᱥᱞᱮᱥᱚᱱ ᱮ ᱮᱢᱟ ᱵᱤᱱᱟ, ᱚᱱᱟ ᱫᱚ ᱱᱟᱦᱟᱜ ᱢᱟᱱᱮ ᱚᱠᱟ ᱯᱟᱹᱨᱥᱤ ᱞᱟᱹᱜᱤᱫ ᱦᱚᱸ ᱵᱟᱝ ᱜᱟᱱᱚᱜ ᱠᱟᱱᱟ᱾ ᱴᱨᱟᱱᱥᱞᱮᱥᱚᱱ ᱫᱚ ᱢᱤᱫᱴᱟᱝ, ᱱᱚᱣᱟ ᱱᱟᱦᱟᱜ ᱡᱟᱦᱟᱸ ᱢᱮᱥᱤᱱ ᱛᱮ ᱱᱟᱦᱟᱜ ᱡᱟᱦᱟᱸ ᱴᱨᱟᱱᱥᱞᱮᱥᱚᱱ ᱠᱟᱱᱟ, ᱚᱱᱟ ᱫᱚ ᱢᱤᱫᱴᱟᱝ ᱜᱟᱭᱤᱰ ᱞᱮᱠᱟ, ᱦᱮᱸ ᱥᱮ᱾ ᱟᱫᱚ ᱮᱱ ᱨᱮᱦᱚᱸ ᱮᱴᱟᱜ ᱯᱟᱹᱨᱥᱤ ᱞᱮᱠᱟ ᱟᱠᱚᱣᱟᱜ ᱥᱴᱮᱱᱰᱟᱨᱰ ᱞᱮᱠᱟ ᱥᱮᱴᱮᱨᱚᱜ ᱞᱟᱹᱜᱤᱫ ᱫᱚ ᱟᱵᱚ ᱡᱷᱚᱛᱚ ᱦᱚᱲ ᱢᱮᱥᱟ ᱠᱟᱛᱮ ᱟᱨ ᱠᱟᱹᱴᱤᱡ ᱠᱩᱨᱩᱢᱩᱴᱩ ᱦᱩᱭᱩᱜᱼᱟ᱾ ᱢᱟᱱᱮ ᱡᱟᱦᱟᱸ ᱞᱮᱠᱟ ᱚᱱᱟ ᱠᱨᱟᱣᱩᱰ ᱥᱳᱨᱥ ᱨᱮᱱᱟᱜ ᱡᱟᱦᱟᱸ ᱢᱮᱱᱟᱜᱼᱟ, ᱚᱱᱟ ᱮᱯᱞᱤᱠᱮᱥᱚᱱ ᱪᱟᱞᱟᱣ ᱠᱟᱛᱮ ᱟᱵᱚ ᱵᱟᱹᱲᱛᱤ ᱠᱷᱚᱱ ᱵᱟᱹᱲᱛᱤ ᱡᱟᱦᱟᱸᱭ ᱜᱮ ᱢᱟᱱᱮ ᱥᱠᱚᱞᱟᱨ ᱢᱮᱱᱟᱜ ᱠᱚᱣᱟ, ᱥᱟᱱᱛᱟᱲ ᱥᱠᱚᱞᱟᱨ ᱢᱮᱱᱟᱜ ᱠᱚᱣᱟ, ᱥᱟᱱᱛᱟᱲ ᱯᱟᱹᱨᱥᱤ ᱞᱟᱹᱜᱤᱫ ᱡᱟᱦᱟᱸᱭ ᱢᱟᱱᱮ ᱮᱠᱪᱩᱭᱮᱞᱤ ᱠᱚ ᱚᱞᱚᱜ ᱯᱟᱲᱦᱟᱣ ᱠᱟᱱᱟ, ᱩᱱᱠᱩ ᱡᱟᱹᱥᱛᱤ ᱵᱟᱹᱲᱛᱤ ᱠᱷᱚᱱ ᱵᱟᱹᱲᱛᱤ ᱱᱚᱣᱟ ᱨᱮ ᱟᱬᱜᱚ ᱦᱩᱭ ᱟᱵᱚᱱᱟ᱾ ᱦᱮᱸ ᱥᱮ? ᱪᱮᱫᱟᱜ ᱥᱮ ᱩᱱᱠᱩ ᱜᱮ ᱱᱟᱦᱟᱜ ᱟᱵᱚ ᱠᱷᱚᱱ ᱡᱟᱹᱥᱛᱤ ᱫᱚᱠᱚ ᱵᱟᱲᱟᱭᱟ᱾ ᱟᱵᱚ ᱫᱚ ᱠᱷᱟᱹᱞᱤ ᱨᱟᱹᱥᱠᱟᱹ ᱟᱨ ᱜᱚᱨᱚᱡᱽ ᱠᱷᱟᱹᱛᱤᱨ ᱚᱱᱟ ᱨᱮᱵᱚᱱ ᱥᱮᱞᱮᱫ ᱟᱠᱟᱱᱟ᱾ ᱠᱤᱱᱛᱩ ᱡᱟᱦᱟᱸᱭ ᱢᱟᱱᱮ ᱯᱟᱹᱨᱩᱠᱷᱤᱭᱟᱹ, ᱡᱟᱦᱟᱸᱭ ᱥᱟᱱᱛᱟᱲ ᱯᱟᱹᱨᱥᱤ ᱞᱟᱹᱜᱤᱫ ᱡᱟᱦᱟᱸᱭ ᱱᱟᱦᱟᱜ, ᱩᱱᱠᱩ ᱚᱱᱟᱨᱮ ᱡᱟᱹᱥᱛᱤ ᱠᱷᱚᱱ ᱡᱟᱹᱥᱛᱤ ᱵᱚᱞᱚ ᱦᱩᱭ ᱟᱠᱚᱣᱟ᱾ ᱮᱱᱠᱷᱟᱱ ᱫᱚ ᱡᱟᱦᱟᱱᱟᱜ ᱦᱩᱲᱟᱹᱜ ᱢᱮᱱᱟᱜᱼᱟ, ᱚᱱᱟ ᱠᱚ, ᱚᱱᱟ ᱡᱩᱫᱤ ᱵᱟᱹᱭ ᱵᱟᱹᱭ ᱛᱮ ᱱᱟᱦᱟᱜ ᱚᱱᱟ ᱫᱚ ᱥᱩᱫᱷᱟᱹᱨ ᱤᱫᱤᱜᱼᱟ᱾ ᱟᱨ ᱥᱟᱶᱛᱮ ᱡᱟᱹᱥᱛᱤ ᱠᱷᱚᱱ ᱡᱟᱹᱥᱛᱤ ᱦᱚᱲ ᱦᱚᱸ ᱚᱱᱟ ᱵᱮᱵᱷᱟᱨ ᱦᱩᱭ ᱟᱵᱚᱱᱟ᱾ ᱦᱮᱸ ᱥᱮ? ᱡᱟᱹᱥᱛᱤ ᱠᱷᱚᱱ ᱡᱟᱹᱥᱛᱤ ᱦᱚᱲ ᱡᱩᱫᱤ ᱵᱟᱵᱚᱱ ᱵᱮᱵᱷᱟᱨ ᱠᱷᱟᱱ, ᱚᱱᱟ ᱤᱭᱩᱴᱤᱞᱤᱴᱤ ᱱᱟᱦᱟᱜ ᱵᱟᱝ ᱛᱟᱦᱮᱱᱟ᱾ ᱦᱮᱸ ᱥᱮ? ᱚᱱᱟ ᱵᱟᱨᱭᱟ ᱡᱤᱱᱤᱥ ᱛᱟᱦᱮᱱ ᱠᱟᱱᱟ᱾ ᱟᱫᱚ ᱱᱚᱣᱟ ᱠᱚᱫᱚ ᱪᱮᱫ ᱦᱚᱸ ᱢᱟᱱᱮ ᱩᱱᱟᱹᱜ ᱵᱚᱛᱚᱨ ᱨᱮᱱᱟᱜ ᱠᱤ ᱵᱷᱟᱵᱽᱱᱟ ᱨᱮᱱᱟᱜ ᱡᱤᱱᱤᱥ ᱫᱚ ᱵᱟᱝ ᱠᱟᱱᱟ ᱡᱮ ᱱᱤᱛᱚᱜ ᱦᱩᱲᱟᱹᱜ ᱠᱟᱱᱟ, ᱱᱚᱣᱟ ᱡᱟᱭᱡᱩᱜᱽ ᱞᱟᱹᱜᱤᱫ ᱛᱟᱦᱮᱱᱟ, ᱚᱱᱠᱟ ᱫᱚ ᱵᱟᱝ᱾ ᱡᱟᱦᱟᱸ ᱛᱤᱱᱟᱹᱜ ᱟᱵᱚ ᱵᱚᱱ ᱵᱮᱵᱷᱟᱨ ᱤᱫᱤᱭᱟ, ᱡᱟᱦᱟᱸ ᱛᱤᱱᱟᱹᱜ ᱱᱚᱣᱟ ᱨᱮ ᱮᱱᱮᱢ ᱵᱚᱱ ᱮᱢ ᱤᱫᱤᱭᱟ, ᱵᱟᱹᱭ ᱵᱟᱹᱭ ᱛᱮ ᱚᱱᱟ ᱦᱚᱸ ᱥᱩᱫᱷᱟᱹᱨ ᱤᱫᱤᱜᱼᱟ᱾ ᱟᱪᱪᱷᱟ, ᱟᱹᱰᱤ ᱫᱟᱢᱟᱱ ᱠᱟᱛᱷᱟᱭ ᱞᱟᱹᱭ ᱠᱮᱫ ᱛᱟᱵᱚᱱᱟ ᱜᱚᱢᱠᱮ᱾ ᱦᱚᱸᱜᱼᱚᱭ ᱜᱚᱢᱠᱮ, ᱦᱚᱸᱜᱼᱚᱭ ᱱᱤᱛᱚᱜ, ᱱᱚᱜᱼᱚᱭ ᱛᱚ ᱮᱛᱚᱦᱚᱵ, ᱱᱚᱜᱼᱚᱭ ᱵᱟᱨᱥᱤᱧ ᱯᱮ ᱢᱟᱦᱟ ᱞᱟᱦᱟ ᱨᱮᱱᱟᱜ ᱡᱟᱦᱟᱸ ᱞᱮᱠᱟ ᱞᱟᱹᱭ ᱫᱟᱢ, ᱱᱚᱣᱟ ᱜᱩᱜᱚᱞ ᱴᱨᱟᱱᱥᱞᱮᱴ ᱨᱮ ᱮᱛᱚᱦᱚᱵ ᱟᱠᱟᱱ ᱛᱟᱵᱚᱱᱟ, ᱢᱮᱱᱠᱷᱟᱱ ᱱᱚᱣᱟ ᱟᱨᱦᱚᱸ ᱞᱟᱦᱟ ᱥᱮᱫ ᱪᱮᱫ ᱞᱮᱠᱟ ᱛᱮᱵᱚᱱ ᱤᱫᱤᱭᱟᱵᱚᱱ? ᱟᱵᱚ ᱱᱤᱛᱚᱜ ᱪᱮᱫ ᱞᱮᱠᱟ ᱞᱟᱹᱠᱛᱤ ᱦᱮᱱᱟᱜ ᱛᱟᱵᱚᱱᱟ ᱱᱚᱣᱟ ᱠᱟᱹᱢᱤ, ᱱᱚᱣᱟ ᱪᱮᱛᱟᱱ ᱨᱮ ᱠᱟᱹᱢᱤ ᱞᱟᱹᱜᱤᱫ? ᱮᱠᱪᱩᱭᱮᱞᱤ ᱡᱤᱱᱤᱥ ᱦᱩᱭᱩᱜ ᱠᱟᱱᱟ, ᱞᱟᱹᱠᱛᱤ ᱫᱚ ᱟᱹᱰᱤ ᱜᱟᱱ ᱜᱮ ᱞᱟᱹᱠᱛᱤ ᱢᱮᱱᱟᱜᱼᱟ᱾ ᱞᱟᱹᱠᱛᱤ ᱫᱚ ᱱᱚᱣᱟ ᱠᱷᱟᱹᱛᱤᱨ, ᱱᱚᱣᱟ ᱪᱮᱫ ᱜᱚᱲᱚᱭ ᱮᱢ ᱫᱟᱲᱮᱭᱟᱵᱚᱱᱟ ᱜᱩᱜᱩᱞ ᱴᱨᱟᱱᱥᱞᱮᱥᱚᱱ? ᱜᱩᱜᱩᱞ ᱴᱨᱟᱱᱥᱞᱮᱥᱚᱱ ᱞᱮᱠᱷᱟᱱ ᱢᱟᱱᱮ ᱟᱵᱚ ᱥᱟᱱᱛᱟᱲ ᱯᱟᱹᱨᱥᱤ ᱛᱮ ᱰᱤᱡᱤᱴᱟᱞ ᱯᱞᱟᱴᱯᱷᱚᱨᱢ ᱨᱮ ᱠᱚᱱᱴᱮᱱᱴ ᱟᱹᱰᱤ ᱠᱚᱢ ᱜᱮ ᱛᱟᱵᱚᱱᱟ, ᱦᱮᱸ ᱥᱮ? ᱢᱟᱱᱮ ᱟᱹᱰᱤ ᱜᱟᱱ ᱠᱚᱱᱴᱮᱱᱴ ᱵᱟᱹᱱᱩᱜ ᱟᱹᱱᱤᱡ᱾ ᱜᱩᱜᱩᱞ ᱴᱨᱟᱱᱥᱞᱮᱥᱚᱱ ᱪᱮᱫᱟᱜ ᱢᱟᱱᱮ ᱟᱡ ᱮ ᱵᱮᱱᱟᱣ ᱠᱮᱜᱼᱟ, ᱦᱮᱸ ᱥᱮ? ᱢᱟᱱᱮ ᱪᱮᱫ, ᱢᱟᱱᱮ ᱡᱚᱥ ᱪᱮᱫ ᱢᱮᱱᱟᱜᱼᱟ? ᱴᱨᱟᱱᱥᱞᱮᱥᱚᱱ ᱡᱟᱦᱟᱸ ᱛᱤᱱᱟᱹᱜ ᱢᱟᱞᱴᱤᱞᱤᱝᱜᱩᱣᱟᱞ ᱴᱨᱟᱱᱥᱞᱮᱥᱚᱱ ᱦᱩᱭᱩᱜ ᱠᱟᱱᱟ, ᱢᱤᱫᱴᱟᱝ ᱯᱞᱟᱴᱯᱷᱚᱨᱢ ᱮ ᱮᱢᱟ ᱵᱚᱱ ᱠᱟᱱᱟ ᱡᱮ ᱢᱤᱫᱴᱟᱝ ᱞᱮᱝᱜᱩᱭᱮᱡᱽ ᱠᱷᱚᱱ ᱟᱨ ᱢᱤᱫᱴᱟᱝ ᱞᱮᱝᱜᱩᱭᱮᱡᱽ ᱛᱮ, ᱢᱟᱱᱮ, ᱚᱱᱟ ᱞᱮᱝᱜᱩᱭᱮᱡᱽ ᱨᱮᱱᱟᱜ ᱜᱮᱭᱟᱱ ᱵᱟᱲᱟᱭ᱾ ᱛᱚ ᱟᱵᱚ ᱴᱷᱮᱱ ᱟᱵᱚ ᱟᱨ ᱢᱤᱫᱴᱟᱝ ᱯᱷᱳᱱ ᱦᱮᱡ ᱜᱚᱫ ᱞᱮᱱᱟ᱾ ᱟᱵᱚ ᱴᱷᱮᱱ ᱱᱤᱛᱚᱜ ᱫᱟᱣ ᱢᱮᱱᱟᱜᱼᱟ, ᱢᱤᱫᱴᱟᱝ ᱯᱟᱹᱨᱥᱤ ᱠᱷᱚᱱ ᱮᱴᱟᱜ ᱯᱟᱹᱨᱥᱤ ᱨᱮᱱᱟᱜ ᱜᱮᱭᱟᱱ ᱟᱵᱚ ᱠᱟᱹᱴᱤᱡ ᱵᱚᱱ ᱪᱮᱫᱚᱜᱼᱟ, ᱟᱵᱚᱣᱟᱜ ᱯᱟᱹᱨᱥᱤ ᱨᱮᱱᱟᱜ ᱜᱮᱭᱟᱱ ᱟᱨ ᱮᱴᱟᱜ ᱦᱚᱲ ᱠᱚ ᱪᱮᱫᱚᱜᱼᱟ᱾ ᱚᱱᱟ ᱢᱤᱫᱴᱟᱝ ᱮᱢ ᱮᱯᱮᱢ ᱨᱮᱱᱟᱜ ᱢᱤᱫᱴᱟᱝ ᱞᱟᱹᱠᱛᱤ ᱠᱟᱱᱟ ᱛᱮᱦᱮᱧᱟᱜ ᱡᱩᱜᱽ ᱨᱮ᱾ ᱮᱱᱠᱷᱟᱱ ᱢᱤᱫᱴᱟᱝ ᱚᱱᱟ ᱜᱮᱭᱟᱱ ᱦᱚᱸ ᱠᱟᱹᱴᱤᱡ ᱵᱟᱹᱲᱛᱤᱜᱼᱟ, ᱢᱟᱱᱮ ᱡᱩᱜᱽ ᱚᱱᱟ ᱠᱟᱱᱟ, ᱟᱵᱚ ᱢᱤᱫᱴᱟᱝ ᱥᱤᱢᱟᱹ ᱵᱷᱤᱛᱤᱨ ᱨᱮ ᱵᱟᱵᱚᱱ ᱛᱟᱦᱮᱱᱟ᱾ ᱚᱱᱟ ᱦᱤᱥᱟᱹᱵ ᱛᱮ ᱢᱟᱱᱮ ᱢᱚᱱᱮ ᱠᱚᱨᱚ ᱱᱤᱛᱚᱜ ᱵᱚᱱ ᱵᱷᱟᱹᱵᱤᱭᱟ ᱢᱤᱫᱴᱟᱝ ᱜᱚᱵᱷᱢᱮᱱᱴ ᱣᱮᱵᱥᱟᱭᱤᱴ ᱢᱮᱱᱟᱜᱼᱟ ᱡᱟᱦᱟᱸ ᱨᱮ ᱤᱝᱞᱤᱥ ᱛᱮ ᱚᱞ ᱟᱠᱟᱱᱟ, ᱦᱮᱸ ᱥᱮ? ᱱᱤᱛᱚᱜ ᱡᱩᱫᱤ ᱜᱩᱜᱩᱞ ᱚᱱᱟᱭ ᱥᱟᱯᱳᱨᱴ ᱠᱮᱭᱟ, ᱮᱱᱠᱷᱟᱱ ᱫᱚ ᱚᱱᱟ ᱟᱡ ᱛᱮᱜᱮ ᱚᱱᱟ ᱴᱨᱟᱱᱥᱞᱮᱥᱚᱱ ᱫᱟᱲᱮᱭᱟᱜᱼᱟ, ᱡᱩᱫᱤ ᱥᱟᱯᱳᱨᱴ ᱫᱟᱭ᱾ ᱮᱱᱠᱷᱟᱱ ᱚᱸᱰᱮ ᱠᱷᱚᱱ ᱚᱱᱟ ᱜᱚᱵᱷᱢᱮᱱᱴ ᱣᱮᱵᱥᱟᱭᱤᱴ ᱨᱮ ᱡᱟᱦᱟᱸ ᱚᱞ ᱟᱠᱟᱱᱟ, ᱡᱟᱦᱟᱸᱭ ᱠᱚ ᱟᱵᱚ ᱤᱝᱞᱤᱥ ᱵᱟᱵᱚᱱ ᱵᱟᱲᱟᱭᱟ, ᱮᱱᱠᱷᱟᱱ ᱚᱱᱟ ᱵᱚᱱ ᱵᱟᱲᱟᱭ ᱫᱟᱲᱮᱭᱟᱜᱼᱟ᱾ ᱱᱚᱣᱟ ᱫᱚ ᱢᱤᱫᱴᱟᱝ ᱥᱤᱢᱯᱚᱞ ᱡᱤᱱᱤᱥ ᱞᱤᱧ ᱢᱮᱱ ᱠᱮᱭᱟ᱾ ᱟᱜᱟᱢ ᱫᱤᱱ ᱨᱮ ᱡᱩᱫᱤ ᱱᱚᱣᱟ ᱡᱟᱦᱟᱸ ᱴᱨᱟᱱᱥᱞᱮᱥᱚᱱ ᱛᱟᱵᱚᱱ, ᱞᱟᱦᱟᱨᱮ ᱡᱟᱦᱟᱸ ᱵᱚᱱ ᱜᱟᱞᱢᱟᱨᱟᱣ ᱠᱟᱱ ᱛᱟᱦᱮᱸᱫ, ᱥᱯᱤᱪ, ᱢᱟᱱᱮ ᱥᱯᱤᱪ, ᱚᱱᱟ ᱴᱨᱟᱱᱥᱞᱮᱥᱚᱱ, ᱟᱨ ᱤᱢᱮᱡᱽ ᱨᱮᱱᱟᱜ ᱢᱮᱱᱟᱜᱼᱟ, ᱚᱱᱟ ᱡᱩᱫᱤ ᱡᱟᱦᱟᱱᱟᱜ ᱪᱤᱛᱟᱹᱨ ᱠᱚ ᱚᱞ ᱠᱚᱜᱼᱟ, ᱡᱟᱦᱟᱱᱟᱜ ᱯᱟᱹᱨᱥᱤ ᱛᱮᱜᱮ ᱡᱟᱦᱟᱸ ᱠᱚᱨᱮ ᱚᱞ ᱠᱚᱜᱼᱟ, ᱚᱱᱟ ᱠᱚᱦᱚᱸ ᱜᱟᱱᱚᱜᱼᱟ᱾ ᱤᱢᱮᱡᱽ ᱴᱨᱟᱱᱥᱞᱮᱥᱚᱱ ᱠᱚᱦᱚᱸ, ᱤᱢᱮᱡᱽ ᱨᱤᱠᱚᱜᱱᱤᱥᱚᱱ ᱟᱨ ᱴᱨᱟᱱᱥᱞᱮᱥᱚᱱ᱾ ᱮᱱᱠᱷᱟᱱ ᱫᱚ ᱢᱚᱱᱮ ᱠᱚᱨᱚ ᱢᱤᱫ ᱦᱚᱲ ᱵᱷᱟᱹᱵᱤ ᱵᱤᱱ, ᱟᱵᱚ ᱥᱟᱣᱩᱛᱷ ᱥᱮᱫ ᱵᱚᱱ ᱪᱟᱞᱟᱣ ᱟᱠᱟᱱᱟ, ᱚᱸᱰᱮ ᱡᱷᱚᱛᱚ ᱛᱮᱞᱜᱩ ᱛᱮ ᱚᱞ ᱟᱠᱟᱱᱟ, ᱵᱟᱝᱠᱷᱟᱱ ᱛᱟᱢᱤᱞ ᱛᱮ ᱚᱞ ᱟᱠᱟᱱᱟ, ᱠᱟᱱᱱᱟᱲ ᱛᱮ ᱚᱞ ᱟᱠᱟᱱᱟ, ᱴᱷᱤᱠ ᱜᱮᱭᱟ᱾ ᱮᱱᱠᱷᱟᱱ ᱚᱱᱟ ᱡᱩᱫᱤ ᱟᱵᱚ ᱤᱢᱮᱡᱽ ᱛᱮ ᱟᱵᱚᱣᱟᱜ ᱯᱟᱹᱨᱥᱤ ᱛᱮᱵᱚᱱ ᱠᱚᱱᱵᱷᱟᱨᱴ ᱫᱟᱲᱮᱭᱟᱜᱼᱟ, ᱪᱮᱫ ᱚᱞ ᱟᱠᱟᱱᱟ, ᱮᱱᱠᱷᱟᱱ ᱚᱸᱰᱮ ᱡᱟᱦᱟᱸ ᱟᱱᱟᱴ ᱮᱴᱠᱮᱴᱚᱬᱮ ᱢᱮᱱᱟᱜᱼᱟ ᱢᱤᱫᱴᱟᱝ ᱯᱟᱹᱨᱥᱤ ᱟᱨ ᱢᱤᱫᱴᱟᱝ ᱯᱟᱹᱨᱥᱤ ᱨᱮᱱᱟᱜ, ᱚᱱᱟ ᱢᱤᱫᱴᱟᱝ ᱪᱟᱵᱟᱜᱼᱟ᱾ ᱜᱩᱜᱩᱞ ᱴᱨᱟᱱᱥᱞᱮᱥᱚᱱ ᱡᱟᱦᱟᱸ ᱦᱩᱭᱮᱱ ᱛᱟᱵᱚᱱᱟ ᱥᱟᱱᱛᱟᱲ ᱛᱮ, ᱚᱱᱟ ᱨᱮᱱᱟᱜ ᱥᱮᱬᱟ ᱡᱤᱱᱤᱥ ᱦᱩᱭᱩᱜ ᱠᱟᱱᱟ ᱢᱤᱫᱴᱟᱝ ᱯᱟᱹᱨᱥᱤ ᱟᱨ ᱯᱟᱹᱨᱥᱤ ᱛᱟᱞᱟᱨᱮ ᱢᱤᱫᱴᱟᱝ ᱡᱟᱦᱟᱸ ᱥᱤᱢᱟᱹ ᱢᱮᱱᱟᱜᱼᱟ, ᱡᱟᱦᱟᱸ ᱢᱤᱫᱴᱟᱝ ᱜᱟᱱᱟᱲᱮ ᱢᱮᱱᱟᱜᱼᱟ, ᱚᱱᱟ ᱜᱟᱱᱟᱲᱮ ᱢᱤᱫᱴᱟᱝ ᱛᱮᱦᱮᱧ ᱫᱚ ᱟᱵᱚ ᱥᱟᱱᱛᱟᱲ ᱯᱟᱹᱨᱥᱤ ᱞᱟᱹᱜᱤᱫ ᱢᱩᱪᱟᱹᱫ ᱟᱠᱟᱱᱟ᱾ ᱛᱮᱦᱮᱧ ᱟᱵᱚ ᱢᱟᱱᱮ ᱠᱷᱟᱹᱞᱤ ᱥᱤᱧᱚᱛ ᱨᱮᱱᱟᱜ ᱫᱚ ᱵᱟᱝᱟ, ᱡᱮᱜᱮᱛ ᱨᱮᱱᱟᱜ ᱡᱟᱦᱟᱸ ᱛᱤᱱᱟᱹᱜ ᱯᱟᱹᱨᱥᱤ ᱢᱮᱱᱟᱜᱼᱟ, ᱚᱱᱟ ᱯᱟᱹᱨᱥᱤ ᱠᱷᱚᱱ ᱟᱵᱚ ᱥᱟᱱᱛᱟᱲ ᱛᱮᱵᱚᱱ ᱛᱚᱨᱡᱚᱢᱟ ᱫᱟᱲᱮᱭᱟᱜᱼᱟ᱾ ᱟᱨ ᱥᱟᱱᱛᱟᱲ ᱠᱷᱚᱱ ᱵᱟᱦᱨᱮ ᱡᱟᱦᱟᱱ ᱯᱟᱹᱨᱥᱤ ᱨᱤᱱ ᱦᱚᱲ ᱜᱮ ᱩᱱᱤᱭᱟᱜ ᱱᱤᱡᱮᱨᱟᱜ ᱡᱟᱱᱟᱢ ᱟᱲᱟᱝ, ᱡᱟᱱᱟᱢ ᱯᱟᱹᱨᱥᱤ ᱛᱮ ᱚᱱᱟᱭ ᱛᱚᱨᱡᱚᱢᱟ ᱫᱟᱲᱮᱭᱟᱜᱼᱟ᱾ ᱱᱚᱣᱟ ᱦᱩᱭᱩᱜ ᱠᱟᱱᱟ ᱥᱮᱬᱟ ᱡᱤᱱᱤᱥ᱾ ᱱᱚᱣᱟ ᱵᱟᱫ ᱠᱟᱛᱮ ᱡᱟᱦᱟᱸ ᱞᱮᱠᱟᱧ ᱢᱮᱱ ᱠᱮᱭᱟ, ᱡᱟᱦᱟᱱ ᱣᱮᱵᱥᱟᱭᱤᱴ ᱠᱷᱚᱱ, ᱡᱟᱦᱟᱱᱟᱜ ᱤᱭᱟᱹ ᱠᱷᱚᱱ ᱡᱷᱚᱛᱚ ᱟᱵᱚ ᱠᱚᱱᱴᱮᱱᱴ ᱵᱚᱱ ᱴᱨᱟᱱᱥᱞᱮᱥᱚᱱ ᱫᱟᱲᱮᱭᱟᱜᱼᱟ ᱟᱨ ᱟᱵᱚ ᱞᱟᱹᱜᱤᱫ ᱚᱱᱟ ᱠᱚᱱᱴᱮᱱᱴ ᱵᱚᱱ ᱵᱮᱱᱟᱣ ᱫᱟᱲᱮᱭᱟᱜᱼᱟ᱾ ᱱᱚᱣᱟ ᱦᱩᱭᱩᱜ ᱠᱟᱱᱟ ᱥᱮᱬᱟ ᱡᱤᱱᱤᱥ᱾ ᱟᱹᱰᱤ ᱱᱟᱯᱟᱭ ᱢᱤᱫᱴᱟᱝ ᱠᱟᱹᱢᱤ ᱠᱟᱱᱟ, ᱟᱨ ᱡᱟᱦᱟᱸ ᱜᱚᱢᱠᱮ ᱟᱹᱰᱤ ᱱᱟᱯᱟᱭ ᱢᱤᱫᱴᱟᱝ ᱫᱟᱢᱟᱱ ᱠᱟᱛᱷᱟᱭ ᱞᱟᱹᱭ ᱥᱚᱫᱚᱨ ᱠᱮᱫ ᱛᱟᱵᱚᱱᱟ᱾ ᱱᱤᱛᱚᱜ ᱥᱩᱠᱩ ᱜᱚᱢᱠᱮ ᱠᱟᱹᱴᱤᱡ ᱵᱟᱲᱟᱭ ᱥᱟᱱᱟᱭᱮᱫ ᱠᱟᱱᱟ, ᱜᱚᱢᱠᱮ, ᱱᱚᱜᱼᱚᱭ ᱡᱮ ᱛᱮᱦᱮᱧ ᱡᱟᱦᱟᱸ ᱜᱩᱜᱩᱞ ᱴᱨᱟᱱᱥᱞᱮᱴ ᱨᱮ ᱩᱱᱟᱹᱜ ᱢᱟᱨᱟᱝ ᱢᱤᱫᱴᱟᱝ ᱮᱪᱤᱵᱷᱢᱮᱱᱴ, ᱱᱚᱣᱟ ᱮᱪᱤᱵᱷᱢᱮᱱᱴ ᱠᱤ ᱫᱟᱨᱟᱭ ᱠᱟᱱ 2025, ᱢᱟᱱᱮ ᱚᱞᱪᱤᱠᱤ 700 ᱥᱮᱨᱢᱟ ᱨᱮᱱᱟᱜ ᱠᱩᱠᱢᱩ ᱯᱩᱨᱟᱹᱜ ᱠᱟᱱ ᱛᱟᱵᱚᱱ ᱞᱮᱠᱟ ᱵᱩᱡᱷᱟᱹᱜ ᱠᱟᱱᱟ? ᱱᱚᱣᱟ ᱤᱫᱤ ᱠᱟᱛᱮ ᱪᱮᱫ ᱮᱢ ᱞᱟᱹᱭᱟ? ᱦᱮᱸ, ᱱᱤᱭᱟᱹ ᱢᱮᱱ ᱞᱮᱠᱷᱟᱱ ᱦᱚᱸ ᱜᱟᱱᱚᱜ ᱜᱮᱭᱟ, ᱢᱮᱱ ᱞᱮᱠᱷᱟᱱ, ᱪᱮᱫᱟᱜ ᱥᱮ ᱩᱱᱟᱹᱜ ᱚᱠᱛᱚ ᱨᱮᱜᱮ ᱮᱛᱚᱦᱚᱵ ᱞᱮᱱᱟ, ᱢᱮᱱ ᱞᱮᱠᱷᱟᱱ ᱚᱱᱠᱟ ᱨᱤᱡᱮᱱ ᱛᱮ ᱡᱮ ᱥᱮ ᱚᱠᱟᱱᱟᱜ ᱤᱥᱩ ᱠᱷᱟᱹᱛᱤᱨ ᱛᱮ ᱩᱱ ᱚᱠᱛᱚ ᱦᱟᱹᱯᱤᱫ ᱮᱱᱟ ᱥᱮ ᱵᱟᱝ ᱯᱟᱨᱥᱟᱞ ᱞᱮᱱᱟ, ᱢᱮᱱ ᱞᱮᱠᱷᱟᱱ ᱥᱮᱨᱢᱟ ᱢᱩᱪᱟᱹᱫ ᱢᱩᱪᱟᱹᱫ ᱨᱮᱜᱮ ᱱᱚᱣᱟ ᱫᱟᱣ ᱧᱟᱢ ᱮᱱᱟ᱾ ᱟᱨ 25 ᱦᱚᱸ ᱟᱨ ᱠᱤᱪᱷᱩ ᱫᱤᱱ ᱯᱚᱨ ᱜᱮ ᱦᱟᱸᱜ ᱵᱚᱱ ᱥᱮᱴᱮᱨᱟ᱾ ᱛᱚ ᱠᱩᱠᱢᱩ ᱫᱚ ᱦᱟᱸᱜ ᱯᱩᱨᱟᱹᱣ ᱠᱟᱱ ᱜᱮᱭᱟ, ᱢᱤᱫ ᱠᱟᱛᱷᱟ ᱛᱮ ᱞᱟᱹᱭ ᱜᱟᱱᱚᱜᱼᱟ, ᱰᱤᱡᱤᱴᱟᱞ ᱯᱞᱟᱴᱯᱷᱚᱨᱢ ᱨᱮ᱾ ᱱᱚᱣᱟ ᱫᱚ ᱜᱩᱜᱩᱞ ᱴᱨᱟᱱᱥᱞᱮᱴ ᱨᱮᱱᱟᱜ᱾ ᱢᱮᱴᱟ AI ᱨᱮᱱᱟᱜ ᱪᱮᱫ ᱞᱮᱠᱟ ᱢᱟᱲᱟᱝ ᱨᱮ ᱵᱚᱱ ᱧᱟᱢ ᱠᱮᱫᱟ, ᱩᱱᱤ ᱦᱚᱸ ᱪᱮᱫᱚᱜ ᱠᱟᱱᱟᱭ ᱱᱤᱛᱚᱜ ᱫᱚ, ᱯᱩᱨᱟᱹᱯᱩᱨᱤ ᱫᱚ ᱟᱹᱣᱨᱤ ᱪᱮᱫᱚᱜᱼᱟ᱾ ᱚᱱᱟ ᱦᱚᱸ ᱪᱮᱫ ᱪᱚ ᱨᱮᱱᱟᱜ ᱟᱵᱚ ᱴᱷᱮᱡ ᱜᱮ ᱠᱟᱱᱟ, ᱡᱮ ᱱᱟᱯᱟᱭ ᱩᱱᱤ ᱥᱮᱬᱟᱭᱟᱭ ᱥᱮ ᱵᱟᱝ ᱥᱮᱬᱟᱭᱟᱭ, ᱚᱱᱟ ᱦᱚᱸ ᱟᱵᱚ ᱪᱮᱛᱟᱱ ᱨᱮᱜᱮ ᱢᱮᱱᱟᱜᱼᱟ᱾ ᱢᱮᱴᱟ AI ᱥᱮᱬᱟ ᱪᱚ, ᱚᱱᱠᱟ ᱜᱮ ᱜᱩᱜᱩᱞ ᱱᱤᱛᱚᱜ ᱴᱨᱟᱱᱥᱞᱮᱴ ᱡᱩᱫᱤ ᱟᱵᱚ ᱡᱚ ᱵᱤᱞᱤ ᱫᱚᱦᱚ ᱥᱟᱱᱟᱭᱮᱫ ᱵᱚᱱᱟ 25 ᱨᱮ, ᱡᱟᱦᱟᱸ ᱢᱤᱫ ᱵᱟᱨᱭᱟ ᱱᱚᱜᱼᱚᱭ ᱴᱟᱨᱢᱥ ᱠᱚ ᱡᱟᱦᱟᱸ ᱢᱮᱱᱟᱜᱼᱟ, ᱵᱟᱝᱞᱟ ᱯᱟᱹᱨᱥᱤ ᱥᱮ ᱮᱴᱟᱜ ᱯᱟᱹᱨᱥᱤ ᱨᱮᱦᱚᱸ ᱴᱨᱟᱱᱥᱞᱮᱴ ᱫᱚ ᱚᱱᱟ ᱫᱚ ᱚᱱᱟ ᱜᱮ ᱛᱟᱦᱮᱱ ᱠᱟᱱᱟ᱾ ᱡᱮᱢᱚᱱ ᱠᱚᱢᱯᱤᱭᱩᱴᱟᱨ, ᱠᱚᱢᱯᱤᱭᱩᱴᱟᱨ ᱫᱚ ᱵᱟᱝᱞᱟ ᱛᱮᱦᱚᱸ ᱚᱱᱠᱟ ᱜᱮ ᱢᱮᱱᱟᱜᱼᱟ ᱠᱚᱢᱯᱤᱭᱩᱴᱟᱨ, ᱟᱨ ᱦᱤᱱᱫᱤ ᱛᱮᱦᱚᱸ ᱠᱚᱢᱯᱤᱭᱩᱴᱟᱨ, ᱠᱟᱛᱷᱟ ᱫᱚ ᱠᱚᱢᱯᱤᱭᱩᱴᱟᱨ ᱜᱮ ᱚᱞᱚᱜ ᱠᱟᱱᱟ᱾ ᱛᱚ ᱚᱱᱠᱟ ᱜᱮ ᱠᱤᱪᱷᱩ ᱠᱤᱪᱷᱩ ᱴᱟᱨᱢᱥ ᱢᱮᱱᱟᱜᱼᱟ, ᱚᱱᱟ ᱫᱚ ᱵᱟᱝ ᱯᱚᱨᱤᱵᱚᱨᱛᱚᱱᱚᱜ ᱠᱟᱱᱟ ᱥᱮ ᱵᱟᱝ ᱛᱚᱨᱡᱚᱢᱟᱜ ᱠᱟᱱᱟ, ᱪᱮᱫᱟᱜ ᱥᱮ ᱚᱱᱟ ᱫᱤᱥᱚᱢ ᱦᱚᱲ ᱫᱚ ᱚᱱᱟ ᱡᱟᱦᱟᱸ ᱟᱲᱟᱝ ᱢᱮᱱᱟᱜᱼᱟ ᱚᱱᱟ ᱛᱮᱜᱮ ᱵᱟᱰᱟᱭᱟᱠᱚ᱾ ᱛᱚ ᱟᱪᱪᱷᱟ, ᱟᱪᱪᱷᱟ᱾ ᱚᱥᱣᱤᱱ ᱜᱚᱢᱠᱮ ᱡᱟᱦᱟᱸ ᱞᱟᱹᱭ ᱠᱮᱫ ᱞᱮᱠᱟ, ᱱᱚᱣᱟ ᱠᱚ ᱠᱟᱹᱢᱤ ᱨᱮᱫᱚ ᱡᱟᱦᱟᱸᱭ ᱥᱠᱚᱞᱟᱨ ᱠᱟᱱᱟ ᱠᱚ ᱥᱮ ᱡᱟᱦᱟᱸᱭ ᱯᱟᱹᱨᱥᱤ ᱨᱮᱱ ᱫᱟᱲᱢᱟᱠᱟᱨ, ᱡᱮ ᱵᱩᱱᱤᱭᱟᱹᱫ ᱠᱚ ᱵᱟᱲᱟᱭᱟ, ᱱᱚᱝᱠᱟᱱ ᱠᱚ ᱟᱪᱮᱫ ᱠᱚ ᱥᱮ ᱜᱚᱢᱠᱮ ᱠᱚ ᱥᱮ ᱡᱟᱦᱟᱸᱭ ᱯᱨᱮᱡᱮᱱᱴ ᱨᱮ ᱚᱞᱚᱜ ᱯᱟᱲᱦᱟᱣ ᱠᱚᱢᱯᱞᱤᱴ ᱠᱟᱛᱮ ᱫᱩᱲᱩᱵ ᱢᱮᱱᱟᱜ ᱠᱚᱣᱟ, ᱱᱚᱝᱠᱟᱱ ᱠᱚ ᱜᱟᱹᱠᱷᱩᱲᱤᱭᱟᱹ ᱜᱚᱢᱠᱮ ᱠᱚ ᱱᱚᱣᱟ ᱨᱮ ᱥᱮᱞᱮᱫᱚᱜᱼᱟ ᱠᱚ, ᱛᱟᱦᱚᱞᱮ ᱡᱟᱦᱟᱸ ᱟᱨᱚ ᱱᱚᱜᱼᱚᱭ ᱡᱮ ᱚᱠᱛᱚ ᱵᱚᱱ ᱧᱟᱢ ᱮᱫᱟ ᱠᱤᱪᱷᱩ ᱠᱟᱹᱢᱤ ᱞᱟᱹᱜᱤᱫ, 25 ᱨᱮ ᱡᱟᱦᱟᱸ 100 ᱥᱮᱨᱢᱟ ᱵᱚᱱ ᱢᱮᱱᱫᱟ, ᱛᱚ ᱚᱱᱟ 100 ᱥᱮᱨᱢᱟ ᱨᱮ ᱚᱱᱟ ᱥᱚᱱᱟ ᱚᱠᱠᱷᱚᱨ ᱛᱮ ᱱᱟᱯᱟᱭ ᱛᱮ ᱚᱞ ᱛᱚᱞ ᱛᱟᱦᱮᱱᱟ᱾ ᱛᱚ ᱟᱨᱫᱟᱥ ᱛᱟᱦᱮᱱ ᱠᱟᱱᱟ ᱡᱟᱦᱟᱸ ᱛᱤᱱᱟᱹᱜ ᱯᱟᱹᱨᱥᱤ ᱫᱩᱞᱟᱹᱲᱤᱭᱟᱹ ᱟᱨ ᱯᱟᱹᱨᱥᱤ ᱪᱮᱛᱟᱱ ᱨᱮ ᱡᱟᱦᱟᱸᱭ ᱜᱟᱹᱠᱷᱩᱲᱤᱭᱟᱹ ᱜᱚᱢᱠᱮ ᱠᱚ ᱢᱮᱱᱟᱜ ᱠᱚᱣᱟ, ᱰᱤᱡᱤᱴᱟᱞ ᱯᱞᱟᱴᱯᱷᱚᱨᱢ ᱨᱮ ᱵᱟᱹᱠᱤ ᱜᱚᱢᱠᱮ ᱠᱚ ᱯᱟᱹᱨᱩᱠᱷᱤᱭᱟᱹ ᱢᱮᱱᱟᱜ ᱠᱚᱜᱮᱭᱟ, ᱢᱮᱱᱞᱮᱠᱷᱟᱱ ᱪᱤᱠᱤ ᱨᱮᱱᱟᱜ ᱡᱟᱦᱟᱸ ᱱᱮᱪᱟᱨᱟᱞ ᱥᱟᱣᱩᱱᱰ ᱥᱮ ᱡᱟᱦᱟᱸ ᱟᱹᱲᱟᱹ ᱨᱮᱱᱟᱜ ᱢᱮᱱᱮᱛ ᱱᱚᱣᱟ ᱜᱮ ᱮᱯᱨᱳᱯᱨᱤᱭᱮᱴ ᱦᱩᱭ ᱞᱮᱠ ᱠᱟᱱᱟ, ᱥᱮ ᱫᱤᱥᱚᱢ ᱦᱚᱲ ᱱᱚᱣᱟ ᱜᱮ ᱢᱟᱱᱟᱣ ᱵᱟᱛᱟᱣ ᱟᱠᱚ, ᱱᱚᱝᱠᱟ ᱛᱩᱞᱟᱹ ᱡᱚᱠᱷᱟᱱ ᱜᱚᱢᱠᱮ ᱠᱚ ᱱᱚᱣᱟ ᱨᱮ ᱥᱮᱞᱮᱫ ᱠᱟᱛᱮ ᱡᱟᱦᱟᱸ ᱥᱮᱨᱢᱟ ᱥᱮᱴᱮᱨᱚᱜ ᱠᱟᱱ ᱛᱟᱵᱚᱱᱟ, ᱚᱱᱟ ᱢᱟᱲᱟᱝ ᱨᱮ ᱟᱨᱚ ᱢᱤᱫ ᱵᱟᱨᱭᱟ ᱠᱟᱹᱢᱤ ᱠᱚ ᱢᱮᱱᱟᱜᱼᱟ, ᱱᱚᱜᱼᱚᱭ ᱡᱮᱢᱚᱱ ᱞᱮᱱᱥ ᱨᱮ ᱴᱨᱟᱱᱥᱞᱮᱴ, ᱟᱨᱚ ᱪᱤᱛᱟᱹᱨ ᱨᱮ᱾ ᱛᱚ ᱟᱨᱚ ᱢᱤᱫ ᱰᱚᱸᱰᱮᱠ ᱱᱚᱣᱟ ᱨᱮ ᱜᱚᱲᱚ ᱵᱚᱱ ᱮᱢᱚᱜ ᱠᱷᱟᱱ, ᱱᱚᱣᱟ 25 ᱨᱮ 100 ᱥᱮᱨᱢᱟ ᱨᱮᱱᱟᱜ ᱡᱚ ᱵᱤᱞᱤ ᱫᱚ ᱧᱮᱞ ᱧᱟᱢᱟᱵᱚᱱ᱾ ᱟᱨ ᱜᱩᱨᱩ ᱜᱚᱢᱠᱮᱭᱟᱜ ᱠᱩᱠᱢᱩ ᱦᱚᱸ ᱯᱩᱨᱟᱹᱜ ᱛᱟᱭᱟ ᱱᱚᱣᱟ ᱯᱞᱟᱴᱯᱷᱚᱨᱢ, ᱰᱤᱡᱤᱴᱟᱞ ᱯᱞᱟᱴᱯᱷᱚᱨᱢ ᱨᱮ᱾ ᱟᱹᱰᱤ ᱫᱟᱢᱟᱱ ᱠᱟᱛᱷᱟᱭ ᱞᱟᱹᱭ ᱠᱮᱫ ᱛᱟᱵᱚᱱᱟ ᱥᱩᱠᱩ ᱢᱩᱨᱢᱩ ᱜᱚᱢᱠᱮ᱾ ᱜᱚᱢᱠᱮ, ᱯᱨᱚᱥᱟᱱᱛᱚ ᱦᱮᱢᱵᱨᱚᱢ ᱜᱚᱢᱠᱮ ᱴᱷᱮᱱ ᱠᱟᱹᱴᱤᱡ ᱵᱟᱲᱟᱭ ᱥᱟᱱᱟᱭᱮᱫ ᱠᱟᱱᱟ, ᱱᱚᱜᱼᱚᱭ ᱱᱤᱛᱚᱜ ᱜᱩᱜᱩᱞ ᱴᱨᱟᱱᱥᱞᱮᱴ ᱨᱮ ᱠᱤᱪᱷᱩ ᱠᱤᱪᱷᱩ ᱢᱳᱵᱟᱭᱤᱞ ᱠᱚᱨᱮ ᱫᱚ ᱵᱟᱝᱞᱟ ᱛᱮ, ᱦᱤᱱᱫᱤ ᱛᱮ, ᱤᱝᱞᱤᱥ ᱛᱮ ᱚᱞ ᱞᱮᱠᱷᱟᱱ ᱜᱮ ᱥᱚᱸᱜᱮ ᱥᱚᱸᱜᱮ ᱥᱟᱱᱛᱟᱲᱤ ᱯᱟᱹᱨᱥᱤ ᱚᱞᱪᱤᱠᱤ ᱛᱮ ᱚᱸᱰᱮ ᱴᱷᱟᱢ ᱴᱷᱟᱢ ᱯᱩᱥᱴᱟᱹᱣ ᱥᱟᱺᱦᱤᱡ ᱚᱞᱚᱜ ᱠᱟᱱᱟ᱾ ᱢᱮᱱᱠᱷᱟᱱ ᱟᱨᱦᱚᱸ ᱠᱤᱪᱷᱩ ᱠᱤᱪᱷᱩ ᱢᱳᱵᱟᱭᱤᱞ ᱠᱚᱨᱮ ᱫᱚ ᱞᱮᱴᱤᱱ ᱟᱹᱲᱟᱹ ᱛᱮ ᱦᱤᱡᱩᱜ ᱠᱟᱱᱟ᱾ ᱱᱚᱣᱟ ᱯᱨᱚᱵᱞᱮᱢ ᱪᱮᱫ ᱞᱮᱠᱟᱛᱮ ᱥᱚᱞᱵᱷ ᱜᱟᱱᱚᱜᱼᱟ? ᱱᱚᱣᱟ ᱡᱩᱫᱤ ᱠᱟᱹᱴᱤᱡ ᱮᱢ ᱞᱟᱹᱭ ᱞᱮᱠᱷᱟᱱ ᱱᱟᱯᱟᱭ ᱠᱚᱜᱼᱟ᱾ ᱜᱚᱢᱠᱮ, ᱢᱤᱭᱩᱴ, ᱢᱤᱭᱩᱴ, ᱢᱤᱭᱩᱴ ᱴᱟᱜ ᱤᱭᱟᱹᱭ ᱛᱟᱢ, ᱜᱚᱢᱠᱮ᱾ ᱦᱳᱭ᱾ ᱡᱮᱞᱮᱠᱟ ᱵᱤᱱ ᱞᱟᱹᱭ ᱠᱮᱜᱼᱟ, ᱱᱚᱣᱟ ᱟᱹᱰᱤ ᱠᱚᱢᱚᱱ ᱴᱮᱠᱱᱤᱠᱟᱞ ᱯᱨᱚᱵᱞᱮᱢ ᱠᱟᱱᱟ, ᱡᱟᱦᱟᱸ ᱫᱚ ᱯᱨᱟᱭ ᱡᱷᱚᱛᱚ ᱦᱚᱲ ᱠᱚ ᱯᱷᱮᱥ ᱮᱜᱼᱟ᱾ ᱛᱚ ᱱᱚᱣᱟ ᱨᱮᱭᱟᱜ ᱥᱚᱞᱩᱥᱚᱱ ᱱᱚᱣᱟ ᱠᱟᱱᱟ ᱡᱮ ᱡᱩᱫᱤ ᱯᱞᱮ ᱥᱴᱳᱨ ᱨᱮ ᱪᱟᱞᱟᱣ ᱠᱟᱛᱮ ᱚᱱᱟ ᱟᱯᱰᱮᱴ ᱞᱟᱹᱠᱛᱤ ᱠᱟᱱᱟ᱾ ᱪᱮᱫᱟᱜ ᱪᱮ ᱱᱚᱣᱟ ᱫᱚ ᱱᱟᱦᱟᱜ ᱱᱤᱭᱟᱹ ᱱᱤᱭᱟᱹ ᱜᱮᱠᱚ ᱟᱯᱰᱮᱴ ᱟᱠᱟᱫᱼᱟ, ᱟᱯᱰᱮᱴ ᱠᱚ ᱨᱤᱞᱤᱡᱽ ᱟᱠᱟᱫᱼᱟ᱾ ᱢᱮᱱᱠᱷᱟᱱ ᱫᱚ ᱡᱚᱛᱠᱤ ᱱᱟᱣᱟ ᱮᱱᱰᱨᱚᱭᱮᱰ ᱵᱷᱟᱨᱥᱚᱱ ᱢᱮᱱᱟᱜᱼᱟ, ᱡᱮᱭᱥᱮ ᱠᱤ ᱱᱤᱛᱚᱜ ᱠᱟᱨᱮᱱᱴᱞᱤ ᱪᱟᱹᱞᱩ ᱠᱟᱱᱟ ᱮᱱᱰᱨᱚᱭᱮᱰ 14, 13, 14, ᱡᱟᱦᱟᱸ ᱞᱮᱴᱮᱥᱴ ᱮᱱᱰᱨᱚᱭᱮᱰ ᱵᱷᱟᱨᱥᱚᱱ ᱠᱟᱱᱟ, ᱩᱱᱠᱩ ᱫᱚ ᱱᱟᱦᱟᱜ ᱞᱚᱜᱚᱱ ᱟᱯᱰᱮᱴ ᱠᱚ ᱧᱟᱢᱟ᱾ ᱟᱨ ᱡᱟᱦᱟᱸ ᱢᱟᱨᱮ ᱮᱱᱰᱨᱚᱭᱮᱰ ᱵᱷᱟᱨᱥᱚᱱ ᱠᱟᱱᱟ, ᱟᱨ ᱡᱮᱢᱛᱤ ᱠᱤ ᱚᱱᱟ 10, 11, ᱩᱱᱠᱩᱣᱟᱜ ᱫᱚ ᱱᱟᱦᱟᱜ ᱠᱟᱹᱴᱤᱡ ᱞᱮᱴ ᱫᱷᱟᱨᱟ ᱧᱚᱜ ᱨᱮ, ᱢᱟᱱᱮ ᱞᱮᱴ ᱧᱚᱜ ᱠᱚ ᱧᱟᱢᱟ ᱚᱱᱟ ᱟᱯᱰᱮᱴ ᱫᱚ᱾ ᱟᱨ ᱯᱷᱟᱥᱴ ᱟᱯᱰᱮᱴ ᱪᱮᱠ ᱯᱮ, ᱟᱨ ᱡᱩᱫᱤ ᱟᱯᱰᱮᱴ ᱠᱟᱛᱮ ᱨᱮᱦᱚᱸ ᱡᱩᱫᱤ ᱵᱟᱭ ᱫᱮᱠᱷᱟᱣᱮᱫᱼᱟ, ᱚᱱᱟ ᱞᱮᱝᱜᱩᱭᱮᱡᱽ ᱵᱟᱭ ᱫᱮᱠᱷᱟᱣᱮᱫᱼᱟ, ᱢᱮᱱᱠᱷᱟᱱ ᱫᱚ ᱚᱱᱟ ᱮᱯ ᱫᱚ ᱟᱱᱤᱱᱥᱴᱚᱞ ᱠᱟᱛᱮ ᱟᱨ ᱢᱤᱫ ᱡᱚᱠᱷᱟ ᱚᱱᱟ ᱫᱚ ᱤᱱᱥᱴᱚᱞ ᱠᱟᱛᱮ ᱧᱮᱞ ᱢᱟ᱾ ᱟᱨ ᱢᱤᱫᱴᱟᱝ ᱠᱟᱛᱷᱟ ᱡᱮ ᱱᱤᱛᱚᱜ ᱫᱚ ᱱᱟᱦᱟᱜ ᱡᱮᱛᱮ ᱞᱮᱝᱜᱩᱭᱮᱡᱽ ᱯᱮ ᱵᱟᱪᱷᱟᱣᱟ, ᱢᱮᱱᱠᱷᱟᱱ ᱫᱚ ᱥᱟᱱᱛᱟᱲᱤ ᱵᱨᱮᱠᱮᱴ ᱞᱮᱴᱤᱱ ᱟᱨ ᱥᱟᱱᱛᱟᱲᱤ ᱵᱨᱮᱠᱮᱴ ᱚᱞᱪᱤᱠᱤ, ᱚᱱᱠᱟ ᱵᱟᱨᱭᱟ ᱚᱯᱥᱚᱱ ᱠᱟᱛᱮ ᱫᱮᱠᱷᱟᱣᱟᱭ᱾ ᱛᱚ ᱴᱨᱟᱱᱥᱞᱮᱴ ᱡᱚᱦᱚᱜ ᱚᱱᱟ ᱫᱚ ᱥᱟᱱᱛᱟᱲᱤ ᱚᱞᱪᱤᱠᱤ ᱵᱟᱪᱷᱟᱣ ᱠᱟᱛᱮ ᱴᱨᱟᱱᱥᱞᱮᱴ ᱢᱟᱵᱚᱱ᱾ ᱚᱱᱟ ᱦᱩᱭᱱᱟ, ᱚᱱᱟ ᱤᱭᱟᱹ ᱦᱩᱭᱩᱜᱼᱟ, ᱚᱱᱟ ᱨᱮᱭᱟᱜ ᱥᱚᱞᱩᱥᱚᱱ ᱠᱟᱱᱟ᱾ ᱟᱨ ᱛᱮᱥᱟᱨ ᱢᱤᱫᱴᱟᱝ ᱥᱚᱞᱩᱥᱚᱱ ᱠᱟᱱᱟ, ᱡᱩᱫᱤ ᱰᱮᱥᱠᱴᱚᱯ ᱨᱮᱯᱮ ᱴᱨᱟᱱᱥᱞᱮᱴ ᱮᱜᱼᱟ, ᱢᱮᱱᱠᱷᱟᱱ ᱫᱚ ᱵᱨᱟᱣᱡᱟᱨ ᱨᱮᱭᱟᱜ ᱠᱮᱪ ᱴᱟ, ᱚᱱᱟ ᱵᱨᱟᱣᱡᱟᱨ ᱨᱮᱭᱟᱜ ᱠᱮᱪ ᱢᱤᱫᱴᱮᱱ ᱛᱟᱦᱮᱱᱟ, ᱚᱱᱟ ᱵᱨᱟᱣᱡᱟᱨ ᱨᱮᱭᱟᱜ ᱠᱞᱤᱭᱟᱨ ᱠᱮᱪ ᱠᱟᱛᱮ ᱟᱨ ᱢᱤᱫ ᱡᱚᱠᱷᱟ ᱚᱱᱟ ᱵᱟᱪᱷᱟᱣ ᱵᱤᱰᱟᱹᱣ ᱯᱮ ᱥᱟᱱᱛᱟᱲᱤ ᱚᱞᱪᱤᱠᱤ ᱠᱟᱛᱮ᱾ ᱚᱱᱟ ᱫᱚ ᱦᱩᱭᱱᱟ ᱚᱱᱟ ᱨᱮᱭᱟᱜ ᱥᱚᱞᱩᱥᱚᱱ᱾ ᱦᱳᱭ ᱜᱚᱝᱠᱮ᱾ ᱟᱹᱰᱤ ᱫᱟᱢᱟᱱ ᱠᱟᱛᱷᱟᱭ ᱞᱟᱹᱭ ᱠᱮᱫ ᱛᱟᱵᱚᱱᱟᱭ᱾ ᱟᱨ ᱡᱟᱦᱟᱸᱭ ᱠᱚ ᱥᱟᱶ, ᱦᱳᱭ, ᱟᱫᱚ ᱡᱟᱦᱟᱸᱭ ᱠᱚ ᱥᱟᱶ ᱱᱤᱝᱠᱟᱱᱟᱜ ᱯᱨᱚᱵᱞᱮᱢ ᱦᱩᱭᱩᱜ ᱠᱟᱱ ᱛᱟᱠᱚᱣᱟ, ᱱᱩᱠᱩ ᱠᱚᱯᱮ ᱵᱟᱲᱟᱭ ᱠᱮᱫ ᱛᱟᱵᱚᱱᱟ ᱡᱮ ᱱᱚᱣᱟ ᱯᱨᱚᱵᱞᱮᱢ ᱨᱮᱱᱟᱜ ᱡᱟᱦᱟᱸ ᱥᱚᱞᱤᱭᱩᱥᱚᱱ ᱨᱮᱱᱟᱜ ᱡᱟᱦᱟᱸ ᱰᱟᱦᱟᱨ ᱥᱮ ᱡᱟᱦᱟᱸ ᱦᱚᱨᱟ, ᱡᱟᱦᱟᱸ ᱞᱮᱠᱟ ᱜᱚᱢᱠᱮ ᱞᱟᱹᱭ ᱠᱮᱫ ᱛᱟᱵᱚᱱᱟ, ᱚᱱᱠᱟᱱᱟᱜ ᱠᱚᱨᱟᱣ ᱛᱟᱵᱚᱱ ᱯᱮ᱾ ᱢᱩᱪᱟᱹᱫ ᱨᱮ ᱦᱤᱡᱩᱜ ᱟᱵᱚᱱ ᱠᱟᱨᱭᱟ ᱜᱚᱢᱠᱮ ᱴᱷᱮᱱ᱾ ᱜᱚᱢᱠᱮ, ᱱᱚᱜᱼᱚᱭ ᱡᱮ ᱛᱮᱦᱮᱧ ᱱᱚᱣᱟ ᱪᱮᱫ ᱞᱮᱠᱟᱛᱮ ᱟᱨᱦᱚᱸ ᱞᱟᱦᱟ ᱥᱮᱫ ᱵᱚᱱ ᱫᱟᱲᱮᱭᱟᱜᱼᱟ, ᱜᱩᱜᱩᱞ ᱱᱚᱣᱟ ᱟᱨᱦᱚᱸ ᱪᱮᱫ ᱞᱮᱠᱟᱛᱮ ᱟᱵᱚ ᱞᱟᱦᱟ ᱥᱮᱫ ᱵᱚᱱ ᱫᱟᱲᱮᱭᱟᱜᱼᱟ, ᱟᱨ ᱵᱟᱝ ᱪᱮᱫ ᱞᱮᱠᱟᱛᱮ ᱟᱵᱚᱨᱮᱱ ᱦᱚᱲ ᱠᱚ ᱡᱟᱹᱥᱛᱤ ᱠᱚ ᱵᱮᱵᱚᱦᱟᱨᱟ, ᱱᱚᱣᱟ ᱤᱫᱤ ᱠᱟᱛᱮ ᱟᱵᱚᱣᱟᱜ ᱱᱤᱛᱚᱜ ᱪᱮᱫ ᱚᱱᱠᱟ ᱠᱟᱹᱢᱤ ᱨᱮᱱᱟᱜ ᱞᱟᱹᱠᱛᱤ ᱢᱮᱱᱟᱜ ᱛᱟᱵᱚᱱᱟ? ᱱᱚᱣᱟ ᱟᱵᱚ ᱡᱟᱦᱟᱸ ᱜᱩᱜᱩᱞ ᱴᱨᱟᱱᱥᱞᱮᱴ ᱞᱟᱦᱟ ᱵᱚᱱ ᱢᱮᱱᱮᱫᱼᱟ, ᱱᱚᱣᱟ ᱫᱚ ᱡᱚᱛᱚ ᱫᱤᱱ ᱨᱮᱜᱮ ᱟᱵᱚ ᱫᱚ ᱞᱟᱦᱟ ᱜᱮᱵᱚᱱ ᱪᱷᱩᱴᱟᱹᱣ ᱠᱚᱜᱼᱟ᱾ ᱪᱮᱠᱟᱛᱮ ᱤᱝᱞᱤᱥ ᱨᱮᱱᱟᱜ ᱦᱚᱸ ᱱᱤᱛᱚᱜ ᱤᱢᱯᱨᱩᱵᱷᱢᱮᱱᱴ ᱞᱟᱹᱜᱤᱫ ᱟᱡ ᱮ ᱠᱷᱚᱡᱚᱜ ᱠᱟᱱ ᱜᱮᱭᱟ᱾ ᱚᱱᱠᱟ ᱜᱮ ᱟᱵᱚ ᱦᱚᱸ ᱡᱮ ᱠᱨᱟᱣᱩᱰ ᱥᱳᱨᱥ ᱛᱷᱨᱳ ᱛᱮ ᱟᱨ ᱵᱟᱝᱠᱷᱟᱱ ᱱᱚᱝᱠᱟ ᱣᱮᱵ ᱨᱮ ᱱᱟᱦᱟᱜ ᱡᱟᱦᱟᱸ ᱣᱮᱵᱥᱟᱭᱤᱴ ᱨᱮ ᱴᱨᱟᱱᱥᱞᱮᱴ ᱟᱛᱮ, ᱚᱸᱰᱮ ᱦᱚᱸ ᱥᱟᱡᱮᱥᱚᱱ ᱨᱮᱭᱟᱜ ᱢᱮᱱᱟᱜ ᱜᱮᱭᱟ᱾ ᱚᱱᱟ ᱠᱚ ᱛᱷᱨᱳ ᱛᱮ ᱟᱵᱚ ᱠᱚᱨᱮᱠᱥᱚᱱ ᱟᱛᱮ ᱵᱚᱱ ᱮᱢ ᱫᱟᱲᱮᱭᱟᱜᱼᱟ᱾ ᱛᱷᱚᱢ ᱪᱤᱱᱦᱟᱹ ᱦᱚᱸ ᱢᱮᱱᱟᱜ ᱜᱮᱭᱟ, ᱚᱱᱟ ᱠᱟᱹᱴᱩᱵ ᱨᱮᱱᱟᱜ ᱛᱤ ᱠᱟᱹᱴᱩᱵ ᱪᱤᱱᱦᱟᱹ, ᱡᱮ ᱚᱱᱟᱛᱮ ᱚᱸᱰᱮ ᱤᱭᱟᱹ ᱟᱛᱮ, ᱟᱨ ᱡᱩᱫᱤ ᱵᱷᱩᱞ ᱜᱮ ᱢᱮᱱᱟᱜᱼᱟ ᱱᱟᱦᱟᱜ, ᱦᱩᱲᱟᱹᱜ ᱜᱮ ᱢᱮᱱᱟᱜᱼᱟ, ᱚᱱᱟ ᱠᱚᱦᱚᱸ ᱵᱚᱱ ᱠᱚᱨᱮᱠᱥᱚᱱ ᱫᱟᱲᱮᱭᱟᱜᱼᱟ᱾ ᱟᱨ ᱡᱟᱦᱟᱱᱟᱜ ᱠᱚ, ᱡᱟᱦᱟᱱᱟᱜ ᱱᱚᱣᱟ ᱵᱮᱵᱷᱟᱨ ᱟᱛᱮ, ᱡᱮ ᱵᱮᱵᱷᱟᱨ ᱟᱛᱮ ᱢᱟ ᱱᱟᱹᱠᱤᱱ ᱥᱩᱠᱩ ᱜᱚᱢᱠᱮ ᱟᱨ ᱤᱭᱟᱹ, ᱱᱩᱠᱩ ᱡᱟᱦᱟᱸ ᱠᱚ ᱱᱟᱦᱟᱜ ᱢᱮᱱᱟᱜ ᱵᱚᱱᱟ, ᱡᱚᱛᱚ ᱦᱚᱲ ᱛᱮᱜᱮ ᱚᱱᱟ ᱠᱚᱢᱟ ᱵᱚᱱ ᱞᱟᱹᱭ ᱠᱮᱜᱼᱟ᱾ ᱟᱨ ᱡᱟᱦᱟᱸ ᱵᱤᱱ ᱢᱮᱱᱮᱫᱼᱟ ᱱᱟᱦᱟᱜ, ᱱᱚᱣᱟ ᱠᱚ ᱤᱫᱤ ᱟᱛᱮ ᱞᱟᱦᱟ ᱦᱟᱯᱮᱱ ᱫᱤᱱ ᱫᱚ ᱟᱹᱰᱤ ᱱᱟᱯᱟᱭ ᱜᱮ ᱧᱮᱞᱚᱜ ᱠᱟᱱᱟ ᱱᱟᱦᱟᱜ᱾ ᱟᱵᱚ ᱱᱚᱣᱟ ᱨᱮᱱᱟᱜ ᱨᱮᱠᱴᱤᱯᱷᱤᱠᱮᱥᱚᱱ ᱞᱟᱹᱜᱤᱫ ᱫᱚ ᱱᱟᱦᱟᱜ ᱱᱚᱣᱟ ᱡᱤᱱᱤᱥ ᱜᱮ ᱵᱟᱨᱭᱟ ᱜᱮ ᱢᱮᱱᱟᱜᱼᱟ᱾ ᱟᱨ ᱱᱚᱣᱟ ᱱᱟᱦᱟᱜ ᱪᱮᱫ ᱞᱤᱧ ᱢᱮᱱᱮᱫᱼᱟ, ᱡᱮ ᱡᱤᱱᱤᱥ ᱛᱮᱫ ᱫᱚ ᱦᱩᱭᱩᱜ ᱠᱟᱱᱟ ᱡᱮ ᱚᱱᱟ ᱥᱟᱶᱛᱮ ᱡᱟᱦᱟᱸ ᱞᱮᱠᱟ ᱱᱤᱛᱚᱜ ᱞᱟᱹᱭᱚᱜ ᱠᱟᱱᱟ, ᱱᱚᱣᱟ ᱡᱮ ᱟᱨᱦᱚᱸ ᱞᱟᱦᱟ ᱥᱮᱫ ᱪᱮᱫ ᱞᱮᱠᱟ ᱛᱮᱵᱚᱱ ᱤᱫᱤᱭᱟᱵᱚᱱ, ᱱᱚᱣᱟᱴᱟᱜ ᱠᱟᱹᱴᱤᱡ ᱥᱟᱱᱟᱢ ᱫᱤᱥᱚᱢ ᱦᱚᱲ ᱠᱷᱚᱱ ᱡᱩᱫᱤᱢ ᱞᱟᱹᱭ ᱞᱮᱠᱷᱟᱱ ᱱᱟᱯᱟᱭ ᱠᱚᱜᱼᱟ᱾ ᱱᱚᱣᱟ ᱞᱟᱦᱟᱛᱮ ᱤᱫᱤ ᱞᱟᱹᱜᱤᱫ ᱫᱚ ᱡᱚᱛᱚ ᱦᱚᱲ ᱵᱚᱱ ᱵᱮᱵᱷᱟᱨ ᱢᱟ᱾ ᱵᱮᱵᱷᱟᱨ ᱞᱮᱠᱷᱟᱱ ᱜᱮᱵᱚᱱ, ᱚᱱᱟ ᱡᱚᱛᱚ ᱦᱚᱲ ᱡᱟᱦᱟᱸ ᱡᱚᱠᱷᱚᱡ ᱵᱚᱱ ᱵᱮᱵᱷᱟᱨᱟ ᱥᱮ, ᱚᱱᱟ ᱨᱮᱱᱟᱜ ᱦᱚᱸ ᱤᱢᱯᱨᱩᱵᱷᱢᱮᱱᱴ ᱞᱟᱹᱜᱤᱫ ᱟᱵᱚ ᱦᱚᱸᱵᱚᱱ ᱪᱮᱥᱴᱟᱭ ᱜᱮᱭᱟ, ᱟᱵᱚᱣᱟᱜ ᱠᱩᱨᱩᱢᱩᱴᱩ ᱦᱚᱸ ᱛᱟᱦᱮᱱ ᱜᱮᱭᱟ᱾ ᱟᱨ ᱪᱮᱠᱟᱛᱮ ᱟᱵᱚ ᱜᱮᱵᱚᱱ ᱚᱱᱟ ᱵᱚᱱ ᱠᱚᱨᱮᱠᱥᱚᱱ ᱞᱮ ᱮᱱᱟᱝ ᱜᱮ, ᱚᱱᱟ ᱫᱚ ᱟᱡ ᱫᱚ ᱱᱟᱯᱟᱭ ᱛᱮ ᱮᱢᱚᱜ ᱟᱭ, ᱮᱠᱩᱨᱮᱥᱤ ᱛᱮ ᱟᱨᱦᱚᱸ ᱵᱟᱹᱲᱛᱤᱜᱼᱟ᱾ ᱟᱨ ᱪᱤᱠᱤᱛᱮ ᱡᱟᱦᱟᱸ ᱨᱮᱜᱮ ᱟᱵᱚ ᱜᱚᱴᱟ ᱵᱚᱱ ᱚᱞ, ᱡᱮ ᱯᱷᱮᱥᱵᱩᱠ ᱦᱩᱭᱮᱱ, ᱦᱳᱣᱟᱴᱥᱚᱯ ᱨᱮᱱᱟᱜ ᱢᱟ ᱵᱟᱭ ᱴᱨᱟᱠ ᱮᱜᱼᱟ, ᱡᱮ ᱤᱱᱥᱴᱟᱜᱨᱟᱢ ᱦᱩᱭᱮᱱ, ᱱᱚᱝᱠᱟᱱ ᱡᱟᱦᱟᱱᱟᱜ ᱜᱮ ᱱᱟᱦᱟᱜ ᱳᱯᱮᱱ ᱯᱞᱟᱴᱯᱷᱚᱨᱢ ᱢᱮᱱᱟᱜᱼᱟ, ᱱᱚᱣᱟ ᱠᱚᱨᱮ ᱟᱵᱚ ᱵᱟᱹᱲᱛᱤ ᱠᱷᱚᱱ ᱵᱟᱹᱲᱛᱤ ᱵᱚᱱ ᱚᱞ ᱞᱮᱠᱷᱟᱱ ᱚᱱᱟ ᱠᱚ ᱟᱡ ᱴᱨᱟᱱᱥᱞᱮᱴ ᱞᱟᱹᱜᱤᱫ ᱟᱡ ᱡᱚᱛᱚ ᱵᱮᱲᱟ ᱜᱮ ᱠᱩᱨᱩᱢᱩᱴᱩᱭ ᱜᱮᱭᱟ, ᱡᱮ ᱚᱱᱟ ᱠᱚᱱᱴᱮᱱᱴ ᱠᱚ ᱟᱡ ᱤᱫᱤᱭᱟᱛᱮ ᱢᱤᱫ ᱴᱷᱮᱱᱮ ᱵᱮᱵᱷᱟᱨᱮᱫ ᱜᱮᱭᱟᱭ᱾ ᱡᱮ ᱟᱵᱚ ᱵᱟᱝᱠᱷᱟᱱ ᱚᱱᱠᱟ ᱢᱟ ᱤᱭᱟᱹ ᱯᱷᱮᱥᱵᱩᱠ ᱜᱮ ᱵᱟᱹᱲᱛᱤ ᱟᱛᱮ ᱵᱚᱱ ᱵᱮᱵᱷᱟᱨᱮᱜᱼᱟ, ᱟᱨ ᱮᱴᱟᱜ ᱡᱮ ᱵᱞᱚᱜ ᱠᱚᱢᱟ ᱵᱟᱵᱚᱱ ᱚᱞᱮᱜᱼᱟ᱾ ᱵᱞᱚᱜ ᱠᱚᱵᱚᱱ ᱚᱞ ᱠᱷᱟᱱ ᱦᱩᱱᱟᱹᱝ ᱟᱨᱦᱚᱸ ᱱᱟᱯᱟᱭᱚᱜᱼᱟ᱾ ᱚᱱᱟ ᱠᱷᱚᱱᱟᱜ ᱠᱟᱞᱮᱠᱥᱚᱱ, ᱵᱞᱚᱜ ᱡᱟᱦᱟᱸ ᱟᱨ ᱵᱟᱝᱠᱷᱟᱱ ᱳᱭᱮᱵᱥᱟᱭᱤᱴ ᱱᱟᱦᱟᱜ, ᱱᱚᱣᱟ ᱠᱚ, ᱟᱨ ᱤᱭᱩᱴᱩᱵᱽ ᱠᱚᱨᱮ ᱱᱟᱦᱟᱜ ᱡᱟᱦᱟᱸ ᱜᱚᱢᱠᱮ ᱠᱚᱠᱚ ᱟᱲᱟᱜᱮᱜᱼᱟ ᱵᱷᱤᱰᱤᱭᱳ ᱠᱚ, ᱚᱱᱟ ᱠᱚᱨᱮ ᱦᱚᱸ ᱡᱩᱫᱤ ᱴᱟᱭᱴᱮᱞ ᱛᱮ ᱪᱤᱠᱤ ᱛᱮ ᱛᱟᱦᱮᱱᱟ, ᱤᱝᱞᱤᱥ ᱛᱮᱵᱚᱱ ᱚᱞᱮᱫ ᱠᱷᱟᱱ ᱵᱚᱱ ᱚᱞᱟ, ᱚᱱᱟ ᱥᱟᱶᱛᱮ ᱪᱤᱠᱤ ᱛᱮ ᱛᱟᱦᱮᱱ ᱠᱷᱟᱱ ᱱᱟᱯᱟᱭᱚᱜᱼᱟ᱾ ᱟᱨ ᱵᱟᱝᱠᱷᱟᱱ ᱰᱟᱭᱨᱮᱠᱴ ᱪᱤᱠᱤ ᱛᱮ ᱛᱟᱦᱮᱱ ᱠᱷᱟᱱ ᱢᱟ ᱚᱱᱟ ᱢᱟ ᱟᱨᱦᱚᱸ ᱛᱟᱹᱦᱩᱸ ᱵᱷᱟᱹᱜᱤᱜᱼᱟ ᱦᱩᱱᱟᱹᱝ᱾ ᱡᱟᱦᱟᱸ ᱛᱤᱱᱟᱹᱜ ᱟᱡ ᱪᱤᱠᱤ ᱨᱮᱱᱟᱜ ᱥᱳᱨᱥ ᱮ ᱧᱟᱢᱟ, ᱩᱱᱟᱹᱜ ᱚᱱᱟ ᱠᱚ ᱵᱮᱵᱷᱟᱨ ᱟᱛᱮ ᱟᱡ ᱱᱤᱡᱮ ᱱᱤᱡᱮ ᱛᱮᱦᱚᱸ ᱤᱢᱯᱨᱩᱵᱷᱢᱮᱱᱴᱚᱜᱼᱟ᱾ ᱟᱨ ᱟᱵᱚ ᱡᱟᱦᱟᱸ ᱱᱚᱝᱠᱟ ᱢᱟᱱᱩᱣᱟᱞ ᱨᱮᱵᱚᱱ ᱤᱢᱯᱨᱩᱵᱷᱢᱮᱱᱴ ᱠᱷᱟᱱ, ᱱᱚᱣᱟ ᱛᱮᱦᱚᱸ ᱟᱭᱢᱟ ᱤᱢᱯᱨᱩᱵᱷᱚᱜᱼᱟ ᱦᱩᱱᱟᱹᱝ, ᱟᱹᱰᱤ ᱞᱚᱜᱚᱱ ᱟᱵᱚ ᱢᱟᱱᱩᱣᱟᱞ ᱨᱮᱵᱚᱱ ᱠᱚᱨᱟᱣ ᱠᱷᱟᱱ᱾ ᱟᱨ ᱱᱚᱣᱟ ᱫᱚ ᱠᱚᱱᱴᱮᱱᱴ ᱪᱮᱛᱟᱱ ᱨᱮ ᱦᱩᱭᱱᱟ ᱠᱟᱛᱷᱟ᱾ ᱡᱟᱦᱟᱸ ᱛᱤᱱᱟᱹᱜ ᱟᱵᱚ ᱠᱚᱱᱴᱮᱱᱴ ᱵᱚᱱ ᱮᱢ ᱫᱟᱲᱮᱭᱟᱜᱼᱟ, ᱡᱮ ᱣᱤᱠᱤᱯᱮᱰᱤᱭᱟ ᱦᱩᱭᱮᱱ, ᱱᱚᱣᱟ ᱳᱯᱮᱱ ᱥᱳᱨᱥ ᱠᱟᱛᱷᱟ ᱱᱟᱥᱮᱱᱟᱜ ᱞᱤᱧ ᱮᱛᱚᱦᱚᱵ ᱧᱚᱜᱮᱜᱼᱟ, ᱡᱮ ᱣᱤᱠᱤᱯᱮᱰᱤᱭᱟ ᱨᱮ ᱱᱟᱦᱟᱜ ᱡᱚᱛᱚ ᱠᱷᱚᱱᱟᱜ ᱵᱟᱹᱲᱛᱤ ᱠᱚᱱᱴᱮᱱᱴ ᱢᱮᱱᱟᱜᱼᱟ᱾ ᱟᱨ ᱣᱤᱠᱤ ᱯᱷᱟᱣᱩᱱᱰᱮᱥᱚᱱ ᱨᱮᱱᱟᱜ ᱡᱟᱦᱟᱸ ᱛᱤᱱᱟᱹᱜ ᱯᱨᱚᱡᱮᱠᱴ ᱜᱮ ᱢᱮᱱᱟᱜᱼᱟ, ᱡᱚᱛᱚᱣᱟᱜ ᱜᱮ ᱳᱯᱮᱱ ᱥᱳᱨᱥ ᱜᱮ ᱢᱮᱱᱟᱜᱼᱟ᱾ ᱟᱨᱦᱚᱸ ᱟᱹᱰᱤ ᱜᱟᱱ ᱟᱭᱢᱟ ᱜᱟᱱ ᱳᱯᱮᱱ ᱥᱳᱨᱥ ᱯᱨᱚᱡᱮᱠᱴ ᱢᱮᱱᱟᱜᱼᱟ, ᱡᱟᱦᱟᱸ ᱠᱚᱨᱮ ᱵᱚᱱ ᱠᱚᱱᱴᱨᱤᱵᱤᱭᱩᱴ ᱞᱮᱠᱷᱟᱱ ᱡᱮ ᱠᱟᱹᱢᱤ ᱨᱮ ᱦᱮᱡ ᱫᱟᱲᱮᱭᱟᱜᱼᱟ, ᱜᱞᱚᱥᱵᱤ ᱦᱩᱭᱮᱱ ᱟᱨ ᱵᱟᱝᱠᱷᱟᱱ ᱮᱴᱟᱜᱟᱜ ᱠᱚ ᱱᱟᱦᱟᱜ᱾ ᱱᱚᱣᱟ ᱠᱚ ᱵᱮᱵᱚᱦᱟᱨ ᱟᱛᱮ ᱟᱡ ᱱᱤᱡᱮ ᱱᱤᱡᱮᱛᱮ ᱟᱡᱛᱮ ᱟᱡ ᱤᱢᱯᱨᱩᱵᱷ ᱫᱟᱲᱮᱭᱟᱜᱼᱟᱭ᱾ ᱱᱤᱭᱟᱹ ᱜᱮ ᱱᱟᱦᱟᱜ ᱟᱹᱞᱤᱧᱟᱜ ᱠᱟᱛᱷᱟ ᱫᱚ᱾ ᱦᱳᱭ᱾ ᱟᱹᱰᱤ ᱫᱟᱢᱟᱱ ᱠᱟᱛᱷᱟ ᱱᱚᱰᱮ ᱜᱚᱢᱠᱮ ᱞᱟᱹᱭ ᱠᱮᱫ ᱛᱟᱵᱚᱱᱟ᱾ ᱢᱩᱪᱟᱹᱫ ᱨᱮ, ᱚᱱᱟ ᱢᱩᱪᱟᱹᱫ, ᱮᱠᱫᱚᱢ ᱢᱩᱪᱟᱹᱫ ᱠᱩᱠᱞᱤ ᱟᱛᱮ ᱱᱚᱰᱮᱱᱟᱜ ᱦᱤᱡᱩᱜ ᱠᱟᱱᱟ, ᱟᱨ ᱚᱥᱣᱤᱱᱤ ᱢᱩᱨᱢᱩ ᱜᱚᱢᱠᱮ ᱴᱷᱮᱱ᱾ ᱜᱚᱢᱠᱮ, ᱱᱚᱜᱼᱚᱭ ᱡᱮ ᱛᱮᱦᱮᱧ ᱟᱯᱮ ᱡᱟᱦᱟᱸ ᱞᱮᱠᱟ ᱯᱮ ᱠᱟᱹᱢᱤ ᱠᱮᱫ ᱛᱟᱵᱚᱱᱟ, ᱣᱤᱠᱤᱯᱤᱰᱤᱭᱟ ᱨᱮ ᱡᱟᱦᱟᱸ ᱞᱮᱠᱟ ᱯᱮ ᱠᱟᱹᱢᱤ ᱠᱟᱱ ᱛᱟᱵᱚᱱᱟ, ᱟᱨ ᱚᱱᱟ ᱥᱟᱶ ᱥᱟᱶᱛᱮ ᱟᱯᱮ ᱠᱚ ᱫᱟᱨᱟᱭ ᱛᱮ ᱛᱮᱦᱮᱧ ᱱᱚᱣᱟ ᱜᱩᱜᱩᱞ ᱴᱨᱟᱱᱥᱞᱮᱴ ᱨᱮ ᱱᱤᱱᱟᱹᱜ ᱢᱟᱨᱟᱝ ᱮᱪᱤᱵᱷᱢᱮᱱᱴ ᱯᱮ ᱧᱟᱢ ᱟᱠᱟᱫ, ᱮᱪᱤᱵᱷᱢᱮᱱᱴ ᱵᱚᱱ ᱧᱟᱢ ᱟᱠᱟᱫᱟ ᱵᱚᱱ᱾ ᱟᱫᱚ ᱱᱚᱣᱟ ᱞᱮᱠᱟᱛᱮ ᱟᱯᱮ ᱠᱚ ᱞᱮᱠᱟ ᱟᱨᱦᱚᱸ ᱡᱩᱫᱤ ᱡᱟᱦᱟᱸᱭ ᱠᱟᱹᱢᱤ ᱥᱟᱱᱟᱭᱮᱫ ᱠᱚᱣᱟ, ᱱᱩᱠᱩ ᱪᱮᱫ ᱞᱮᱠᱟ ᱠᱟᱛᱮ ᱠᱚ ᱞᱟᱦᱟ ᱦᱤᱡᱩᱜᱼᱟ, ᱱᱚᱣᱟᱴᱟᱜ ᱠᱟᱹᱴᱤᱡ ᱡᱩᱫᱤᱢ ᱞᱟᱹᱭ ᱞᱮᱠᱷᱟᱱ ᱵᱷᱟᱜᱮ ᱠᱚᱜᱼᱟ᱾ ᱟᱨ ᱚᱥᱣᱤᱱᱤ ᱢᱩᱨᱢᱩ ᱜᱚᱢᱠᱮ, ᱱᱟᱯᱟᱭ ᱠᱚᱜᱼᱟ᱾ ᱱᱮᱴᱣᱟᱨᱠ ᱮ ᱯᱨᱚᱵᱞᱮᱢ ᱮᱫᱟ᱾ ᱯᱨᱚᱥᱟᱱᱛᱚ ᱜᱚᱢᱠᱮ, ᱢᱟ ᱱᱚᱣᱟ ᱤᱫᱤ ᱠᱟᱛᱮ ᱡᱩᱫᱤᱢ ᱞᱟᱹᱭ ᱞᱮᱠᱷᱟᱱ ᱱᱟᱯᱟᱭ ᱠᱚᱜᱼᱟ᱾ ᱡᱟᱦᱟᱸ ᱱᱟᱣᱟ ᱠᱚᱱᱴᱨᱤᱵᱤᱭᱩᱴᱟᱨᱥ ᱠᱟᱱᱟ ᱠᱚ, ᱩᱱᱠᱩ ᱫᱚ ᱟᱞᱮᱭᱟᱜ ᱥᱳᱥᱟᱞ ᱢᱤᱰᱤᱭᱟ ᱜᱨᱩᱯ ᱠᱚ ᱡᱚᱭᱮᱱ ᱫᱟᱲᱮᱭᱟᱜᱼᱟ, ᱚᱱᱟᱛᱮ ᱟᱞᱮ ᱥᱟᱞᱟᱜ ᱠᱚ ᱡᱩᱲᱟᱹᱣ ᱫᱟᱲᱮᱭᱟᱜᱼᱟ᱾ ᱟᱨ ᱩᱱᱠᱩ ᱡᱩᱫᱤ ᱢᱤᱱᱤᱢᱟᱢ ᱞᱮᱵᱮᱞ 1, 2 ᱜᱟᱱ ᱡᱩᱫᱤ ᱠᱚ ᱯᱟᱨᱟ, ᱡᱩᱫᱤ ᱠᱚ ᱥᱮᱴᱮᱨᱟ ᱚᱱᱟ ᱜᱩᱜᱚᱞ ᱠᱨᱟᱣᱩᱰ ᱥᱳᱨᱥ ᱮᱯ ᱛᱷᱨᱩ, ᱢᱮᱱᱠᱷᱟᱱ ᱫᱚ ᱟᱠᱚ ᱤᱢᱮᱞ ᱛᱮ, ᱤᱠᱟᱹᱧ ᱠᱷᱚᱡᱚᱜ ᱠᱟᱱᱟ, ᱞᱮᱵᱮᱞ 1 ᱫᱚ ᱵᱟᱝᱟ, ᱤᱱᱟᱹ ᱞᱮᱵᱮᱞ 10 ᱠᱷᱚᱱ ᱡᱩᱫᱤ ᱡᱟᱹᱥᱛᱤ ᱠᱚ ᱠᱚᱱᱴᱨᱤᱵᱤᱭᱩᱴᱟ, ᱮᱱᱠᱷᱟᱱ ᱥᱮᱴᱮᱨᱚᱜᱼᱟ ᱠᱚ, ᱚᱱᱟ ᱞᱮᱵᱮᱞ ᱠᱚ ᱯᱟᱨᱟ, ᱠᱨᱚᱥ ᱟᱠᱚ ᱚᱱᱟ ᱠᱚᱱᱴᱨᱤᱵᱤᱭᱩᱥᱚᱱ ᱱᱚᱢᱵᱚᱨ, ᱢᱮᱱᱠᱷᱟᱱ ᱫᱚ ᱟᱠᱚ ᱚᱴᱳᱢᱮᱴᱤᱠᱟᱞᱤ ᱟᱠᱚᱣᱟᱜ ᱢᱤᱫᱴᱟᱝ ᱤᱢᱮᱞ ᱠᱚ ᱧᱟᱢᱟ᱾ ᱟᱨ ᱚᱱᱟ ᱤᱢᱮᱞ ᱨᱮ ᱱᱟᱦᱟᱜ ᱡᱟᱦᱟᱸ ᱛᱤᱱᱟᱹᱜ ᱚᱱᱠᱟ ᱠᱚᱢᱤᱭᱩᱱᱤᱠᱮᱥᱚᱱ ᱤᱱᱯᱷᱚᱨᱢᱮᱥᱚᱱ ᱛᱟᱦᱮᱱᱟ, ᱴᱤᱭᱩᱴᱳᱨᱤᱭᱟᱞ ᱛᱟᱦᱮᱱᱟ, ᱟᱨ ᱠᱚᱱᱴᱨᱤᱵᱤᱭᱩᱥᱚᱱᱥ ᱨᱤᱞᱮᱴᱮᱰ ᱡᱟᱦᱟᱸ ᱛᱤᱱᱟᱹᱜ ᱚᱱᱠᱟ ᱴᱤᱭᱩᱴᱳᱨᱤᱭᱟᱞ ᱛᱟᱦᱮᱱᱟ, ᱚᱱᱟ ᱠᱚ ᱧᱟᱢ ᱫᱟᱲᱮᱭᱟᱜᱼᱟ᱾ ᱢᱮᱱᱠᱷᱟᱱ ᱫᱚ ᱤᱧ ᱱᱟᱣᱟ ᱠᱚᱱᱴᱨᱤᱵᱤᱭᱩᱴᱟᱨᱥ ᱴᱷᱮᱱ ᱢᱤᱫᱴᱟᱝ ᱱᱮᱦᱚᱨᱤᱧ ᱠᱚᱨᱟᱣᱮᱫᱼᱟ ᱡᱮ ᱩᱱᱠᱩ ᱯᱞᱮ ᱥᱴᱳᱨ ᱠᱷᱚᱱᱟᱜ ᱜᱩᱜᱚᱞ ᱠᱨᱟᱣᱩᱰ ᱥᱳᱨᱥ ᱮᱯ ᱠᱚ ᱤᱱᱥᱴᱚᱞ ᱢᱟ ᱟᱨ ᱵᱟᱹᱲᱛᱤ ᱠᱷᱚᱱ ᱵᱟᱹᱲᱛᱤ ᱠᱚᱱᱴᱨᱤᱵᱤᱭᱩᱥᱚᱱᱥ ᱠᱚ ᱮᱢᱚᱜ ᱢᱟ᱾ ᱢᱮᱱᱠᱷᱟᱱ ᱫᱚ ᱟᱠᱚ ᱫᱚ ᱢᱤᱫᱴᱟᱝ ᱚᱯᱷᱤᱥᱤᱭᱟᱞᱤ ᱢᱤᱫᱴᱟᱝ ᱜᱩᱜᱚᱞ ᱠᱨᱟᱣᱩᱰ ᱥᱳᱨᱥ ᱠᱚᱢᱤᱭᱩᱱᱤᱴᱤ ᱨᱮᱠᱚ, ᱢᱟᱱᱮ ᱠᱚ ᱢᱤᱫᱴᱟᱝ ᱢᱮᱢᱵᱟᱨ ᱠᱚ ᱛᱮᱭᱟᱨᱚᱜᱼᱟ᱾ ᱟᱨ ᱵᱟᱝᱠᱷᱟᱱ ᱟᱞᱮ ᱥᱟᱶ, ᱢᱟᱱᱮ ᱟᱞᱮ ᱥᱟᱞᱟᱜ ᱚᱱᱠᱟ ᱥᱳᱥᱟᱞ ᱢᱤᱰᱤᱭᱟ ᱯᱞᱟᱴᱯᱷᱚᱨᱢ ᱨᱮᱠᱚ ᱡᱩᱲᱟᱹᱣ ᱫᱟᱲᱮᱭᱟᱜᱼᱟ᱾ ᱟᱨ ᱡᱟᱦᱟᱸ ᱡᱩᱫᱤ ᱢᱩᱥᱠᱤᱞ ᱵᱟᱝᱠᱷᱟᱱ ᱫᱚ ᱮᱴᱠᱮᱴᱚᱬᱮ ᱯᱮ, ᱵᱟᱝᱠᱷᱟᱱ ᱡᱟᱦᱟᱱᱟᱜ ᱜᱮ ᱯᱷᱤᱰᱵᱮᱠ ᱠᱚᱯᱮ ᱥᱮᱭᱟᱨ ᱫᱟᱲᱮᱭᱟᱜᱼᱟ, ᱟᱞᱮ ᱞᱮ ᱨᱟᱹᱥᱠᱟᱹ ᱛᱮᱞᱮ ᱦᱮᱞᱯ, ᱜᱚᱲᱚ ᱞᱮ ᱮᱢᱚᱜᱼᱟ᱾ ᱟᱞᱮ ᱢᱤᱫᱴᱟᱝ ᱴᱮᱞᱤᱜᱨᱟᱢ ᱜᱨᱩᱯ ᱦᱚᱸ ᱢᱮᱱᱟᱜᱼᱟ᱾ ᱚᱱᱟ ᱴᱮᱞᱤᱜᱨᱟᱢ ᱜᱨᱩᱯ ᱨᱮᱦᱚᱸ ᱡᱚᱲᱟᱣ ᱠᱟᱛᱮ ᱡᱟᱦᱟᱱᱟᱜ ᱜᱮ ᱯᱷᱤᱰᱵᱮᱠ ᱵᱟᱠᱷᱟᱱ ᱫᱚ ᱯᱨᱚᱵᱞᱮᱢ ᱯᱮ ᱥᱮᱭᱟᱨ ᱫᱟᱲᱮᱭᱟᱜᱼᱟ᱾ ᱢᱮᱱᱠᱷᱟᱱ ᱱᱟᱣᱟ ᱠᱚᱱᱴᱨᱤᱵᱤᱭᱩᱴᱟᱨᱥ ᱴᱮᱞᱤᱜᱨᱟᱢ ᱜᱨᱩᱯ ᱦᱚᱸᱠᱚ ᱡᱚᱭᱮᱱ ᱫᱟᱲᱮᱭᱟᱜᱼᱟ, ᱵᱟᱝᱠᱷᱟᱱ ᱫᱚ ᱟᱞᱮᱭᱟᱜ ᱯᱷᱮᱥᱵᱩᱠ ᱨᱮᱦᱚᱸ ᱢᱤᱫᱴᱟᱝ ᱯᱮᱡᱽ ᱢᱮᱱᱟᱜ ᱛᱟᱞᱮᱭᱟ᱾ ᱚᱱᱟ ᱯᱷᱮᱥᱵᱩᱠ ᱯᱮᱡᱽ ᱨᱮᱦᱚᱸ ᱚᱱᱟ ᱥᱟᱞᱟᱜ ᱠᱚ ᱨᱤᱠᱩᱭᱮᱥᱴ ᱫᱟᱲᱮᱭᱟᱜᱼᱟ, ᱢᱟᱱᱮ ᱚᱱᱟ ᱠᱚ ᱡᱚᱭᱮᱱ ᱫᱟᱲᱮᱭᱟᱜᱼᱟ ᱠᱚ᱾ ᱢᱮᱱᱠᱷᱟᱱ ᱫᱚ ᱡᱟᱦᱟᱸ ᱚᱱᱠᱟ ᱯᱨᱚᱵᱞᱮᱢ ᱵᱟᱠᱷᱟᱱ ᱫᱚ ᱡᱩᱫᱤ ᱡᱟᱦᱟᱱᱟᱜ ᱜᱚᱲᱚ ᱠᱚ ᱫᱚᱨᱠᱟᱨ ᱠᱷᱟᱱ ᱫᱚ ᱟᱞᱮ ᱜᱚᱲᱚ ᱞᱮ ᱮᱢ ᱫᱟᱲᱮᱭᱟᱜᱼᱟ᱾ ᱟᱹᱰᱤ ᱨᱟᱹᱥᱠᱟᱹ ᱛᱮᱞᱮ ᱜᱚᱲᱚ ᱞᱮ ᱮᱢᱟ᱾ ᱟᱨ ᱠᱚᱱᱴᱨᱤᱵᱤᱭᱩᱥᱚᱱ ᱞᱟᱹᱜᱤᱫ ᱛᱮᱫᱚ ᱵᱟᱨᱭᱟ ᱡᱤᱱᱤᱥ ᱫᱚᱨᱠᱟᱨ, ᱯᱮᱭᱟ ᱡᱤᱱᱤᱥ ᱫᱚᱨᱠᱟᱨ: ᱥᱢᱟᱨᱴᱯᱷᱳᱱ, ᱤᱱᱴᱟᱨᱱᱮᱴ ᱟᱨ will ᱯᱟᱣᱟᱨ᱾ ᱚᱱᱟ ᱯᱮᱭᱟ ᱡᱤᱱᱤᱥᱴᱟ ᱛᱟᱦᱮᱸ ᱞᱮᱠᱷᱟᱱ, ᱟᱪᱪᱷᱟ, ᱤᱵᱷᱮᱱ ᱚᱠᱚᱭ ᱥᱟᱱᱛᱟᱲ ᱚᱞ ᱦᱚᱸ ᱵᱟᱭ ᱵᱟᱲᱟᱭ ᱠᱷᱟᱱ ᱨᱮᱦᱚᱸ ᱟᱹᱰᱤ ᱵᱷᱟᱹᱜᱤ ᱠᱚᱱᱴᱨᱤᱵᱤᱭᱩᱥᱚᱱ ᱮᱢ ᱫᱟᱲᱮᱭᱟᱜᱼᱟ᱾ ᱟᱨ ᱥᱟᱱᱟᱢ ᱱᱟᱣᱟ ᱮᱱᱮᱢᱤᱭᱟᱹ ᱠᱚᱴᱷᱮᱱ ᱢᱤᱫᱴᱟᱝ ᱱᱮᱦᱚᱨ ᱢᱮᱱᱟᱜᱼᱟ ᱡᱮ ᱱᱤᱛᱚᱜ ᱚᱞᱪᱤᱠᱤ ᱱᱟᱦᱟᱜ ᱜᱩᱜᱚᱞ ᱮ ᱮᱰ ᱠᱮᱫ ᱛᱟᱵᱚᱱᱟ, ᱢᱮᱱᱠᱷᱟᱱ ᱵᱟᱹᱲᱛᱤ ᱠᱷᱚᱱ ᱵᱟᱹᱲᱛᱤ ᱵᱚᱱ ᱠᱚᱱᱴᱨᱤᱵᱤᱭᱩᱴ ᱢᱟ ᱟᱨ ᱯᱷᱤᱰᱵᱮᱠ ᱵᱚᱱ ᱮᱢᱚᱜ ᱢᱟ᱾ ᱡᱮᱢᱛᱤ ᱠᱤ ᱜᱚᱢᱠᱮ ᱠᱤᱱ ᱞᱟᱹᱭ ᱠᱮᱜᱼᱟ ᱡᱮ ᱵᱷᱚᱭᱮᱥ ᱯᱷᱤᱪᱟᱨ ᱱᱤᱛ ᱫᱷᱟᱹᱵᱤᱡ ᱵᱟᱝ ᱦᱮᱡ ᱟᱠᱟᱱ ᱛᱟᱵᱚᱱᱟ, ᱢᱟᱱᱮ ᱵᱷᱚᱭᱮᱥ ᱴᱟᱭᱯᱤᱝ ᱵᱟᱝ ᱦᱮᱡ ᱟᱠᱟᱱᱟ, ᱤᱢᱮᱡᱽ ᱨᱤᱠᱚᱜᱱᱤᱥᱚᱱ, ᱤᱢᱮᱡᱽ OCR, ᱚᱱᱟ ᱴᱮᱠᱱᱳᱞᱚᱡᱤ ᱱᱤᱛ ᱫᱷᱟᱹᱵᱤᱡ ᱵᱟᱝ ᱦᱮᱡ ᱟᱠᱟᱱᱟ᱾ ᱟᱵᱚ ᱡᱩᱫᱤ ᱢᱤᱫᱴᱟᱝ ᱮᱯ ᱵᱟᱠᱷᱟᱱ ᱫᱚ ᱣᱮᱵᱥᱟᱭᱤᱴ ᱨᱮ ᱚᱱᱟ ᱢᱤᱫᱴᱮᱱ ᱚᱯᱥᱚᱱ ᱛᱟᱦᱮᱱᱟ ᱯᱷᱤᱰᱵᱮᱠ, ᱜᱤᱵᱷ ᱯᱷᱤᱰᱵᱮᱠ ᱢᱮᱱᱛᱮ᱾ ᱛᱚ ᱚᱱᱟ ᱯᱷᱤᱰᱵᱮᱠ ᱨᱮ ᱚᱛᱟ ᱠᱟᱛᱮ ᱡᱟᱦᱟᱱᱟᱜ ᱜᱮ ᱡᱩᱫᱤ ᱵᱚᱱ ᱨᱤᱠᱩᱭᱮᱥᱴ ᱠᱚᱣᱟ ᱡᱮ ᱱᱚᱜᱼᱚ ᱱᱟ ᱯᱷᱤᱪᱟᱨ ᱛᱟᱞᱮ ᱫᱚᱨᱠᱟᱨ, ᱵᱟᱹᱲᱛᱤ ᱠᱷᱚᱱ ᱵᱟᱹᱲᱛᱤ ᱦᱚᱲ ᱡᱩᱫᱤ ᱚᱱᱟ ᱠᱚ ᱚᱱᱠᱟ ᱯᱷᱤᱰᱵᱮᱠ ᱡᱩᱫᱤ ᱠᱚ ᱮᱢ ᱞᱮᱠᱷᱟᱱ, ᱜᱩᱜᱚᱞ ᱟᱵᱚᱣᱟᱜ ᱠᱟᱛᱷᱟᱭ ᱟᱸᱡᱚᱢᱟᱭ ᱟᱨ ᱟᱠᱚᱣᱟᱜ ᱠᱟᱹᱢᱤ ᱠᱚ ᱢᱟᱱᱮ ᱟᱡᱟᱜ ᱢᱟᱱᱮ ᱪᱟᱱᱥ ᱡᱟᱹᱥᱛᱤ ᱛᱟᱦᱮᱱᱟ ᱡᱮ ᱟᱵᱚᱣᱟᱜ ᱠᱟᱹᱢᱤ ᱡᱟᱹᱥᱛᱤ ᱯᱨᱟᱭᱳᱨᱤᱴᱤ ᱮᱢᱚᱜᱼᱟᱭ᱾ ᱟᱨ ᱟᱹᱰᱤᱜᱟᱱ ᱡᱤᱱᱤᱥ ᱚᱱᱠᱟ ᱢᱮᱱᱟᱜᱼᱟ ᱡᱟᱦᱟᱸ ᱫᱚ ᱵᱟᱹᱧ ᱥᱮᱭᱟᱨ ᱫᱟᱲᱮᱭᱟᱜᱼᱟ, ᱡᱟᱦᱟᱸ ᱫᱚ ᱠᱚᱱᱯᱷᱤᱰᱮᱱᱥᱤᱭᱟᱞ ᱟᱨ ᱥᱤᱠᱨᱮᱴ ᱜᱮ ᱛᱟᱦᱮᱱᱟ᱾ ᱟᱨ ᱛᱚ ᱚᱱᱟᱜᱤᱧ ᱱᱮᱦᱚᱨ ᱟᱠᱚᱣᱟ ᱡᱮ ᱥᱮᱛᱟᱜ, ᱛᱤᱠᱤᱱ, ᱧᱤᱫᱟᱹ ᱱᱚᱣᱟ ᱯᱮ ᱵᱮᱲᱟ ᱱᱟᱦᱟᱜ ᱵᱚᱱ ᱠᱚᱱᱴᱨᱤᱵᱤᱭᱩᱴ ᱢᱟ᱾ ᱟᱨ ᱧᱮᱞ ᱯᱮ ᱪᱮᱫᱟᱜ ᱵᱟᱭ ᱦᱤᱡᱩᱜᱼᱟ ᱚᱱᱟ ᱡᱚᱛᱚ ᱯᱷᱤᱪᱟᱨ᱾ ᱟᱪᱪᱷᱟ᱾ ᱟᱹᱰᱤ ᱟᱹᱰᱤ ᱥᱟᱨᱦᱟᱣ ᱜᱚᱢᱠᱮ᱾ ᱢᱟ ᱮᱱᱠᱷᱟᱱ ᱡᱟᱦᱟᱸ ᱱᱮᱴᱣᱟᱨᱠ ᱤᱥᱩ ᱠᱷᱟᱹᱛᱤᱨ ᱥᱮ ᱡᱟᱦᱟᱱᱟᱜ ᱠᱷᱟᱹᱛᱤᱨ ᱛᱮᱜᱮ ᱚᱥᱣᱤᱱᱤ ᱜᱚᱢᱠᱮ ᱫᱚ ᱱᱟᱦᱟᱜ ᱩᱰᱩᱝ ᱠᱟᱱ ᱛᱟᱵᱚᱱᱟ᱾ ᱛᱚ ᱢᱮᱱᱠᱷᱟᱱ ᱟᱹᱰᱤ ᱜᱷᱟᱹᱲᱤᱡ ᱵᱚᱱ ᱜᱟᱯᱟᱞᱢᱟᱨᱟᱣ ᱮᱱᱟ ᱟᱨ ᱛᱮᱦᱮᱧᱟᱜ ᱱᱚᱣᱟ ᱜᱟᱯᱟᱞᱢᱟᱨᱟᱣ ᱫᱚ ᱱᱚᱰᱮ ᱜᱮᱵᱚᱱ ᱢᱩᱪᱟᱹᱫᱟ᱾ ᱢᱟ ᱮᱱᱠᱷᱟᱱ ᱫᱚᱦᱲᱟ ᱠᱟᱨ ᱫᱚ ᱢᱩᱪᱟᱹᱫ ᱨᱮ ᱤᱧ ᱯᱟᱦᱴᱟ ᱠᱷᱚᱱᱟᱜ ᱟᱯᱮ ᱥᱟᱱᱟᱢ ᱠᱚ ᱛᱮᱦᱮᱧ ᱟᱯᱮ ᱫᱟᱢᱟᱱ ᱴᱟᱭᱤᱢ ᱮᱢ ᱞᱟᱹᱜᱤᱫ ᱛᱮ ᱢᱟ ᱮᱱᱠᱷᱟᱱ ᱡᱚᱦᱟᱨ᱾ ᱡᱚᱦᱟᱨ ᱜᱮ ᱥᱟᱱᱟᱢ᱾